ᱩᱱᱟᱹᱜ ᱥᱮᱫᱟᱭ ᱠᱷᱚᱱᱮ ᱢᱮᱱ ᱠᱮᱜᱼᱟ, ᱥᱟᱞᱠᱷᱟᱱ ᱤᱧ ᱡᱚᱛᱚ ᱤᱧ ᱪᱤᱠᱟᱹ ᱟᱹᱜᱩ ᱠᱮᱜᱼᱟ, ᱢᱮᱱᱠᱷᱟᱱ ᱪᱮᱫ ᱦᱚᱸ ᱵᱟᱭ ᱫᱟᱲᱮᱭᱟᱫᱼᱟ ᱟᱨ ᱵᱟᱭ ᱫᱟᱲᱮᱭᱟᱜᱼᱟ᱾ ᱱᱤᱛᱚᱜ ᱠᱚ ᱞᱟᱜᱟᱭᱮᱭᱟ, ᱥᱮᱛᱟ ᱯᱩᱥᱤ ᱞᱮᱠᱟ ᱠᱚ ᱞᱟᱜᱟᱭᱮᱭᱟ᱾ ᱟᱫᱚ ᱥᱟᱞᱠᱷᱟᱱ ᱢᱩᱨᱢᱩ ᱦᱚᱸ ᱢᱤᱫᱴᱟᱝ ᱪᱚᱥᱢᱟᱭ ᱠᱤᱨᱤᱧ ᱢᱟ ᱟᱨ ᱠᱤᱨᱤᱧ ᱠᱟᱛᱮ ᱪᱟᱞᱟᱜ ᱢᱟᱭ ᱫᱚᱨᱵᱟᱨ ᱪᱟᱹᱴᱟᱹᱱᱤ ᱨᱮ᱾ ᱥᱮᱸᱜᱮᱞ ᱵᱤᱨᱳᱫᱷ ᱨᱮ ᱱᱤᱛᱚᱝ ᱥᱮᱸᱜᱮᱞ ᱥᱟᱞᱜᱟᱣ ᱟᱠᱟᱱᱟ᱾ ᱦᱚᱸ ᱜᱚᱢᱠᱮ ᱠᱚ, ᱱᱤᱛᱚᱝ ᱥᱚᱢᱟᱡᱽ ᱛᱟᱞᱟᱨᱮ, ᱢᱮᱱᱫᱚ ᱥᱚᱢᱟᱡᱽ ᱛᱟᱞᱟᱨᱮ ᱥᱮᱸᱜᱮᱞ ᱵᱤᱨᱳᱫᱷ ᱨᱮ ᱵᱟᱹᱭ ᱵᱟᱹᱭ ᱛᱮ ᱥᱮᱸᱜᱮᱞ ᱥᱟᱞᱜᱟᱣ ᱨᱟᱠᱟᱵ ᱠᱟᱱᱟ᱾ ᱚᱠᱟ ᱨᱮᱫᱚ ᱥᱮᱸᱜᱮᱞ ᱚᱵᱷᱤᱡᱟᱱ ᱨᱤᱱ ᱦᱚᱲ ᱠᱚ ᱛᱚᱞ ᱠᱟᱛᱮ ᱠᱚ ᱞᱟᱜᱟ ᱦᱚᱪᱚᱜ ᱠᱟᱱᱟ, ᱚᱠᱟ ᱨᱮᱫᱚ ᱠᱚ ᱫᱟᱞ ᱦᱚᱪᱚᱜ ᱠᱟᱱᱟ, ᱚᱠᱟ ᱨᱮᱫᱚ ᱡᱳᱨᱫᱟᱨ ᱵᱤᱨᱳᱫᱷ ᱨᱮᱱᱟᱝ ᱠᱚ ᱥᱟᱢᱱᱟᱭᱮᱫᱟ, ᱚᱠᱟ ᱨᱮᱫᱚ ᱛᱩᱯᱩᱱᱟᱹᱭ ᱜᱷᱟᱴ ᱨᱮᱦᱚᱸ ᱵᱟᱝ ᱠᱚ ᱵᱚᱞᱚ ᱦᱚᱪᱚ ᱟᱠᱚ ᱠᱟᱱᱟ, ᱚᱠᱟ ᱨᱮᱫᱚ ᱵᱟᱯᱞᱟ ᱦᱚᱸ ᱵᱟᱝ ᱠᱚ ᱵᱟᱯᱞᱟᱜ ᱠᱟᱱᱟ᱾ ᱱᱚᱣᱟ ᱛᱚᱢᱟᱢ ᱡᱤᱱᱤᱥ ᱧᱮᱞᱮᱫ ᱠᱷᱟᱱ ᱱᱚᱣᱟ ᱜᱮ ᱵᱩᱡᱷᱟᱹᱜ ᱠᱟᱱᱟ ᱫᱚ ᱥᱮᱸᱜᱮᱞ ᱵᱤᱨᱳᱫᱷ ᱨᱮ ᱥᱮᱸᱜᱮᱞ ᱥᱟᱞᱜᱟᱣ ᱠᱟᱱᱟ᱾ ᱟᱨ ᱱᱚᱜᱼᱚᱭ ᱛᱚ ᱦᱚᱞᱟ ᱜᱮ ᱫᱚᱨᱠᱩᱴᱤᱭᱟᱹ ᱟᱹᱛᱩ, ᱵᱟᱝᱨᱤᱯᱚᱥᱤ ᱨᱮᱱᱟᱝ ᱫᱚᱨᱠᱩᱴᱤᱭᱟᱹ ᱟᱹᱛᱩ ᱨᱮ, ᱡᱟᱦᱟᱸ ᱨᱮ ᱳᱰᱤᱥᱟ ᱦᱮᱰ, ᱥᱮᱸᱜᱮᱞ ᱨᱤᱱ ᱳᱰᱤᱥᱟ ᱦᱮᱰ ᱱᱟᱨᱚᱱ ᱢᱩᱨᱢᱩ ᱛᱚᱞ ᱠᱟᱛᱮ ᱠᱚ ᱵᱟᱦᱨᱮ ᱞᱮᱫᱮᱭᱟ, ᱢᱮᱱᱫᱚ ᱛᱚᱞ ᱠᱟᱛᱮ ᱠᱚ ᱞᱟᱜᱟ ᱚᱰᱚᱠ ᱞᱮᱫᱮᱭᱟ᱾ ᱚᱱᱟ ᱟᱹᱛᱩ ᱨᱮ ᱦᱚᱞᱟ ᱯᱩᱨᱟᱹ ᱢᱚᱭᱩᱨᱵᱷᱚᱸᱡᱽ ᱨᱤᱱ ᱟᱹᱜᱩᱣᱟᱹᱱᱫᱟᱨ ᱠᱚ, ᱯᱟᱨᱜᱟᱱᱟ ᱠᱚ, ᱞᱟᱹᱣᱲᱤᱭᱟᱹ ᱠᱚ, ᱢᱮᱱᱫᱚ ᱟᱹᱛᱩ ᱢᱟᱹᱡᱷᱤ ᱠᱚ ᱢᱤᱫᱴᱟᱝ ᱫᱚᱨᱵᱟᱨ ᱠᱚ ᱫᱚᱦᱚ ᱞᱮᱫᱼᱟ ᱦᱚᱞᱟ᱾ ᱟᱹᱰᱤ ᱟᱭᱢᱟ ᱦᱚᱲ ᱚᱸᱰᱮ ᱠᱚ ᱡᱟᱣᱨᱟ ᱞᱮᱱᱟ᱾ ᱵᱟᱞᱮᱥᱚᱨ ᱠᱷᱚᱱ ᱯᱟᱨᱜᱟᱱᱟ ᱠᱚ ᱦᱮᱡ ᱞᱮᱱᱟ᱾ ᱵᱟᱵᱚᱱ ᱜᱷᱟᱹᱴᱤ ᱱᱟᱛᱮᱱᱤᱡ ᱱᱚᱣᱟ ᱯᱟᱥᱴᱟ, ᱢᱮᱱᱫᱚ ᱨᱟᱭᱨᱚᱝᱯᱩᱨ ᱯᱟᱥᱴᱟ ᱨᱤᱱ ᱯᱟᱨᱜᱟᱱᱟ ᱠᱚ ᱚᱸᱰᱮ ᱠᱚ ᱥᱮᱴᱮᱨ ᱞᱮᱱᱟ᱾ ᱟᱨ ᱚᱱᱟ ᱫᱩᱯᱲᱩᱵ ᱨᱮ ᱥᱮᱸᱜᱮᱞ ᱵᱤᱨᱳᱫᱷ ᱨᱮ ᱨᱮᱡᱩᱞᱮᱥᱚᱱ ᱯᱟᱥ ᱟᱠᱟᱱᱟ, ᱢᱮᱱᱫᱚ ᱨᱮᱡᱩᱞᱮᱥᱚᱱ ᱯᱟᱥ ᱟᱠᱟᱱᱟ ᱥᱮᱸᱜᱮᱞ ᱵᱤᱨᱳᱫᱷ ᱨᱮ᱾ ᱟᱨ ᱱᱚᱣᱟ ᱚᱸᱰᱮ ᱫᱨᱩᱰᱷᱚ ᱥᱚᱝᱠᱚᱞᱯᱚ ᱞᱮᱠᱟ ᱠᱚ ᱦᱟᱛᱟᱣ ᱠᱮᱜᱼᱟ ᱫᱚ, ᱥᱮᱸᱜᱮᱞ ᱚᱵᱷᱤᱡᱟᱱ ᱫᱚᱨᱠᱩᱴᱤᱭᱟᱹ ᱟᱹᱛᱩ ᱨᱮ ᱡᱟᱦᱟᱸ ᱞᱮᱠᱟ ᱵᱚ ᱵᱟᱦᱨᱮ ᱠᱮᱫ ᱠᱚᱣᱟ, ᱱᱚᱝᱠᱟ ᱜᱮ ᱥᱟᱱᱟᱢ ᱫᱤᱥᱚᱢ ᱠᱷᱚᱱ, ᱥᱟᱱᱟᱢ ᱟᱹᱛᱩ ᱠᱷᱚᱱ ᱱᱚᱝᱠᱟ ᱜᱮᱵᱚ ᱞᱟᱜᱟ ᱠᱚᱣᱟ, ᱢᱮᱱᱫᱚ ᱚᱰᱚᱠ ᱠᱚᱣᱟ ᱵᱚ ᱚᱸᱰᱮ ᱠᱷᱚᱱ, ᱵᱟᱝ ᱵᱚ ᱵᱚᱞᱚ ᱦᱚᱪᱚ ᱟᱠᱚᱣᱟ᱾ ᱱᱚᱣᱟ ᱚᱸᱰᱮ ᱨᱟᱭ ᱦᱩᱭᱱᱟ᱾ ᱱᱚᱣᱟ ᱛᱚᱢᱟᱢ ᱡᱤᱱᱤᱥ ᱧᱮᱞᱮᱫ ᱠᱷᱟᱱ ᱵᱟᱲᱟᱭᱚᱜ ᱠᱟᱱᱟ ᱫᱚ, ᱥᱮᱸᱜᱮᱞ ᱵᱤᱨᱳᱫᱷ ᱨᱮ ᱢᱤᱫᱴᱟᱝ ᱥᱮᱸᱜᱮᱞ ᱥᱟᱞᱜᱟᱣ ᱟᱠᱟᱱᱟ᱾ ᱟᱨ ᱱᱚᱣᱟ ᱞᱟᱹᱜᱤᱫ ᱜᱮ ᱛᱮᱦᱮᱧ ᱵᱚ ᱪᱟᱨᱪᱟᱭᱟ᱾ ᱟᱵᱚ ᱥᱟᱞᱟᱜ ᱢᱮᱱᱟᱜ ᱟᱠᱟᱫ ᱠᱤᱱᱟ ᱵᱷᱩᱵᱮᱱᱫᱚᱨ ᱜᱚᱢᱠᱮ ᱟᱨ ᱱᱤᱲᱚᱢᱚᱬᱤ ᱜᱚᱢᱠᱮ᱾ ᱟᱹᱠᱤᱱ ᱥᱟᱞᱟᱜ ᱜᱮ ᱵᱩᱴᱟᱹ ᱥᱟᱺᱦᱤᱡ ᱵᱚ ᱵᱟᱲᱟᱭᱟ ᱱᱚᱣᱟ ᱪᱟᱨᱪᱟ ᱠᱟᱛᱮᱫ ᱫᱚ ᱪᱮᱫ ᱥᱮᱸᱜᱮᱞ ᱵᱤᱨᱳᱫᱷ ᱨᱮ ᱥᱮᱸᱜᱮᱞ ᱥᱟᱞᱜᱟᱣ ᱨᱮᱱᱟᱜ ᱢᱩᱬᱩᱛ ᱠᱟᱨᱚᱱ ᱪᱮᱫ ᱠᱟᱱᱟ? ᱡᱟᱦᱟᱸ ᱞᱮᱠᱟ ᱥᱮᱸᱜᱮᱞ ᱚᱵᱷᱤᱡᱟᱱ ᱜᱩᱨᱩ ᱜᱚᱢᱠᱮ ᱢᱤᱫᱴᱟᱝ ᱚᱯᱚᱢᱟᱱᱡᱚᱱᱚᱠ ᱠᱟᱛᱷᱟ ᱠᱚ ᱢᱮᱛᱟᱭ ᱠᱟᱱᱟ᱾ ᱜᱩᱨᱩ ᱜᱚᱢᱠᱮ ᱫᱚ ᱢᱟᱨᱮ ᱩᱭᱦᱟᱹᱨ, ᱢᱟᱨᱮ ᱰᱟᱦᱟᱨ ᱦᱚᱲ ᱠᱟᱱᱟᱭ, ᱦᱟᱺᱰᱤ ᱵᱚᱸᱜᱟ ᱦᱚᱲ ᱠᱟᱱᱟᱭ᱾ ᱱᱩᱭᱟᱜ ᱯᱷᱳᱴᱳ ᱟᱭᱥᱮᱠ ᱨᱮ ᱵᱟᱝ ᱵᱚ ᱞᱟᱜᱟᱣᱟ, ᱱᱚᱝᱠᱟᱱ ᱠᱟᱛᱷᱟ ᱪᱮᱫ ᱜᱩᱨᱩ ᱜᱚᱢᱠᱮ ᱵᱟᱭ ᱚᱯᱚᱢᱟᱱᱚᱜ ᱠᱟᱱᱟ? ᱱᱚᱣᱟ ᱥᱟᱱᱟᱢᱟᱜ ᱵᱚ ᱜᱟᱯᱟᱞᱢᱟᱨᱟᱣᱟ ᱵᱷᱚᱵᱮᱱᱫᱚᱨ ᱜᱚᱢᱠᱮ ᱟᱨ ᱱᱤᱲᱚᱢᱚᱬᱤ ᱜᱚᱢᱠᱮ ᱥᱟᱞᱟᱜ᱾ ᱛᱚ ᱫᱮᱞᱟ ᱵᱚᱱ ᱵᱟᱝ ᱜᱷᱟᱹᱲᱤᱡ ᱠᱟᱛᱮ ᱯᱩᱨᱟᱹ ᱜᱟᱯᱟᱞᱢᱟᱨᱟᱣ ᱵᱚᱱ ᱟᱸᱡᱚᱢᱟ᱾ ᱟᱹᱰᱤ ᱟᱹᱰᱤ ᱥᱟᱨᱦᱟᱣ ᱜᱚᱢᱠᱮ, ᱵᱟᱱᱟ ᱦᱚᱲ ᱡᱟᱠᱮᱛ ᱟᱨ ᱚᱠᱛᱚ ᱵᱤᱱ ᱮᱢ ᱟᱠᱟᱫᱼᱟ᱾ ᱥᱤᱫᱷᱟᱹ ᱜᱟᱯᱟᱞᱢᱟᱨᱟᱣ ᱪᱮᱛᱟᱱ ᱛᱮᱵᱚ ᱦᱤᱡᱩᱜᱼᱟ᱾ ᱪᱮᱫ ᱱᱚᱜᱼᱚᱭ ᱱᱤᱛᱚᱝ ᱱᱚᱝᱠᱟ ᱢᱚᱦᱚᱞ ᱧᱮᱞ ᱧᱟᱢᱚᱜ ᱠᱟᱱᱟ? ᱵᱷᱩᱵᱮᱱᱫᱚᱨ ᱜᱚᱢᱠᱮ, ᱟᱹᱵᱤᱱ ᱴᱷᱮᱱ ᱠᱷᱚᱱ ᱞᱤᱧ ᱮᱦᱚᱵᱟ᱾ ᱪᱮᱫ ᱥᱮᱸᱜᱮᱞ ᱵᱤᱨᱳᱫᱷ ᱨᱮ ᱥᱮᱸᱜᱮᱞ ᱥᱟᱞᱜᱟᱜ ᱠᱟᱱᱟ ᱵᱟᱹᱭ ᱵᱟᱹᱭ ᱛᱮ? ᱛᱮᱦᱮᱧ ᱱᱚᱣᱟ ᱦᱚ ᱥᱟᱱᱛᱟᱲᱤ ᱨᱮ ᱡᱟᱦᱟᱸ ᱠᱟᱱᱟ ᱥᱟᱵᱥᱠᱨᱟᱭᱵᱟᱨ ᱠᱚ ᱢᱮᱱᱟᱜ ᱠᱚᱣᱟ ᱟᱨ ᱧᱮᱧᱮᱞᱤᱭᱟᱹ ᱠᱚ, ᱢᱟ ᱟᱹᱞᱤᱧ ᱯᱟᱥᱴᱟ ᱥᱮᱫ ᱠᱷᱚᱱᱟᱜ ᱥᱟᱹᱜᱩᱱ ᱡᱚᱦᱟᱨ᱾ ᱛᱚᱵᱮ ᱱᱚᱣᱟ ᱥᱮᱸᱜᱮᱞ ᱧᱩᱛᱩᱢ ᱜᱮ ᱱᱟᱦᱟᱜ ᱛᱟᱵᱚᱱ ᱢᱟᱱᱮ ᱟᱜ ᱛᱟᱨ ᱞᱮᱠᱟᱱᱟᱜ ᱠᱟᱱᱟ᱾ ᱟᱨ ᱥᱮᱸᱜᱮᱞ ᱡᱩᱫᱤ ᱟᱜ ᱛᱟᱨ ᱡᱤᱱᱤᱥ ᱠᱟᱱᱟ, ᱟᱨ ᱥᱮᱸᱜᱮᱞ ᱛᱮᱦᱚᱸ ᱤᱥᱤᱱ ᱦᱚᱸ ᱜᱟᱱᱚᱜᱼᱟ᱾ ᱟᱫᱚ ᱛᱤᱱ ᱡᱚᱦᱚᱜ ᱠᱚ ᱟᱯᱱᱟᱨᱟ, ᱛᱤᱱ ᱡᱚᱦᱚᱜ ᱠᱚ ᱫᱩᱞ ᱤᱬᱤᱡᱟ, ᱚᱱᱟ ᱫᱚ ᱱᱟᱦᱟᱜ ᱚᱠᱛᱚ ᱡᱟᱹᱱᱤ ᱜᱮ ᱢᱟᱹᱱᱢᱤ ᱟᱡ ᱛᱮᱜᱮ ᱴᱷᱤᱠᱟᱹᱭᱟᱭ᱾ ᱚᱱᱮ ᱠᱚ ᱢᱮᱱᱟᱢ, ᱫᱚᱨᱠᱟᱨᱚᱜᱼᱟ ᱡᱚᱠᱷᱚᱱ, ᱩᱱ ᱡᱚᱦᱚᱜ ᱫᱚ ᱤᱥᱤᱱ ᱠᱟᱹᱢᱤ ᱨᱮ ᱞᱟᱜᱟᱜᱼᱟ᱾ ᱟᱨ ᱚᱱᱟ ᱨᱮᱭᱟᱜ ᱞᱟᱹᱠᱛᱤ ᱡᱚᱠᱷᱚᱱ ᱯᱟᱲᱟᱜᱼᱟ, ᱮᱱᱠᱷᱟᱱ ᱫᱚᱠᱚ ᱫᱩᱞ ᱤᱬᱤᱡ ᱠᱟᱜᱼᱟ᱾ ᱟᱫᱚ ᱱᱩᱭ ᱡᱟᱦᱟᱸᱭ ᱥᱮᱸᱜᱮᱞᱮ ᱫᱟᱬᱟᱱ ᱠᱟᱱᱟ ᱛᱮᱦᱮᱧᱟᱜ ᱫᱤᱱ ᱨᱮ ᱱᱟᱜ, ᱱᱩᱭ ᱫᱚ ᱛᱟᱲᱟᱢ ᱵᱟᱲᱟ ᱥᱮᱸᱜᱮᱞ ᱠᱟᱱᱟᱭ᱾ ᱤᱥᱤᱱᱚᱜ ᱥᱮᱸᱜᱮᱞ ᱫᱚ ᱱᱟᱦᱟᱜ ᱪᱮ ᱡᱩᱨᱩᱵ ᱠᱮᱴᱮᱡ ᱥᱮᱸᱜᱮᱞ ᱫᱚᱭ ᱵᱟᱝ ᱠᱟᱱᱟ᱾ ᱱᱩᱭ ᱫᱚ ᱦᱩᱭᱩᱜ ᱠᱟᱱᱟᱭ ᱛᱟᱲᱟᱢ ᱵᱟᱲᱟ ᱥᱮᱸᱜᱮᱞ ᱠᱟᱱᱟᱭ᱾ ᱟᱫᱚ ᱚᱱᱮ ᱠᱚ ᱢᱮᱱᱟ, ᱥᱮᱸᱜᱮᱞ ᱡᱚᱠᱷᱚᱱ ᱟᱹᱛᱩ ᱫᱤᱥᱚᱢ ᱨᱮ ᱥᱟᱞᱜᱟᱜᱼᱟ, ᱮᱱᱠᱷᱟᱱ ᱫᱚ ᱟᱹᱛᱩ ᱦᱚᱲ ᱪᱮᱫ ᱠᱚ ᱪᱤᱠᱟᱹᱭᱟ? ᱚᱱᱟ ᱥᱮᱸᱜᱮᱞ ᱤᱬᱤᱡ ᱠᱷᱟᱹᱛᱤᱨ ᱛᱮ ᱟᱠᱚ ᱥᱚᱠᱛᱚ ᱠᱚ ᱠᱩᱨᱩᱢᱩᱴᱩᱭᱟ᱾ ᱟᱨ ᱚᱱᱟ ᱥᱟᱶᱛᱮ ᱵᱟᱝ ᱠᱚ ᱤᱬᱤᱡ ᱫᱟᱲᱮᱭᱟᱜ ᱠᱷᱟᱱ ᱪᱮᱫ ᱠᱚ ᱪᱤᱠᱟᱹᱭᱟ ᱪᱮ, ᱟᱵᱚ ᱱᱟᱦᱟᱜ ᱱᱚᱣᱟ ᱫᱚᱢᱚᱠᱚᱲᱚ ᱵᱤᱵᱷᱟᱜᱽ, ᱩᱱᱠᱩ ᱦᱚᱸ ᱦᱚᱦᱚ ᱠᱟᱛᱮ ᱟᱫᱚ ᱠᱚ ᱤᱬᱤᱡ ᱦᱚᱪᱚᱭᱟ᱾ ᱟᱨ ᱢᱤᱫᱴᱟᱝ ᱠᱟᱛᱷᱟ ᱱᱟᱦᱟᱜ ᱠᱚ ᱢᱮᱱᱟ, ᱥᱮᱸᱜᱮᱞ ᱫᱚ ᱟᱹᱰᱤ ᱫᱚ ᱟᱞᱚᱢ ᱫᱩᱞᱟᱹᱲᱟ, ᱟᱨ ᱵᱟᱝᱠᱷᱟᱱ ᱥᱮᱸᱜᱮᱞ ᱫᱚᱭ ᱟᱛᱟᱨ ᱢᱮᱭᱟ᱾ ᱟᱫᱚ ᱱᱩᱭ ᱡᱟᱦᱟᱸ ᱫᱟᱬᱟ ᱵᱟᱲᱟ ᱥᱮᱸᱜᱮᱞ ᱠᱟᱱᱟᱭ, ᱱᱩᱭ ᱫᱚ ᱟᱛᱟᱨ ᱥᱮᱸᱜᱮᱞ ᱠᱟᱱᱟᱭ᱾ ᱚᱱᱟᱛᱮ ᱱᱩᱭ ᱥᱮᱸᱜᱮᱞ ᱫᱚ ᱟᱛᱟᱨᱤᱡ ᱠᱟᱱᱟ, ᱢᱟᱱᱮ ᱟᱫᱚ ᱟᱡᱟᱜ ᱵᱤᱨᱩᱫᱽ ᱨᱮ ᱡᱟᱦᱟᱱᱟᱜ ᱫᱤᱥᱚᱢ ᱦᱚᱲ ᱠᱚ ᱥᱮᱸᱜᱮᱞ ᱠᱚ ᱡᱩᱞ ᱟᱭ ᱠᱟᱱᱛᱮ ᱟᱡᱟᱜ ᱚᱨᱥᱚᱝ ᱛᱟᱭ ᱠᱚ ᱠᱚᱢᱮᱜᱼᱟ᱾ ᱱᱚᱣᱟ ᱫᱚ ᱱᱟᱦᱟᱜ ᱥᱟᱹᱨᱤ ᱠᱟᱛᱷᱟ ᱠᱟᱱᱟ᱾ ᱮᱠᱟᱞ ᱜᱮ, ᱟᱹᱵᱤᱱ ᱴᱷᱮᱱ ᱞᱤᱧ ᱨᱩᱣᱟᱹᱲᱟ᱾ ᱢᱟᱲᱟᱝ ᱨᱮ ᱱᱤᱲᱚᱢᱚᱬᱤ ᱜᱚᱢᱠᱮ, ᱪᱮᱫ ᱱᱚᱜᱼᱚᱭ ᱵᱟᱹᱭ ᱵᱟᱹᱭ ᱛᱮ ᱥᱮᱸᱜᱮᱞ ᱵᱤᱨᱳᱫᱷ ᱨᱮ ᱡᱟᱦᱟᱸ ᱞᱮᱠᱟ ᱢᱚᱦᱚᱞ ᱵᱮᱱᱟᱜ ᱠᱟᱱᱟ, ᱪᱮᱫ ᱥᱮᱸᱜᱮᱞ ᱵᱤᱨᱳᱫᱷ ᱨᱮ ᱥᱮᱸᱜᱮᱞ ᱥᱟᱞᱜᱟᱜ ᱠᱟᱱᱟ ᱥᱚᱢᱟᱡᱽ ᱵᱷᱤᱛᱤᱨ ᱨᱮ, ᱛᱟᱞᱟᱨᱮ? ᱧᱮᱞ ᱵᱤᱱ ᱨᱚᱢᱮᱥ ᱵᱟᱹᱵᱩ, ᱛᱮᱦᱮᱧ ᱡᱟᱦᱟᱸ ᱜᱮ ᱱᱚᱣᱟ ᱟᱹᱵᱤᱱᱟᱜ ᱪᱮᱱᱮᱞ ᱨᱮᱠᱚ ᱧᱮᱞᱮᱜᱼᱟ, ᱥᱟᱱᱟᱢ ᱦᱚᱲ ᱴᱷᱮᱱ ᱟᱹᱞᱤᱧᱟᱜ ᱟᱛᱟᱝ ᱫᱟᱨᱟᱢ ᱡᱚᱦᱟᱨ ᱛᱟᱦᱮᱱ ᱠᱟᱱᱟ᱾ ᱛᱮᱦᱮᱧ ᱡᱟᱦᱟᱸ ᱥᱮᱸᱜᱮᱞ ᱨᱮᱱᱟᱜ ᱠᱟᱛᱷᱟ ᱱᱟᱦᱟᱜ ᱵᱚ ᱪᱟᱨᱪᱟᱭᱮᱜᱼᱟ, ᱛᱚᱵᱮ ᱥᱮᱸᱜᱮᱞ ᱨᱮᱱ ᱡᱟᱦᱟᱸ ᱛᱤᱱᱟᱹᱜ ᱮᱸᱜᱟ ᱢᱮᱱᱟᱜ ᱟᱠᱟᱫ ᱠᱚᱣᱟ, ᱵᱟᱠᱷᱟᱱ ᱫᱚ ᱱᱚᱣᱟ ᱠᱚ ᱟᱹᱭᱩᱨᱮᱜᱼᱟ ᱡᱟᱦᱟᱸᱭ ᱠᱚ, ᱱᱩᱠᱩ ᱱᱚᱣᱟ ᱤᱫᱤ ᱠᱟᱛᱮ ᱟᱹᱛᱩ ᱫᱤᱥᱚᱢ ᱪᱮᱫ ᱠᱚ ᱥᱮᱸᱜᱮᱞ ᱠᱮᱜᱼᱟ ᱟᱨ ᱪᱮᱫ ᱠᱚ ᱫᱷᱚᱨᱚᱢᱮᱜᱼᱟ, ᱤᱧ ᱵᱟᱹᱧ ᱵᱩᱡᱷᱟᱹᱣ ᱫᱟᱲᱮᱭᱟᱜ ᱛᱟᱦᱮᱸᱫ᱾ ᱟᱹᱰᱤ ᱜᱟᱱ ᱦᱚᱲ ᱠᱚ ᱢᱮᱱᱮᱜᱼᱟ ᱡᱮ ᱥᱮᱸᱜᱮᱞ ᱚᱵᱷᱤᱡᱟᱱ ᱫᱚ ᱟᱹᱰᱤ ᱢᱟᱨᱟᱝ ᱪᱮᱦᱨᱟ ᱜᱟᱶᱛᱟ ᱠᱟᱱᱟ ᱟᱨ ᱱᱩᱭ ᱫᱚ ᱥᱟᱨᱱᱟ ᱫᱷᱚᱨᱚᱢ ᱨᱮᱭᱟᱜ ᱥᱚᱠᱛᱚᱭ ᱪᱟᱨᱪᱟᱭᱮᱜᱼᱟ᱾ ᱟᱫᱚ ᱤᱧ ᱫᱚ ᱱᱚᱝᱠᱟᱧ ᱵᱩᱡᱷᱟᱹᱣ ᱠᱮᱜᱼᱟ, ᱡᱚᱠᱷᱚᱱ ᱱᱤᱛᱚᱜ ᱵᱟᱹᱭ ᱵᱟᱹᱭ ᱛᱮ ᱵᱤᱨᱳᱫᱷ ᱪᱟᱞᱟᱜ ᱠᱟᱱᱟ ᱥᱮᱸᱜᱮᱞ ᱚᱵᱷᱤᱡᱟᱱ ᱨᱤᱱ ᱠᱚᱲᱟ ᱠᱚ, ᱠᱩᱲᱤ ᱠᱚ, ᱟᱨ ᱚᱱᱟ ᱨᱤᱱᱤᱡ ᱯᱷᱟᱣᱩᱱᱰᱟᱨ ᱡᱟᱦᱟᱸᱭ ᱛᱟᱦᱮᱱ ᱠᱟᱱᱟ, ᱩᱱᱠᱩ ᱠᱚ ᱪᱮᱛᱟᱱ ᱨᱮ ᱡᱚᱠᱷᱚᱱ ᱟᱹᱛᱩ ᱫᱤᱥᱚᱢ ᱦᱚᱲ ᱠᱚ ᱴᱷᱤᱠᱟᱹ ᱠᱮᱜᱼᱟ, ᱱᱚᱣᱟ ᱥᱮᱸᱜᱮᱞ ᱫᱚ ᱵᱮᱥ ᱥᱮᱸᱜᱮᱞ ᱫᱚ ᱵᱟᱝ ᱠᱟᱱᱟ, ᱱᱚᱣᱟ ᱥᱮᱸᱜᱮᱞ ᱛᱮ ᱡᱮ ᱫᱟᱠᱟ ᱩᱛᱩ ᱤᱥᱤᱱᱚᱜᱼᱟ, ᱪᱮ ᱢᱤᱫᱴᱟᱝ ᱵᱮᱥᱟᱜ ᱡᱤᱱᱤᱥ ᱠᱟᱹᱢᱤᱜᱼᱟ, ᱪᱮ ᱵᱮᱥ ᱚᱱᱠᱟᱱᱟᱜ ᱫᱚ ᱵᱟᱝ ᱠᱟᱱᱟ, ᱱᱚᱣᱟ ᱥᱮᱸᱜᱮᱞ ᱛᱮᱫᱚ ᱱᱟᱦᱟᱜ ᱞᱚᱞᱚᱜᱼᱟ᱾ ᱱᱚᱣᱟ ᱦᱚᱲ ᱠᱚ ᱴᱷᱤᱠᱟᱹ ᱠᱮᱫ ᱠᱷᱟᱹᱛᱤᱨ ᱛᱮ ᱱᱤᱛᱚᱜ ᱫᱚ ᱡᱟᱦᱟᱸ ᱥᱮᱸᱜᱮᱞ ᱚᱵᱷᱤᱡᱟᱱ, ᱥᱮᱸᱜᱮᱞ ᱨᱮᱱ ᱡᱟᱦᱟᱸ ᱛᱤᱱᱟᱹᱜ ᱠᱟᱨᱡᱚᱠᱚᱨᱛᱟ ᱠᱚ ᱢᱮᱱᱟᱜ ᱟᱠᱟᱫ ᱠᱚᱣᱟ, ᱟᱨ ᱡᱟᱦᱟᱸ ᱛᱤᱱᱟᱹᱜ ᱜᱮ ᱛᱮᱦᱮᱧ ᱥᱮᱸᱜᱮᱞ ᱨᱮ ᱠᱚ ᱠᱟᱹᱢᱤ ᱠᱟᱱᱟ, ᱱᱚᱣᱟ ᱠᱷᱮᱞ ᱠᱟᱱᱟ ᱠᱚ, ᱱᱚᱣᱟ ᱫᱚ ᱱᱟᱦᱟᱜ ᱞᱚᱞᱚ ᱨᱮᱱᱟᱜ ᱡᱤᱱᱤᱥ ᱢᱮᱱᱛᱮ ᱦᱚᱲ ᱠᱚ ᱴᱷᱤᱠᱟᱹ ᱠᱮᱫ ᱠᱷᱟᱹᱛᱤᱨ ᱛᱮ ᱛᱮᱦᱮᱧ ᱫᱚ ᱵᱤᱨᱳᱫᱷᱮᱜᱼᱟ ᱠᱚ᱾ ᱱᱚᱣᱟ ᱥᱮᱸᱜᱮᱞ ᱛᱮᱫᱚ ᱥᱟᱨᱱᱟ ᱫᱷᱚᱨᱚᱢ ᱞᱚᱜᱼᱟ ᱢᱮᱱᱛᱮ ᱠᱚ ᱴᱷᱤᱠᱟᱹ ᱠᱮᱜᱼᱟ᱾ ᱱᱚᱣᱟ ᱫᱚ ᱵᱮᱥ ᱥᱮᱸᱜᱮᱞ ᱫᱚ ᱵᱟᱝ ᱠᱟᱱᱟ᱾ ᱚᱱᱟᱛᱮ ᱛᱮᱦᱮᱧ ᱡᱟᱦᱟᱸ ᱛᱤᱱᱟᱹᱜ ᱟᱹᱛᱩ ᱫᱤᱥᱚᱢ ᱨᱮᱵᱚᱱ ᱧᱮᱞᱮᱜᱼᱟ, ᱥᱮᱸᱜᱮᱞ ᱚᱵᱷᱤᱡᱟᱱ ᱢᱮᱱᱛᱮ ᱡᱟᱦᱟᱸ ᱛᱤᱱᱟᱹᱜ ᱜᱮ ᱨᱟᱡᱽᱱᱤᱛᱤᱠ, ᱫᱷᱟᱨᱢᱤᱠ ᱟᱨ ᱵᱟᱠᱷᱟᱱ ᱫᱚ ᱱᱩᱠᱩ ᱡᱟᱦᱟᱸ ᱩᱭᱦᱟᱹᱨ ᱠᱟᱛᱮ ᱠᱚ, ᱪᱤᱱᱛᱟᱹ ᱠᱟᱛᱮ ᱠᱚ ᱢᱮᱱᱮᱫ ᱛᱟᱦᱮᱸᱫ ᱡᱮ ᱟᱞᱮ ᱫᱚ ᱛᱮᱦᱮᱧ ᱥᱮᱸᱜᱮᱞᱟᱜ ᱫᱚ ᱚᱱᱠᱟᱱᱟᱜ ᱜᱟᱶᱛᱟ ᱞᱮ ᱵᱮᱱᱟᱣᱟ ᱡᱟᱦᱟᱸ ᱪᱮ ᱨᱟᱡᱽᱱᱤᱛᱤ ᱦᱚᱸᱞᱮ ᱥᱟᱠᱥᱮᱥᱚᱜᱼᱟ ᱟᱨ ᱫᱷᱚᱨᱢᱚ ᱦᱚᱸᱞᱮ ᱥᱟᱠᱥᱮᱥᱚᱜᱼᱟ, ᱚᱱᱟ ᱥᱟᱶᱛᱮ ᱥᱟᱶᱛᱟ ᱦᱚᱸᱞᱮ ᱫᱩᱞᱟᱹᱲᱟ᱾ ᱢᱮᱱᱠᱷᱟᱱ ᱚᱱᱟ ᱨᱮᱭᱟᱜ ᱫᱚ ᱩᱞᱴᱟᱹᱭᱮᱱᱟ᱾ ᱛᱮᱦᱮᱧ ᱚᱱᱮ ᱚᱱᱟ ᱯᱮᱭᱟ ᱡᱤᱱᱤᱥ ᱫᱚ ᱵᱟᱹᱭ ᱵᱟᱹᱭ ᱛᱮ ᱟᱛᱟᱨᱚᱜ ᱠᱟᱱᱟ᱾ ᱚᱱᱟᱛᱮ ᱟᱹᱛᱩ ᱫᱤᱥᱚᱢ ᱨᱮ ᱡᱟᱦᱟᱸ ᱛᱤᱱᱟᱹᱜ ᱜᱮ ᱥᱮᱸᱜᱮᱞ ᱠᱚ ᱵᱚᱞᱚᱱ ᱠᱟᱱᱟ, ᱱᱤᱛᱚᱜ ᱫᱚ ᱦᱚᱲ ᱠᱚ ᱴᱷᱤᱠᱟᱹ ᱠᱮᱜᱼᱟ ᱟᱨ ᱠᱚ ᱩᱭᱦᱟᱹᱨ ᱠᱮᱜᱼᱟ ᱠᱚ ᱡᱮ ᱱᱚᱣᱟ ᱫᱚ ᱵᱮᱥ ᱥᱮᱸᱜᱮᱞ ᱵᱟᱝ ᱠᱟᱱᱟ, ᱱᱚᱣᱟ ᱫᱚ ᱞᱚᱞᱚᱣᱟᱜ ᱠᱟᱱᱟ, ᱱᱚᱣᱟ ᱥᱟᱨᱱᱟ ᱫᱷᱚᱨᱚᱢᱮ ᱞᱚ ᱛᱚᱨᱚᱡᱮᱜᱼᱟ, ᱱᱚᱣᱟ ᱥᱟᱶᱛᱟᱭ ᱞᱚ ᱛᱚᱨᱚᱡᱮᱜᱼᱟ, ᱟᱨ ᱡᱟᱦᱟᱸ ᱛᱤᱱᱟᱹᱜ ᱜᱮ ᱨᱟᱡᱽᱱᱤᱛᱤ ᱨᱮᱭᱟᱜ ᱨᱟᱭ ᱢᱮᱱᱟᱜᱼᱟ, ᱚᱱᱟᱭ ᱞᱚ ᱛᱚᱨᱚᱡᱮᱜᱼᱟ ᱢᱮᱱᱛᱮ ᱦᱚᱲ ᱠᱚ ᱴᱷᱤᱠᱟᱹᱭᱮᱜᱼᱟ᱾ ᱚᱱᱟ ᱤᱫᱤ ᱠᱟᱛᱮ ᱱᱤᱛᱚᱜ ᱥᱟᱱᱟᱢ ᱫᱤᱥᱚᱢ ᱯᱟᱲᱟ ᱦᱚᱲ ᱱᱚᱣᱟ ᱠᱚ ᱪᱮᱴᱠᱟᱨ ᱮᱱᱟ, ᱩᱭᱦᱟᱹᱨ ᱠᱮᱜᱼᱟ ᱠᱚ ᱟᱨ ᱱᱚᱣᱟ ᱠᱚ ᱵᱤᱪᱟᱹᱨ ᱧᱟᱢ ᱠᱮᱜᱼᱟ᱾ ᱵᱩᱫᱽᱫᱷᱤᱡᱤᱵᱤᱭᱟᱱ ᱦᱚᱲ ᱠᱚᱫᱚ ᱱᱤᱛᱚᱜ ᱫᱚ ᱟᱹᱛᱩ ᱫᱤᱥᱚᱢ ᱨᱮᱫᱚ ᱱᱚᱣᱟ ᱫᱚ ᱫᱟᱣ ᱵᱟᱠᱚ ᱮᱢᱟ ᱠᱚ ᱠᱟᱱᱟ ᱪᱮ ᱛᱟᱠ ᱵᱟᱠᱚ ᱮᱢ ᱫᱟᱲᱮᱭᱟᱜ ᱠᱟᱱᱟ᱾ ᱟᱪᱪᱷᱟ, ᱦᱮᱸ, ᱮᱠᱟᱞ᱾ ᱢᱮᱱᱠᱷᱟᱱ ᱢᱤᱫ ᱯᱨᱚᱠᱟᱨ ᱜᱚᱴᱟ ᱯᱟᱲᱟ ᱟᱠᱚᱣᱟᱜ ᱵᱤᱨᱳᱫᱷ ᱨᱮ ᱥᱮᱸᱜᱮᱞ ᱥᱟᱞᱜᱟᱜ ᱠᱟᱱᱟ, ᱡᱟᱦᱟᱸ ᱥᱮᱸᱜᱮᱞ ᱛᱮ ᱟᱠᱚ, ᱢᱟᱱᱮ ᱡᱟᱦᱟᱸ ᱥᱮᱸᱜᱮᱞ ᱛᱮᱠᱚ ᱟᱠᱚ ᱠᱚ ᱠᱟᱹᱢᱤ ᱠᱟᱱᱟ, ᱟᱠᱚ ᱦᱚᱸ ᱢᱤᱫᱴᱟᱝ, ᱟᱠᱚ ᱱᱚᱣᱟ ᱥᱮᱸᱜᱮᱞ ᱞᱮᱠᱟ, ᱥᱮᱸᱜᱮᱞ ᱢᱤᱫᱴᱟᱝ ᱥᱚᱝᱜᱚᱴᱷᱚᱱ ᱞᱮᱠᱟ ᱫᱚ ᱵᱟᱝᱜᱮ, ᱥᱮᱸᱜᱮᱞ ᱞᱮᱠᱟ ᱜᱮᱠᱚ ᱩᱯᱚᱥᱛᱷᱟᱯᱚᱱᱮᱜᱼᱟ᱾ ᱥᱮᱸᱜᱮᱞ ᱠᱟᱱ ᱜᱮᱭᱟ ᱢᱮᱱᱛᱮ ᱠᱚ ᱩᱯᱚᱥᱛᱷᱟᱯᱚᱱᱟᱭᱮᱫᱼᱟ᱾ ᱟᱨ ᱚᱱᱟ ᱥᱮᱸᱜᱮᱞ ᱜᱮ ᱟᱠᱚᱣᱟᱜ ᱵᱤᱨᱳᱫᱷ ᱨᱮᱜᱮ ᱱᱤᱛᱚᱝ ᱦᱚᱲ ᱠᱚ ᱥᱚᱡᱷᱮ ᱠᱟᱜ ᱠᱟᱱᱟ᱾ ᱟᱪᱪᱷᱟ, ᱱᱤᱛᱚᱝ ᱡᱟᱦᱟᱸ ᱞᱮᱠᱟ ᱱᱩᱠᱩᱣᱟᱜ ᱠᱟᱛᱷᱟ ᱵᱚ ᱪᱟᱨᱪᱟᱭᱮᱜᱼᱟ, ᱟᱠᱚᱣᱟᱜ ᱡᱩᱢ ᱢᱤᱴᱤᱝ ᱠᱚᱨᱮ, ᱩᱯᱮᱱᱫᱚᱨ ᱜᱚᱢᱠᱮ, ᱟᱠᱚᱣᱟᱜ ᱡᱩᱢ ᱢᱤᱴᱤᱝ ᱠᱚᱨᱮ ᱱᱚᱣᱟ ᱵᱟᱨᱚᱢᱵᱟᱨ ᱪᱟᱨᱪᱟ ᱦᱤᱡᱩᱜᱼᱟ ᱫᱚ, ᱜᱩᱨᱩ ᱜᱚᱢᱠᱮ ᱠᱚ ᱱᱤᱢᱰᱷᱟᱹᱨᱣᱟᱹᱜ ᱞᱮᱫᱮᱭᱟ, ᱜᱩᱨᱩ ᱜᱚᱢᱠᱮ ᱫᱚ ᱢᱟᱨᱮ ᱩᱭᱦᱟᱹᱨ, ᱢᱟᱨᱮ ᱰᱟᱦᱟᱨ ᱦᱚᱲ ᱠᱟᱱᱟᱭ, ᱦᱟᱺᱰᱤ ᱵᱚᱸᱜᱟ ᱦᱚᱲ ᱠᱟᱱᱟᱭ, ᱚᱱᱟᱛᱮ ᱱᱩᱠᱩ ᱠᱚᱫᱚ, ᱢᱟᱱᱮ, ᱱᱩᱠᱩᱣᱟᱜ ᱯᱷᱳᱴᱳ ᱠᱚᱫᱚ ᱟᱵᱚ ᱵᱟᱵᱚ ᱞᱟᱜᱟᱣᱟ, ᱟᱠᱚᱣᱟᱜ ᱟᱭᱥᱮᱠ ᱢᱤᱫᱴᱟᱝ ᱠᱚ ᱵᱮᱱᱟᱣ ᱟᱠᱟᱫ, ᱚᱱᱟ ᱨᱮᱦᱚᱸ ᱵᱟᱠᱚ ᱞᱟᱜᱟᱣᱮᱫᱼᱟ᱾ ᱱᱚᱣᱟ ᱫᱚ ᱪᱮᱫ ᱜᱩᱨᱩ ᱜᱚᱢᱠᱮ ᱚᱯᱚᱢᱟᱱ ᱵᱟᱝ ᱠᱟᱱᱟ, ᱵᱷᱩᱵᱮᱱᱫᱚᱨ ᱜᱚᱢᱠᱮ? ᱟᱨ ᱨᱚᱢᱮᱥ ᱵᱟᱹᱵᱩ, ᱧᱮᱞ ᱵᱤᱱ, ᱡᱩᱫᱤ ᱟᱵᱚ ᱟᱠᱚ ᱟᱭᱥᱮᱠ ᱡᱟᱦᱟᱸ ᱠᱚ ᱵᱮᱱᱟᱣ ᱠᱮᱜᱼᱟ ᱱᱟᱦᱟᱜ, ᱚᱱᱟ ᱟᱠᱚ ᱜᱮᱠᱚ ᱞᱟᱹᱭᱮᱜᱼᱟ ᱱᱟᱦᱟᱜ 2004 ᱨᱮᱠᱚ ᱵᱮᱱᱟᱣ ᱠᱮᱜᱼᱟ᱾ ᱦᱮᱸ᱾ ᱟᱫᱚ ᱱᱟᱦᱟᱜ ᱱᱩᱠᱩ ᱫᱚ ᱱᱟᱦᱟᱜ ᱚᱱᱮ ᱠᱚ ᱢᱮᱱᱟ, ᱟᱥᱮᱠᱟ ᱡᱟᱦᱟᱸᱭ ᱪᱟᱹᱞᱩᱭᱮᱫ ᱛᱟᱦᱮᱸ ᱠᱟᱱᱟ, ᱞᱚᱭᱟᱨ ᱦᱟᱭᱟᱨ ᱡᱟᱦᱟᱸ ᱥᱮᱪᱮᱫ ᱨᱮᱭᱟᱜ ᱵᱮᱵᱚᱥᱛᱷᱟ ᱡᱟᱦᱟᱸᱭ ᱪᱟᱹᱞᱩᱭᱮᱫ ᱛᱟᱦᱮᱸ ᱠᱟᱱᱟ, ᱚᱱᱟ ᱨᱮᱱᱟᱜ ᱚᱯᱳᱡᱤᱴ ᱱᱟᱦᱟᱜ, ᱚᱞᱴᱟᱨᱱᱮᱴᱤᱵᱷ ᱱᱟᱦᱟᱜ ᱠᱚ ᱪᱟᱹᱞᱩ ᱠᱮᱜᱼᱟ, ᱟᱭᱥᱮᱠ ᱠᱚ ᱪᱟᱹᱞᱩ ᱠᱮᱜᱼᱟ, ᱟᱠᱚᱣᱟᱜ ᱞᱟᱹᱭ ᱦᱤᱥᱟᱹᱵ ᱛᱮᱜᱮ ᱱᱟᱦᱟᱜ, ᱟᱵᱚ ᱫᱚ ᱵᱟᱵᱚ ᱵᱟᱲᱟᱭᱟ᱾ ᱛᱚᱵᱮ ᱱᱚᱣᱟ ᱟᱭᱥᱮᱠ ᱡᱟᱦᱟᱸ ᱠᱚ ᱪᱟᱹᱞᱩ ᱠᱮᱜᱼᱟ 2004 ᱨᱮ, ᱟᱠᱚ ᱫᱚ ᱱᱟᱦᱟᱜ ᱠᱚ ᱪᱟᱹᱞᱩ ᱠᱮᱜᱼᱟ ᱡᱟᱦᱟᱸ ᱱᱟᱦᱟᱜ ᱟᱠᱚ, ᱪᱮᱫ ᱞᱤᱧ ᱞᱟᱹᱭ ᱟᱵᱤᱱᱟ ᱦᱟᱸᱜ, ᱟᱵᱚ ᱡᱮᱱᱟᱨᱮᱞ ᱥᱠᱩᱞ ᱨᱮ ᱡᱟᱦᱟᱸ ᱞᱮᱠᱟ 1 ᱠᱷᱚᱱᱟᱜ ᱠᱚ ᱚᱞᱚᱜ ᱠᱟᱱᱟ, ᱚᱱᱠᱟ ᱜᱮ ᱩᱭᱦᱟᱹᱨ ᱠᱟᱛᱮ ᱟᱠᱚ ᱥᱟᱱᱛᱟᱲ ᱢᱤᱰᱤᱭᱟᱢ ᱢᱤᱫᱴᱟᱝ ᱥᱠᱩᱞ ᱠᱚ ᱵᱮᱱᱟᱣ ᱠᱮᱜᱼᱟ᱾ ᱟᱫᱚ ᱥᱟᱱᱛᱟᱲ ᱢᱤᱰᱤᱭᱟᱢ ᱡᱮᱛᱮ ᱵᱮᱲᱮ ᱥᱠᱩᱞ ᱠᱚ ᱵᱮᱱᱟᱣ ᱠᱮᱜᱼᱟ, ᱟᱫᱚ ᱚᱠᱟ ᱠᱚᱨᱮ ᱠᱚ ᱵᱮᱱᱟᱣ ᱟᱠᱟᱫ, ᱚᱱᱟ ᱢᱟ ᱱᱟᱦᱟᱜ ᱵᱟᱵᱚᱱ ᱵᱟᱰᱟᱭᱟ ᱟᱵᱚ ᱢᱟ᱾ ᱛᱮᱦᱮᱧ ᱫᱷᱟᱹᱨᱤᱡ ᱛᱮ ᱡᱩᱫᱤ ᱱᱟᱦᱟᱜ ᱦᱩᱭᱱᱟ ᱛᱟᱠᱚ 2004 ᱠᱷᱟᱱ ᱢᱟ 20 ᱥᱮᱨᱢᱟ ᱫᱚ ᱦᱩᱭ ᱜᱚᱫ ᱟᱠᱟᱱᱟ᱾ ᱟᱫᱚ 1 ᱠᱷᱚᱱᱟᱜ ᱡᱩᱫᱤ 20 ᱥᱮᱨᱢᱟ ᱠᱚ ᱦᱤᱥᱟᱹᱵ ᱚᱰᱚᱠᱟ, ᱮᱱᱠᱷᱟᱱ ᱟᱹᱰᱤ ᱜᱟᱱ ᱥᱠᱩᱞ ᱠᱚᱞᱮᱡᱽ ᱠᱚ ᱵᱮᱱᱟᱣ ᱪᱟᱵᱟ ᱟᱠᱟᱫ ᱨᱮᱱᱟᱜ ᱠᱟᱛᱷᱟ᱾ ᱛᱮᱦᱮᱧ ᱫᱚ ᱱᱟᱝ ᱟᱭᱥᱮᱠ ᱠᱷᱚᱱᱟᱜ ᱢᱤᱫᱴᱟᱝ ᱤᱱᱥᱴᱤᱴᱤᱭᱩᱥᱚᱱ ᱡᱟᱦᱟᱸ ᱠᱚ ᱵᱮᱱᱟᱣ ᱠᱮᱜᱼᱟ, ᱚᱱᱟ ᱤᱱᱥᱴᱤᱴᱤᱭᱩᱥᱚᱱ ᱠᱷᱚᱱᱟᱜ ᱛᱮᱦᱮᱧ ᱫᱷᱟᱹᱨᱤᱡ ᱛᱮ ᱟᱠᱚ ᱦᱩᱱᱟᱹᱝ ᱟᱹᱰᱤ ᱜᱟᱱ ᱜᱤᱫᱽᱨᱟᱹ ᱠᱚ ᱰᱮᱵᱷᱞᱚᱯ ᱠᱮᱠᱚᱣᱟ ᱦᱩᱱᱟᱹᱝ, ᱟᱨ ᱢᱤᱫᱴᱟᱝ ᱥᱟᱨᱴᱤᱯᱷᱟᱭᱤᱰ ᱠᱟᱛᱮ, ᱢᱟᱱᱮ ᱥᱟᱨᱴᱤᱯᱷᱤᱠᱮᱴ ᱮᱢ ᱠᱟᱛᱮ ᱦᱩᱱᱟᱹᱝ ᱛᱮᱦᱮᱧ ᱟᱠᱚ ᱦᱩᱱᱟᱹᱝ ᱱᱚᱣᱟ ᱡᱟᱦᱟᱸ ᱜᱮ ᱱᱟᱦᱟᱜ ᱛᱮᱦᱮᱧ ᱪᱟᱹᱠᱨᱤ ᱱᱩᱠᱨᱤ ᱨᱮ ᱦᱩᱭ ᱠᱚᱜ ᱠᱤ ᱵᱟᱝ ᱮᱴᱟᱜᱟᱜ ᱡᱟᱦᱟᱸ, ᱢᱟᱱᱮ ᱤᱠᱩᱵᱷᱮᱞᱮᱱᱴ ᱴᱩ ᱡᱟᱦᱟᱱᱟᱜ CBSE ᱵᱟᱝᱠᱷᱟᱱ ᱫᱚ ᱥᱴᱮᱴ ᱨᱮᱭᱟᱜ ᱡᱟᱦᱟᱸ ᱛᱟᱭ ᱢᱮᱱᱟᱜᱼᱟ, ᱚᱱᱟ ᱥᱟᱞᱟᱜ ᱦᱩᱱᱟᱹᱝ ᱥᱚᱢᱟᱱᱚᱜ ᱠᱟᱛᱷᱟ᱾ ᱟᱫᱚ ᱚᱠᱟ ᱠᱚᱨᱮ ᱠᱚ ᱠᱚᱨᱟᱣ ᱟᱠᱟᱫ ᱠᱷᱟᱱ ᱢᱟ ᱱᱟᱦᱟᱜ ᱵᱟᱭ ᱨᱚᱲᱚᱜᱚᱜᱼᱟ, ᱠᱤᱱᱛᱩ ᱢᱮᱫ ᱛᱮᱫᱚ ᱱᱟᱦᱟᱜ ᱵᱟᱵᱚ ᱧᱮᱞ ᱧᱟᱢ ᱟᱠᱟᱫᱼᱟ᱾ ᱟᱫᱚ ᱢᱮᱫ ᱛᱮ ᱵᱟᱵᱚ ᱧᱮᱞ ᱧᱟᱢ ᱟᱠᱟᱫ ᱠᱷᱟᱱ ᱟᱫᱚ ᱱᱟᱦᱟᱜ ᱚᱸᱰᱮ ᱠᱟᱹᱴᱤᱡ ᱩᱲᱣᱟᱹ ᱫᱷᱟᱨᱟ ᱜᱮ ᱵᱩᱡᱷᱟᱹᱜ ᱠᱟᱱᱟ᱾ ᱦᱚᱸ, ᱚᱱᱟ ᱢᱟ ᱪᱤᱠᱟᱹᱛᱮ ᱱᱚᱣᱟ ᱱᱟᱦᱟᱜ ᱞᱤᱧ ᱞᱟᱹᱭ ᱟᱹᱵᱤᱱᱟ, ᱦᱟᱯᱮ ᱱᱟᱦᱟᱜ᱾ ᱢᱤᱫᱴᱟᱝ ᱥᱟᱱᱛᱟᱲ ᱢᱚᱰᱮᱞ ᱥᱠᱩᱞ, ᱱᱚᱣᱟ ᱢᱟ ᱵᱟᱭ ᱥᱟᱢᱟᱝ ᱟᱠᱟᱱᱟ᱾ ᱢᱮᱱᱠᱷᱟᱱ ᱚᱱᱟ ᱠᱚᱨᱮ ᱡᱟᱦᱟᱸ ᱯᱟᱲᱦᱟᱣ ᱦᱩᱭᱩᱜ ᱠᱟᱱᱟ ᱢᱮᱱᱛᱮ ᱠᱚ ᱞᱟᱹᱭᱮᱜᱼᱟ, ᱦᱮᱸ ᱪᱮ, ᱢᱚᱰᱮᱞ ᱥᱠᱩᱞ ᱞᱮᱠᱟ ᱠᱟᱛᱮ ᱪᱮ ᱚᱠᱟ ᱞᱮᱠᱟ ᱠᱟᱛᱮ ᱯᱟᱲᱦᱟᱣ ᱦᱩᱭᱩᱜ ᱠᱟᱱᱟ, ᱚᱱᱟ ᱠᱚᱨᱮ ᱜᱩᱨᱩ ᱜᱚᱢᱠᱮᱭᱟᱜ ᱯᱷᱳᱴᱳ ᱞᱟᱜᱟᱣ ᱦᱚᱸ ᱢᱟᱱᱟ ᱜᱮᱭᱟ᱾ ᱵᱟᱝᱟ, ᱦᱳᱭ, ᱚᱸᱰᱮ ᱢᱟ ᱱᱟᱦᱟᱜ ᱵᱚᱱ ᱦᱤᱡᱩᱜ ᱜᱮᱭᱟ ᱱᱟᱦᱟᱜ ᱠᱟᱛᱷᱟ, ᱟᱫᱚ ᱱᱟᱦᱟᱜ ᱱᱚᱜᱼᱚ ᱱᱚᱰᱮ ᱱᱟᱦᱟᱜ ᱠᱟᱛᱷᱟ ᱵᱚ ᱪᱟᱨᱪᱟ ᱧᱚᱜ ᱛᱟᱨᱟᱭᱟ᱾ ᱟᱹᱞᱤᱧᱤᱡ ᱜᱤᱫᱽᱨᱟᱹ ᱦᱚᱸ ᱱᱟᱦᱟᱜ ᱱᱚᱣᱟ ᱟᱭᱥᱮᱠ ᱠᱷᱚᱱ ᱫᱚ ᱱᱟᱦᱟᱜ ᱢᱮᱴᱨᱤᱠ ᱮ ᱮᱢ ᱞᱟᱜᱼᱟ᱾ ᱟᱪᱪᱷᱟ᱾ ᱢᱮᱴᱨᱤᱠ ᱮ ᱮᱢ ᱞᱮᱫ, ᱦᱳᱭ, ᱢᱮᱴᱨᱤᱠ ᱫᱚᱭ ᱮᱢ ᱞᱟᱜᱼᱟ᱾ ᱪᱮᱫ ᱠᱷᱟᱹᱛᱤᱨ? ᱟᱵᱚ ᱢᱟ ᱪᱤᱠᱤ ᱫᱩᱞᱟᱹᱲᱤᱭᱟᱹ ᱦᱚᱲ ᱠᱟᱱᱟ ᱵᱚᱱ, ᱥᱟᱶᱛᱟ ᱫᱩᱞᱟᱹᱲᱤᱭᱟᱹ ᱦᱚᱲ ᱠᱟᱱᱟ ᱵᱚᱱ, ᱱᱚᱣᱟ ᱦᱟᱨᱟ ᱵᱩᱨᱩᱭ ᱞᱟᱹᱜᱤᱫ ᱟᱹᱰᱤ ᱡᱳᱨ ᱵᱚᱱ ᱩᱭᱦᱟᱹᱨ ᱟᱠᱟᱜᱼᱟ᱾ ᱟᱫᱚ ᱢᱮᱱᱟ, ᱪᱚᱞᱚ, ᱱᱚᱣᱟ ᱟᱹᱞᱤᱧ ᱞᱤᱧ ᱞᱟᱹᱭ ᱟᱹᱵᱤᱱᱟ, 2000, ᱤᱱᱟᱹ ᱯᱟᱞᱮ 15-16 ᱥᱮᱫᱟᱜ ᱠᱟᱛᱷᱟ ᱠᱟᱱᱟ, 15-16 ᱤᱱᱟᱹ ᱵᱷᱤᱛᱤᱨ ᱨᱮᱱᱟᱜ ᱠᱟᱛᱷᱟ ᱠᱟᱱᱟ᱾ ᱟᱫᱚ ᱚᱱᱟ ᱥᱚᱢᱚᱭ ᱨᱮ ᱟᱹᱞᱤᱧᱤᱡ ᱜᱤᱫᱽᱨᱟᱹ ᱦᱚᱸ ᱟᱫᱚ 1 ᱠᱷᱚᱱ ᱵᱟᱝ ᱚᱞ ᱠᱟᱛᱮ ᱰᱟᱭᱨᱮᱠᱴ ᱠᱞᱟᱥ 10 ᱨᱮ ᱮᱢ ᱠᱮᱜᱼᱟᱭ᱾ ᱟᱭᱥᱮᱠ ᱨᱮ? ᱟᱭᱥᱮᱠ ᱨᱮ᱾ ᱠᱞᱟᱥ 10 ᱨᱮ ᱡᱩᱫᱤ ᱮᱢ ᱠᱮᱜᱼᱟᱭ, ᱮᱱᱠᱷᱟᱱ ᱟᱹᱞᱤᱧᱤᱡ ᱜᱤᱫᱽᱨᱟᱹ ᱢᱟ ᱠᱞᱟᱥ 10 ᱫᱷᱟᱹᱨᱤᱡ ᱢᱟ ᱵᱟᱭ ᱚᱞ ᱟᱠᱟᱫᱼᱟ᱾ ᱟᱨ ᱡᱩᱫᱤ ᱱᱟᱦᱟᱜ ᱱᱤᱛᱚᱜ ᱠᱚ ᱟᱠᱚ ᱠᱚ ᱢᱟᱱᱮ ᱠᱚᱱᱯᱷᱤᱭᱩᱡᱽ ᱠᱚ ᱵᱩᱡᱷᱟᱹᱣᱮᱫᱼᱟ, ᱮᱱᱠᱷᱟᱱ ᱫᱚ ᱟᱹᱞᱤᱧ ᱥᱟᱨᱴᱤᱯᱷᱤᱠᱮᱴ ᱦᱚᱸ ᱦᱩᱭ ᱫᱟᱲᱮᱭᱟᱜᱼᱟ, ᱚᱰᱚᱠ ᱠᱟᱛᱮ ᱞᱤᱧ ᱫᱮᱠᱷᱟᱣ ᱫᱟᱲᱮᱭᱟᱠᱚᱣᱟ ᱦᱚᱲ᱾ ᱵᱟᱝᱟ, ᱱᱚᱰᱮ ᱟᱨ ᱠᱟᱹᱡ ᱵᱟᱲᱟᱭ ᱥᱟᱱᱟ ᱞᱤᱧᱟ, ᱱᱚᱰᱮ ᱟᱨ ᱠᱟᱹᱡ ᱵᱟᱲᱟᱭ ᱥᱟᱱᱟ ᱞᱤᱧᱟ᱾ ᱚᱱᱟ ᱡᱟᱦᱟᱸ 10th ᱨᱮ ᱮᱢ ᱠᱮᱜᱼᱟᱭ, 10th ᱯᱟᱥ ᱠᱟᱛᱮ ᱪᱮᱫ ᱚᱱᱟ ᱥᱟᱨᱴᱤᱯᱷᱤᱠᱮᱴ ᱜᱮ ᱠᱚᱞᱮᱡᱽ ᱨᱮ ᱮᱰᱢᱤᱥᱚᱱ ᱦᱩᱭᱱᱟ? ᱵᱟᱝᱟ, ᱵᱟᱝᱠᱷᱟᱱ ᱢᱟ ᱦᱩᱱᱟᱹᱝ ᱪᱮᱫᱟᱜ ᱦᱩᱱᱟᱹᱝ? ᱱᱚᱣᱟ ᱪᱮᱫᱟᱜ ᱟᱵᱚ ᱯᱷᱨᱚᱰ ᱢᱮᱱᱛᱮ ᱵᱚᱱ ᱢᱮᱛᱟᱜᱟᱜᱼᱟ ᱦᱩᱱᱟᱹᱝ? ᱡᱩᱫᱤ ᱚᱱᱟ ᱦᱩᱱᱟᱹᱝ ᱵᱷᱮᱞᱤᱰᱚᱜᱼᱟ ᱦᱩᱱᱟᱹᱝ, ᱮᱱᱠᱷᱟᱱ ᱵᱟᱵᱚ ᱯᱷᱨᱚᱰᱟ ᱪᱮ ᱟᱵᱚ ᱢᱟ? ᱮᱱᱠᱷᱟᱱ ᱚᱸᱰᱮ ᱠᱷᱚᱱ ᱞᱤᱧ ᱴᱷᱤᱠᱟᱹ ᱠᱮᱜᱼᱟ, ᱱᱚᱣᱟ ᱢᱟ ᱵᱟᱭ ᱵᱷᱮᱞᱤᱰᱚᱜ ᱠᱟᱱᱟ᱾ ᱮᱱᱠᱷᱟᱱ ᱵᱟᱭ ᱵᱷᱮᱞᱤᱰᱚᱜ ᱠᱟᱱ ᱠᱷᱟᱱ ᱫᱚ ᱪᱮᱫ ᱠᱷᱟᱹᱛᱤᱨ ᱜᱤᱫᱽᱨᱟᱹ ᱚᱱᱟ ᱨᱮ ᱵᱮᱠᱟᱨᱤᱧ ᱯᱷᱟᱸᱥᱟᱣᱮᱭᱟ ᱜᱤᱫᱽᱨᱟᱹ ᱛᱤᱧ? ᱮᱱᱠᱷᱟᱱ ᱚᱱᱟᱛᱮ ᱱᱟᱦᱟᱜ ᱚᱱᱟ ᱫᱚ ᱟᱹᱞᱤᱧ ᱫᱚ ᱱᱟᱦᱟᱜ ᱯᱷᱨᱚᱰ ᱞᱮᱠᱟ ᱜᱮᱞᱤᱧ ᱟᱹᱭᱠᱟᱹᱣ ᱠᱮᱜᱼᱟ᱾ ᱟᱪᱪᱷᱟ, ᱟᱨ ᱢᱤᱫᱴᱟᱝ ᱠᱟᱛᱷᱟ ᱱᱟᱦᱟᱜ ᱱᱚᱰᱮ ᱟᱵᱚ ᱵᱚ ᱠᱩᱥᱪᱮᱱ ᱵᱤᱱ ᱟᱹᱜᱩ ᱠᱮᱜᱼᱟ ᱡᱮ ᱟᱠᱚ ᱟᱭᱥᱮᱠ ᱨᱮᱫᱚ ᱜᱩᱨᱩ ᱜᱚᱢᱠᱮᱭᱟᱜ ᱯᱷᱳᱴᱳ ᱢᱩᱴᱷᱟᱹᱱ ᱪᱮ ᱚᱱᱠᱟ ᱫᱚᱦᱚ ᱫᱚ ᱱᱟᱦᱟᱜ ᱵᱟᱠᱚ ᱨᱮᱵᱮᱱ ᱠᱟᱱᱟ᱾ ᱦᱚᱸ, ᱵᱟᱠᱚ ᱨᱮᱵᱮᱱ ᱠᱟᱱᱟ᱾ ᱱᱚᱣᱟ ᱠᱷᱩᱫ ᱥᱩᱢᱤᱛᱨᱟ ᱢᱟᱰᱟᱢ ᱛᱤᱠᱤᱱ ᱠᱤᱱ ᱞᱟᱹᱭᱟ, ᱡᱟᱦᱟᱸ ᱫᱚ ᱥᱟᱞᱠᱷᱟᱱ ᱢᱩᱨᱢᱩ ᱨᱤᱱ ᱮᱨᱟ ᱥᱩᱢᱤᱛᱨᱟ ᱛᱟᱹᱠᱤᱱ ᱠᱤᱱ ᱞᱟᱹᱞᱟᱹᱭ ᱠᱟᱱᱟ, ᱫᱚ ᱚᱸᱰᱮ ᱯᱷᱳᱴᱳ ᱦᱚᱸ ᱵᱟᱵᱚ ᱞᱟᱜᱟᱣᱟ ᱱᱚᱣᱟ ᱜᱩᱨᱩ ᱜᱚᱢᱠᱮᱭᱟᱜ᱾ ᱦᱳᱭ, ᱟᱫᱚ ᱱᱟᱦᱟᱜ ᱱᱚᱜᱼᱚ ᱱᱚᱣᱟ ᱜᱮ ᱢᱤᱫᱴᱟᱝ ᱠᱞᱤᱭᱚᱨᱤᱴᱤ ᱮᱢ ᱥᱟᱱᱟ ᱞᱤᱧᱟ᱾ ᱛᱮᱦᱮᱧ ᱫᱤᱥᱚᱢ ᱡᱟᱠᱟᱛ ᱨᱤᱱ ᱦᱚᱲ, ᱟᱵᱚ ᱡᱩᱫᱤ ᱥᱟᱱᱛᱟᱲᱟᱜ ᱡᱩᱫᱤ ᱟᱵᱚ ᱢᱤᱫᱴᱟᱝ ᱢᱟᱱᱮ ᱟᱱᱟᱞᱤᱥᱤᱥ ᱟᱵᱚᱱ, ᱮᱱᱠᱷᱟᱱ ᱱᱩᱠᱩ ᱡᱟᱦᱟᱸᱭ ᱜᱩᱨᱩ ᱜᱚᱢᱠᱮ ᱞᱮᱠᱟᱱ ᱠᱚᱫᱚ ᱢᱤᱫᱴᱟᱝ ᱟᱭᱠᱚᱱ ᱟᱨ ᱢᱚᱰᱮᱞ ᱠᱟᱱᱟ ᱠᱚ᱾ ᱪᱮᱫ ᱞᱮᱠᱟᱛᱮ? ᱜᱩᱨᱩ ᱜᱚᱢᱠᱮ ᱫᱚ ᱦᱩᱭᱩᱜ ᱠᱟᱱᱟ ᱥᱠᱨᱤᱯᱴ ᱰᱮᱵᱷᱞᱚᱯᱟᱨ ᱠᱟᱱᱟᱭ᱾ ᱡᱮᱦᱮᱛᱩ ᱡᱩᱫᱤ ᱥᱠᱨᱤᱯᱴ ᱰᱮᱵᱷᱞᱚᱯᱟᱨ ᱠᱟᱱᱟᱭ ᱟᱨ ᱟᱡᱟᱜ ᱥᱠᱩᱞ ᱨᱮ ᱡᱩᱫᱤ ᱟᱡᱟᱜ ᱥᱠᱨᱤᱯᱴ ᱛᱮᱵᱤᱱ ᱚᱞᱚᱜᱼᱟ, ᱡᱟᱦᱟᱸ ᱤᱱᱥᱴᱤᱴᱤᱭᱩᱥᱚᱱ ᱜᱮ ᱦᱩᱭ ᱠᱚᱜ, ᱟᱡᱟᱜ ᱡᱩᱫᱤ ᱥᱠᱨᱤᱯᱴ ᱵᱤᱱ ᱤᱭᱩᱡᱽ ᱮᱜᱼᱟ, ᱮᱱᱠᱷᱟᱱ ᱫᱚ ᱟᱹᱵᱤᱱ ᱫᱚ ᱩᱱᱤᱭᱟᱜ ᱫᱚ ᱢᱟᱹᱱ ᱵᱤᱱ ᱮᱢᱟᱭᱟ ᱪᱮ ᱵᱟᱝᱟ? ᱦᱮᱸ᱾ ᱵᱟᱥᱛᱚᱵ ᱮᱢᱟᱭ ᱠᱟᱛᱷᱟ ᱦᱩᱱᱟᱹᱝᱚᱜ, ᱟᱹᱞᱤᱧᱟᱜ ᱩᱭᱦᱟᱹᱨ ᱛᱮᱫᱚ᱾ ᱪᱤᱠᱟᱹᱛᱮ ᱛᱮᱦᱮᱧ ᱟᱵᱚ ᱡᱩᱫᱤ ᱵᱚᱱ ᱧᱮᱞᱟ, ᱟᱠᱚ ᱦᱤᱱᱫᱤ ᱢᱤᱰᱤᱭᱟᱢ ᱠᱚ, ᱩᱲᱤᱭᱟ ᱢᱤᱰᱤᱭᱟᱢ ᱠᱚ, ᱟᱨ ᱵᱟᱝᱠᱷᱟᱱ ᱱᱩᱠᱩ RSS ᱠᱚ ᱡᱟᱦᱟᱸ ᱠᱚ ᱪᱟᱹᱞᱩᱭᱮᱫᱼᱟ, ᱥᱚᱨᱚᱥᱚᱛᱤ ᱥᱤᱥᱩ ᱢᱚᱱᱫᱤᱨ ᱠᱚ, ᱱᱩᱠᱩ ᱦᱚᱸ ᱟᱠᱚᱨᱮᱱ ᱯᱷᱟᱣᱩᱱᱰᱟᱨ ᱠᱚ ᱱᱟᱦᱟᱜ ᱡᱟᱦᱟᱸᱭ ᱢᱮᱱᱟᱜ ᱠᱚᱣᱟ, ᱛᱮᱦᱮᱧ RSS ᱡᱟᱦᱟᱸᱭ ᱯᱷᱟᱣᱩᱱᱰ ᱟᱠᱟᱫᱼᱟᱭ, ᱩᱱᱠᱩ ᱠᱚᱣᱟᱜ ᱯᱷᱳᱴᱳ ᱢᱩᱴᱷᱟᱹᱱ ᱠᱚᱫᱚ ᱥᱚᱠᱛᱚ ᱠᱚ ᱫᱚᱦᱚ ᱟᱠᱟᱫᱼᱟ᱾ ᱪᱮᱫᱟᱜ ᱪᱮ ᱱᱚᱣᱟ ᱫᱚ ᱚᱱᱟ ᱟᱭᱰᱤᱭᱳᱞᱚᱡᱤ ᱛᱮ ᱱᱚᱣᱟ ᱫᱚ ᱪᱟᱞᱟᱜᱼᱟ᱾ ᱟᱫᱚ ᱱᱚᱰᱮ ᱢᱟ ᱱᱟᱦᱟᱜ ᱜᱩᱨᱩ ᱜᱚᱢᱠᱮ ᱟᱭᱰᱤᱭᱳᱞᱚᱡᱤ ᱢᱟ ᱱᱟᱦᱟᱜ ᱵᱟᱠᱚ ᱠᱩᱥᱤᱭᱟᱜ ᱠᱟᱱᱟ ᱱᱩᱠᱩ ᱢᱟ᱾ ᱢᱟᱨᱮ ᱩᱭᱦᱟᱹᱨ ᱢᱟᱨᱮ ᱰᱟᱦᱟᱨ ᱠᱟᱱᱟ ᱠᱚ᱾ ᱢᱟᱨᱮ ᱩᱭᱦᱟᱹᱨ ᱢᱟᱨᱮ ᱰᱟᱦᱟᱨ ᱠᱟᱱᱟ᱾ ᱟᱫᱚ ᱚᱱᱟ ᱞᱮᱠᱟᱛᱮ ᱯᱟᱪᱷᱮ ᱱᱩᱠᱩ ᱫᱚ ᱚᱞᱪᱤᱠᱤ ᱦᱚᱸᱠᱚ ᱵᱤᱨᱳᱫᱷᱮᱫ ᱜᱮᱭᱟ᱾ ᱪᱤᱠᱟᱹᱛᱮ ᱚᱱᱟ ᱦᱚᱸ ᱢᱟᱨᱮ ᱟᱠᱟᱱ ᱜᱮᱭᱟ, 100 ᱥᱟᱞ ᱦᱩᱭᱮᱱᱟ, ᱢᱟᱱᱮ ᱢᱟᱨᱮᱭᱮᱱ ᱜᱮᱭᱟ ᱚᱱᱟ ᱦᱚᱸ᱾ ᱯᱟᱪᱷᱮ ᱡᱩᱫᱤ ᱚᱞᱪᱤᱠᱤ ᱦᱚᱸᱠᱚ ᱵᱤᱨᱳᱫᱷᱮᱫ ᱜᱮᱭᱟ, ᱮᱱᱠᱷᱟᱱ ᱢᱟ ᱢᱟᱱᱮ ᱰᱮᱯᱷᱤᱱᱮᱴᱞᱤ ᱵᱟᱠᱚ ᱞᱟᱜᱟᱣᱟ᱾ ᱪᱮᱫᱟᱜ ᱥᱮ ᱟᱠᱚ ᱡᱩᱫᱤ ᱦᱩᱱᱟᱹᱝ ᱚᱞᱪᱤᱠᱤ ᱥᱠᱨᱤᱯᱴ ᱪᱮᱛᱟᱱ ᱨᱮ ᱟᱠᱚ ᱦᱩᱱᱟᱹᱝ ᱠᱚ ᱪᱟᱨᱪᱟᱭᱟ ᱟᱨ ᱦᱩᱱᱟᱹᱝ ᱟᱠᱚ ᱠᱚ ᱰᱮᱵᱷᱞᱚᱯ ᱨᱮᱭᱟᱜ ᱠᱚ ᱨᱤᱠᱟᱹᱭᱟ ᱦᱩᱱᱟᱹᱝ, ᱮᱱᱠᱷᱟᱱ ᱫᱚ ᱜᱩᱨᱩ ᱜᱚᱢᱠᱮᱭᱟᱜ ᱯᱷᱳᱴᱳ ᱫᱚ ᱰᱮᱯᱷᱤᱱᱮᱴᱞᱤ ᱦᱩᱱᱟᱹᱝ ᱠᱚ ᱞᱟᱜᱟᱣᱟ᱾ ᱯᱟᱪᱷᱮ ᱱᱩᱠᱩ ᱫᱚ ᱚᱞᱪᱤᱠᱤ ᱨᱤᱱ ᱦᱚᱸ ᱵᱤᱨᱳᱫᱷᱤ ᱠᱟᱱᱟ ᱠᱚ, ᱪᱤᱠᱟᱹᱛᱮ ᱜᱩᱨᱩ ᱜᱚᱢᱠᱮ ᱜᱮ ᱰᱮᱵᱷᱞᱚᱯ ᱟᱠᱟᱫ ᱫᱚᱭ ᱚᱱᱟ ᱢᱟ᱾ ᱦᱩᱭ ᱫᱟᱲᱮ ᱠᱚᱜᱼᱟ, ᱚᱱᱟᱛᱮ ᱯᱟᱞᱮ ᱱᱚᱝᱠᱟ ᱠᱚ ᱵᱩᱡᱷᱟᱹᱣᱮᱫᱼᱟ, ᱚᱱᱟ ᱯᱷᱳᱴᱳ ᱞᱟᱜᱟᱣ ᱦᱚᱸ ᱢᱟᱱᱮ ᱮᱴᱟᱜ ᱜᱮᱠᱚ ᱵᱩᱡᱷᱟᱹᱣᱮᱫᱼᱟ, ᱚᱰ ᱜᱮᱠᱚ ᱵᱩᱡᱷᱟᱹᱣᱮᱫᱼᱟ᱾ ᱟᱪᱪᱷᱟ, ᱱᱤᱲᱚᱢᱚᱬᱤ ᱜᱚᱢᱠᱮ, ᱱᱚᱜᱼᱚᱭ ᱡᱮ ᱟᱠᱚ ᱜᱮᱠᱚ ᱢᱮᱱᱮᱜᱼᱟ, ᱜᱩᱨᱩ ᱜᱚᱢᱠᱮ ᱠᱚ ᱱᱤᱢ ᱰᱷᱟᱹᱨᱣᱟᱹᱜ ᱞᱮᱫᱮᱭᱟ᱾ ᱱᱚᱣᱟ ᱠᱟᱛᱷᱟ ᱡᱟᱦᱟᱸ ᱠᱟᱛᱷᱟ ᱵᱤᱱ ᱠᱩᱠᱞᱤ ᱠᱮᱜᱼᱟ, ᱱᱚᱣᱟ ᱫᱚ, ᱱᱚᱣᱟ ᱨᱮᱭᱟᱜ ᱫᱚ ᱱᱟᱦᱟᱜ ᱟᱵᱚ ᱫᱮᱵᱟᱥᱤᱥ ᱵᱟᱹᱵᱩ ᱛᱤᱠᱤᱱᱟᱜ ᱵᱷᱤᱰᱤᱭᱳ ᱨᱮᱞᱤᱧ ᱞᱟᱹᱭ ᱟᱠᱟᱫ ᱜᱮᱭᱟ᱾ ᱛᱚ ᱟᱹᱵᱤᱱ ᱡᱚᱠᱷᱚᱱ ᱵᱤᱱ ᱠᱩᱠᱞᱤ ᱵᱤᱱ ᱫᱚᱦᱚ ᱠᱮᱜᱼᱟ, ᱟᱹᱵᱤᱱ ᱦᱚᱸᱞᱤᱧ ᱞᱟᱹᱭ ᱟᱹᱵᱤᱱᱟ ᱡᱮ ᱱᱚᱣᱟ ᱡᱟᱦᱟᱸ ᱫᱚ ᱚᱯᱚᱢᱟᱱᱡᱚᱱᱚᱠ ᱥᱩᱪᱚᱱᱟ ᱠᱟᱱᱟ, ᱱᱚᱣᱟ ᱫᱚ ᱛᱮᱦᱮᱧ ᱡᱟᱦᱟᱸ ᱞᱮᱠᱟ ᱵᱷᱚᱵᱮᱱ ᱛᱤᱠᱤᱱ ᱠᱤᱱ ᱞᱟᱹᱭ ᱠᱮᱜᱼᱟ ᱡᱮ ᱵᱟᱝᱟ, ᱛᱮᱦᱮᱧ ᱡᱟᱦᱟᱸ ᱛᱤᱱᱟᱹᱜ ᱜᱮ ᱱᱩᱠᱩ ᱟᱭᱥᱮᱠ ᱦᱩᱭᱩᱜ, ᱥᱮᱸᱜᱮᱞ ᱚᱵᱷᱤᱡᱟᱱ ᱦᱩᱭᱩᱜ, ᱱᱩᱠᱩ ᱡᱟᱦᱟᱸ ᱛᱤᱱᱟᱹᱜ ᱜᱮ ᱫᱤᱥᱚᱢ ᱨᱮ ᱟᱠᱚ ᱠᱚ ᱨᱟᱡᱟᱜ ᱞᱟᱹᱜᱤᱫ, ᱟᱠᱚ ᱠᱚ ᱜᱩᱨᱩᱜ ᱞᱟᱹᱜᱤᱫ ᱠᱟᱛᱷᱟ ᱠᱚ ᱪᱟᱨᱪᱟᱭᱮᱜᱼᱟ, ᱱᱩᱠᱩ ᱫᱚ ᱜᱩᱨᱩ ᱜᱚᱢᱠᱮ ᱚᱯᱚᱢᱟᱱ ᱠᱟᱛᱮ ᱱᱚᱣᱟ ᱠᱚᱫᱚ ᱠᱚ ᱠᱟᱹᱢᱤ ᱠᱟᱱᱟ᱾ ᱱᱚᱜᱼᱚᱭ ᱛᱮᱦᱮᱧ ᱡᱚᱠᱷᱚᱱ ᱜᱩᱨᱩ ᱜᱚᱢᱠᱮ ᱫᱚ ᱱᱚᱣᱟ ᱥᱟᱱᱛᱟᱲ ᱡᱟᱹᱛᱤ ᱢᱮᱱ ᱥᱩᱢᱩᱝ ᱫᱚ ᱵᱟᱝᱟ, ᱟᱹᱫᱤᱵᱟᱹᱥᱤ ᱟᱨ ᱱᱚᱣᱟ ᱯᱨᱤᱛᱷᱤᱵᱤ ᱨᱮᱫᱚ ᱱᱟᱦᱟᱜ ᱟᱹᱰᱤ ᱢᱟᱨᱟᱝ ᱜᱩᱨᱩ ᱠᱟᱱᱟᱭ᱾ ᱱᱩᱭᱟᱜ ᱱᱚᱣᱟ ᱡᱟᱦᱟᱸ ᱚᱞᱮ ᱚᱰᱚᱠ ᱠᱮᱜᱼᱟ, ᱱᱚᱣᱟ ᱚᱞ ᱛᱮᱜᱮ ᱫᱤᱥᱚᱢ ᱡᱟᱠ ᱛᱮᱦᱮᱧ ᱣᱤᱠᱤᱯᱤᱰᱤᱭᱟ ᱨᱮ ᱢᱮᱱ ᱵᱤᱱ ᱟᱨ ᱣᱟᱨᱞᱰ ᱨᱮ ᱧᱮᱞ ᱵᱤᱱ, ᱡᱟᱦᱟᱸ ᱛᱤᱱᱟᱹᱜ ᱜᱮ ᱤᱭᱩᱱᱤᱵᱷᱟᱨᱥᱤᱴᱤ ᱠᱚᱨᱮ ᱟᱡᱟᱜ ᱚᱞ ᱪᱟᱹᱞᱩᱭᱮᱱᱟ, ᱟᱡᱟᱜ ᱥᱠᱨᱤᱯᱴ ᱛᱮ ᱡᱚᱛᱚᱣᱟᱜ ᱞᱮᱠᱟᱱᱟᱜ ᱠᱟᱹᱢᱤ ᱪᱟᱞᱟᱜ ᱠᱟᱱᱟ᱾ ᱜᱚᱴᱟ ᱫᱤᱥᱚᱢ ᱜᱮ ᱱᱩᱭᱟᱜ ᱢᱟᱱᱚᱛ ᱠᱚ ᱮᱢᱟᱫᱮᱭᱟ᱾ ᱢᱮᱱᱠᱷᱟᱱ ᱡᱩᱫᱤ ᱛᱮᱦᱮᱧ ᱱᱩᱠᱩ ᱡᱟᱦᱟᱸ ᱜᱮ ᱥᱮᱸᱜᱮᱞ ᱚᱵᱷᱤᱡᱟᱱ ᱠᱚ ᱟᱨ ᱵᱟᱠᱷᱟᱱ ᱫᱚ ᱱᱩᱠᱩ ᱟᱥᱮᱠ ᱠᱚ, ᱱᱩᱠᱩ ᱴᱷᱮᱱ ᱱᱚᱣᱟ ᱠᱟᱛᱷᱟ ᱟᱯᱮ ᱫᱤᱥᱚᱢ ᱦᱚᱲ ᱞᱤᱧ ᱞᱟᱹᱭ ᱟᱯᱮ ᱠᱟᱱᱟ, ᱥᱟᱹᱨᱤ ᱜᱮ ᱡᱩᱫᱤ ᱜᱩᱨᱩ ᱜᱚᱢᱠᱮᱭᱟᱜ ᱢᱟᱱᱟᱣ ᱟᱨ ᱵᱟᱛᱟᱣ ᱟᱨ ᱯᱟᱹᱛᱭᱟᱹᱣ ᱢᱮᱱᱟᱜ ᱠᱷᱟᱱ, ᱜᱩᱨᱩᱣᱟᱜ ᱪᱟᱞᱟᱣ ᱟᱹᱜᱩ ᱟᱠᱟᱱ ᱡᱟᱦᱟᱸ ᱛᱤᱱᱟᱹᱜ ᱜᱮ ᱱᱚᱣᱟ ᱠᱟᱛᱷᱟ ᱨᱮᱱᱟᱜ ᱡᱟᱦᱟᱸ ᱱᱟᱦᱟᱜ ᱠᱚ ᱢᱮᱱᱮᱫᱼᱟ ᱱᱤᱢ ᱰᱷᱟᱹᱨᱣᱟᱹᱜ, ᱱᱚᱣᱟ ᱫᱚ ᱜᱩᱨᱩ ᱜᱚᱢᱠᱮ ᱵᱟᱵᱟ ᱠᱚ ᱱᱤᱢ ᱰᱷᱟᱹᱨᱣᱟᱹᱜ ᱟᱠᱟᱫᱮ, ᱡᱟᱦᱟᱸ ᱛᱤᱱᱟᱹᱜ ᱜᱮ ᱟᱠᱚ ᱦᱚᱸᱠᱚ ᱛᱚᱞᱟᱥ ᱵᱤᱰᱟᱹᱣ ᱠᱮᱜᱼᱟ, ᱵᱷᱤᱰᱤᱭᱳ ᱠᱚᱨᱮ ᱠᱚ ᱚᱰᱚᱠ ᱠᱮᱜᱼᱟ, ᱧᱮᱞ ᱠᱮᱜᱼᱟ ᱵᱚ, ᱡᱟᱦᱟᱸ ᱛᱤᱱᱟᱹᱜ ᱜᱮ ᱟᱠᱚᱨᱮᱱ ᱜᱩᱛᱤ ᱠᱚᱠᱚ ᱠᱩᱞᱤ ᱠᱮᱫ ᱠᱚᱣᱟ, ᱢᱮᱱᱠᱷᱟᱱ ᱜᱩᱨᱩ ᱜᱚᱢᱠᱮ ᱫᱚ ᱩᱛᱟᱹᱨ ᱫᱚ ᱵᱟᱠᱚ ᱱᱤᱢ ᱰᱷᱟᱹᱨᱣᱟᱹᱜ ᱟᱠᱟᱫᱮᱭᱟ᱾ ᱦᱚᱸ, ᱜᱩᱨᱩ ᱜᱚᱢᱠᱮ ᱫᱚ ᱟᱡ ᱚᱞᱮ ᱚᱰᱚᱠ ᱠᱮᱜᱼᱟ, ᱟᱹᱰᱤ ᱜᱟᱱ ᱦᱚᱲ ᱠᱚ ᱵᱟᱠᱚ ᱠᱩᱥᱤᱭᱟᱠᱟᱫ ᱠᱚᱣᱟ, ᱵᱟᱠᱚ ᱠᱩᱥᱤᱭᱟᱠᱟᱣᱫᱮᱭᱟ᱾ ᱟᱹᱛᱩ ᱦᱚᱲ ᱠᱚ ᱪᱮᱫ ᱠᱚᱪᱚ ᱠᱚ ᱟᱹᱲᱤᱥ ᱟᱠᱟᱱᱟ, ᱚᱱᱟ ᱫᱚ ᱦᱳᱭ ᱜᱮ᱾ ᱢᱮᱱᱠᱷᱟᱱ ᱟᱡᱤᱡ ᱦᱚᱯᱚᱱ ᱥᱤᱫᱽᱞᱟᱞ ᱢᱩᱨᱢᱩ ᱡᱚᱠᱷᱚᱱᱮ ᱮᱢᱯᱤ ᱮᱱᱟ, ᱚᱱᱮ ᱩᱱ ᱡᱚᱦᱚᱜ ᱡᱚᱠᱷᱚᱱ ᱯᱟᱨᱴᱤ ᱵᱚᱫᱚᱞ ᱠᱮᱜᱼᱟᱭ, ᱡᱷᱟᱲᱠᱷᱚᱸᱰ ᱠᱷᱚᱱᱮ ᱛᱟᱦᱮᱸ ᱠᱟᱱᱟ, ᱠᱚᱝᱜᱨᱮᱥ ᱛᱮ ᱪᱟᱞᱟᱣ ᱮᱱᱟᱭ, ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮ ᱨᱟᱡᱽᱱᱤᱛᱤ ᱠᱚ ᱫᱚᱲᱚ ᱠᱚ, ᱱᱚᱣᱟ ᱠᱚᱫᱚ ᱠᱚ ᱦᱩ ᱦᱟᱨᱞᱟ ᱵᱟᱲᱟ ᱞᱮᱜᱼᱟ, ᱠᱟᱛᱷᱟ ᱠᱚ ᱟᱹᱜᱩ ᱞᱮᱜᱼᱟ, ᱢᱮᱱᱠᱷᱟᱱ ᱥᱟᱹᱨᱤ ᱛᱮᱫᱚ ᱱᱤᱛᱚᱜ ᱵᱷᱳᱨ ᱚᱱᱟ ᱨᱮᱭᱟᱜ ᱯᱨᱚᱢᱟᱬ ᱫᱚ ᱡᱟᱦᱟᱸ ᱛᱤᱱᱟᱹᱜ ᱜᱮ ᱟᱠᱚ ᱚᱲᱟᱜ ᱦᱚᱲ ᱥᱟᱞᱟᱜ ᱞᱤᱧ ᱠᱷᱚᱸᱫᱽᱨᱚᱸᱫᱽ ᱠᱟᱜᱼᱟ, ᱚᱱᱟ ᱠᱟᱛᱷᱟ ᱫᱚ ᱵᱟᱝ ᱧᱟᱢ ᱟᱠᱟᱱᱟ᱾ ᱛᱚᱵᱮ ᱱᱚᱣᱟ ᱠᱚᱫᱚ ᱮᱲᱮ ᱠᱟᱛᱷᱟ᱾ ᱱᱚᱣᱟ ᱠᱚᱫᱚ ᱟᱹᱰᱤ ᱢᱟᱨᱟᱝ ᱥᱚᱲᱚᱡᱚᱱᱛᱨᱚ ᱠᱟᱱᱟ, ᱜᱩᱨᱩ ᱜᱚᱢᱠᱮ ᱚᱯᱚᱢᱟᱱ ᱨᱮᱱᱟᱜ ᱠᱟᱛᱷᱟ ᱠᱟᱱᱟ᱾ ᱟᱨ ᱡᱩᱫᱤ ᱥᱟᱹᱨᱤᱜᱮ ᱜᱩᱨᱩ ᱜᱚᱢᱠᱮᱭᱟᱜ ᱚᱞᱪᱤᱠᱤ ᱡᱟᱦᱟᱸ ᱠᱤᱱ ᱚᱰᱚᱠ ᱟᱠᱟᱫ, ᱚᱱᱟᱛᱮ ᱱᱚᱣᱟ ᱡᱟᱹᱛᱤ ᱵᱩᱜᱤ ᱛᱟᱦᱮᱸ ᱞᱟᱹᱜᱤᱫ ᱟᱨ ᱟᱠᱚ ᱟᱥᱮ ᱠᱚ ᱠᱟᱹᱢᱤ ᱪᱟᱹᱞᱩ ᱞᱟᱹᱜᱤᱫ ᱥᱮᱸᱜᱮᱞ ᱚᱵᱷᱤᱡᱟᱱ ᱢᱮᱱ ᱠᱟᱛᱮ ᱡᱩᱫᱤ ᱥᱟᱨᱱᱟ ᱫᱷᱚᱨᱚᱢ ᱨᱮᱭᱟᱜ ᱪᱟᱨᱪᱟ ᱞᱟᱹᱜᱤᱫ ᱠᱷᱟᱱ, ᱜᱩᱨᱩ ᱜᱚᱢᱠᱮ ᱪᱮᱫᱟᱜ ᱩᱱᱟᱹᱜ ᱚᱯᱚᱢᱟᱱ ᱠᱟᱛᱷᱟ ᱱᱤᱛᱚᱜ ᱚᱱᱟ ᱵᱚ ᱚᱰᱚᱠᱮᱜᱼᱟ? ᱪᱮᱫᱟᱜ ᱚᱱᱟ ᱪᱟᱞᱟᱣ ᱟᱠᱟᱱ ᱠᱟᱛᱷᱟ ᱵᱚ ᱚᱰᱚᱠᱮᱜᱼᱟ? ᱟᱵᱚ ᱡᱟᱹᱛᱤ ᱨᱮᱫᱚ ᱛᱮᱦᱮᱧ ᱡᱚᱛᱚ ᱜᱮ ᱡᱟᱦᱟᱸ ᱜᱮ ᱥᱚᱢᱟᱡᱽ ᱠᱚ ᱪᱟᱨᱪᱟᱭᱮᱜᱼᱟ, ᱚᱠᱚᱭ ᱦᱚᱲ ᱠᱚ ᱵᱮᱥ ᱟᱠᱟᱣᱟᱫ ᱵᱚᱱᱛᱮ? ᱟᱹᱛᱩ ᱫᱤᱥᱚᱢ ᱨᱮ ᱟᱹᱰᱤ ᱜᱟᱱ ᱦᱚᱲ ᱟᱹᱰᱤ ᱞᱮᱠᱟᱱ ᱵᱚᱭᱟᱱ ᱠᱟᱛᱷᱟ ᱠᱚ ᱨᱚᱲ ᱟᱠᱟᱫ ᱜᱮᱭᱟ, ᱟᱹᱰᱤ ᱜᱟᱱ ᱞᱮᱠᱟᱱ ᱠᱟᱛᱷᱟ ᱪᱟᱞᱟᱜ ᱠᱟᱱ ᱜᱮᱭᱟ᱾ ᱢᱮᱱᱠᱷᱟᱱ ᱩᱱᱤ ᱦᱚᱲᱟᱜ ᱠᱟᱛᱷᱟ ᱱᱤᱛᱚᱜ ᱡᱚᱠᱷᱚᱱ ᱩᱱᱟᱹᱜ ᱢᱟᱨᱟᱝ ᱵᱚᱸᱜᱟ ᱥᱟᱞᱟᱜ ᱥᱚᱢᱟᱱ ᱯᱟᱹᱨᱥᱤ ᱥᱤᱧ ᱪᱟᱸᱫᱚ ᱢᱮᱱᱛᱮ ᱵᱚ ᱢᱮᱛᱟᱭ ᱠᱟᱱᱟ ᱫᱤᱥᱚᱢ ᱡᱟᱠ ᱦᱚᱲᱛᱮ, ᱟᱨ ᱢᱤᱫᱴᱟᱝ ᱩᱱᱟᱹᱜ ᱢᱟᱨᱟᱝ ᱠᱨᱤᱭᱮᱴᱚᱨ ᱠᱟᱱᱟ, ᱡᱮᱦᱮᱛᱩ ᱢᱤᱫᱴᱟᱝ ᱚᱞᱮ ᱚᱰᱚᱠ ᱫᱟᱲᱮ ᱟᱠᱟᱫᱼᱟ, ᱵᱚᱸᱜᱟ ᱥᱚᱢᱟᱱ ᱦᱚᱲ ᱜᱮᱠᱚ ᱚᱰᱚᱠ ᱫᱟᱲᱮᱭᱟᱜᱼᱟ᱾ ᱱᱚᱝᱠᱟᱱ ᱦᱚᱲ ᱱᱤᱛᱚᱜ ᱵᱷᱳᱨ ᱩᱱᱤᱭᱟᱜ ᱯᱟᱹᱪᱷᱞᱟᱹ ᱨᱮ ᱩᱱᱟᱹᱜ ᱡᱳᱨ ᱱᱩᱠᱩ ᱠᱷᱚᱸᱫᱽᱨᱚᱱ ᱠᱚ ᱪᱷᱩᱴᱟᱹᱣ ᱟᱠᱟᱱᱟ᱾ ᱡᱟᱦᱟᱸ ᱛᱤᱱᱟᱹᱜ ᱜᱮ ᱥᱮᱸᱜᱮᱞ ᱚᱵᱷᱤᱡᱟᱱ ᱨᱮᱱ ᱢᱤᱰᱤᱭᱟ ᱠᱚ ᱱᱤᱛᱚᱜ ᱦᱚᱸ ᱦᱟᱹᱱᱤ ᱱᱟᱹᱭ ᱴᱷᱮᱱ ᱪᱟᱞᱟᱣ ᱠᱟᱛᱮ ᱠᱩᱞᱤ ᱠᱟᱛᱮ ᱠᱚ ᱢᱮᱱᱮᱜᱼᱟ ᱡᱮ ᱜᱩᱨᱩ ᱜᱚᱢᱠᱮᱭᱟᱜ ᱵᱮᱠᱚᱨ ᱠᱟᱛᱷᱟ ᱠᱩᱞᱤ ᱠᱟᱱᱟ, ᱱᱤᱛᱚᱜ ᱦᱚᱸᱵᱚ ᱚᱯᱚᱢᱟᱱᱮᱭᱟ᱾ ᱱᱚᱣᱟ ᱫᱚ ᱚᱯᱚᱢᱟᱱ ᱨᱮᱱᱟᱜ ᱠᱟᱛᱷᱟ ᱠᱟᱱᱟ᱾ ᱵᱮᱥ ᱠᱟᱛᱷᱟ ᱫᱚ ᱵᱟᱠᱚ ᱠᱟᱹᱢᱤ ᱠᱟᱱᱟ ᱟᱨ ᱵᱮᱥᱟᱜ ᱠᱟᱛᱷᱟ ᱫᱚ ᱵᱟᱠᱚ ᱨᱚᱲᱮᱫᱼᱟ᱾ ᱛᱚᱵᱮ ᱟᱹᱵᱤᱱᱟᱜ ᱠᱩᱠᱞᱤ ᱦᱤᱥᱟᱹᱵ ᱛᱮ ᱫᱤᱥᱚᱢ ᱦᱚᱲ ᱠᱚ ᱟᱸᱡᱚᱢ ᱢᱟ ᱡᱮ ᱩᱱᱤ ᱛᱮᱫ ᱛᱮᱫᱚ ᱵᱟᱠᱚ ᱱᱤᱢ ᱰᱷᱟᱹᱨᱣᱟᱹ ᱟᱠᱟᱫᱮᱭᱟ, ᱱᱚᱣᱟ ᱠᱚᱫᱚ ᱵᱮᱠᱟᱨ ᱨᱚᱲ ᱠᱟᱛᱮ ᱩᱱᱤ ᱵᱚᱫᱱᱟᱢ ᱨᱮᱭᱟᱜ ᱟᱹᱰᱤ ᱢᱟᱨᱟᱝ ᱥᱚᱲᱡᱚᱱᱛᱨᱚ ᱠᱟᱱᱟ ᱱᱚᱣᱟ ᱫᱚ᱾ ᱮᱠᱟᱞ ᱜᱮ, ᱢᱤᱫᱴᱟᱝ ᱟᱵᱚᱣᱟᱜ ᱥᱟᱢᱟᱡᱤᱠ ᱵᱮᱵᱚᱥᱛᱷᱟ ᱵᱚᱫᱱᱟᱢ ᱞᱟᱹᱜᱤᱫ ᱦᱚᱸ ᱥᱚᱲᱡᱚᱱᱛᱨᱚ ᱠᱟᱱᱟ᱾ ᱟᱨ ᱱᱚᱣᱟ ᱵᱚ ᱵᱟᱲᱟᱭ ᱟᱠᱟᱫ ᱜᱮᱭᱟ, ᱡᱮᱛᱮ ᱦᱚᱲ ᱠᱚ ᱵᱟᱲᱟᱭ ᱟᱠᱟᱫ ᱜᱮᱭᱟ, ᱫᱚ ᱱᱚᱝᱠᱟ ᱠᱤᱪᱷᱩ ᱵᱟᱭ ᱦᱩᱭ ᱟᱠᱟᱱᱟ, ᱮᱱᱨᱮᱦᱚᱸ ᱱᱩᱠᱩ ᱱᱚᱣᱟ ᱠᱚ ᱯᱨᱚᱪᱟᱨ ᱡᱚᱝ ᱠᱟᱱᱟ᱾ ᱟᱪᱪᱷᱟ, ᱱᱚᱜᱼᱚᱭ ᱡᱮ ᱱᱤᱛᱚᱝ ᱵᱷᱩᱵᱮᱱᱫᱚᱨ ᱜᱚᱢᱠᱮ, ᱱᱚᱣᱟ ᱡᱮ ᱥᱮᱸᱜᱮᱞ ᱥᱟᱞᱜᱟᱜ, ᱱᱚᱣᱟ ᱪᱮᱫ ᱞᱮᱠᱟ ᱦᱤᱡᱩᱜᱼᱟ? ᱱᱚᱜᱼᱚᱭ ᱡᱮ ᱱᱩᱠᱩ ᱥᱮᱸᱜᱮᱞ ᱵᱟᱞᱟ ᱜᱮ, ᱢᱟᱱᱮ, ᱟᱠᱚ ᱵᱤᱨᱳᱫᱷ ᱨᱮ ᱵᱟᱹᱭ ᱵᱟᱹᱭ ᱛᱮ ᱡᱟᱦᱟᱸ ᱵᱤᱨᱳᱫᱷ ᱨᱮᱱᱟᱝ ᱥᱮᱸᱜᱮᱞ ᱯᱟᱥᱱᱟᱜ ᱠᱟᱱᱟ, ᱞᱟᱜᱟᱜ ᱠᱟᱱᱟ, ᱥᱟᱞᱜᱟᱣ ᱤᱫᱤᱜ ᱠᱟᱱᱟ, ᱱᱚᱣᱟ ᱨᱮᱱᱟᱝ ᱢᱩᱲᱩᱫ ᱠᱟᱨᱚᱱ ᱫᱚ ᱪᱮᱫ ᱠᱟᱱᱟ? ᱪᱮᱫᱟᱜ ᱱᱚᱣᱟ, ᱢᱟᱱᱮ, ᱵᱤᱨᱳᱫᱷ ᱦᱚᱪᱚᱜ ᱠᱟᱱᱟ ᱠᱚ? ᱪᱮᱫ ᱢᱩᱲᱚ ᱠᱟᱨᱚᱱᱴᱟᱜ ᱪᱮᱫ ᱠᱟᱱᱟ? ᱫᱮᱠᱷᱚ, ᱧᱮᱞ ᱵᱤᱱ ᱨᱚᱢᱮᱥ ᱵᱟᱹᱵᱩ, ᱱᱟᱦᱟᱜ ᱱᱮᱰᱮ ᱚᱸᱰᱮᱱᱟᱜ ᱱᱤᱲᱚ ᱵᱟᱹᱵᱩ ᱛᱟᱹᱠᱤᱱᱟᱜ ᱠᱟᱛᱷᱟ ᱱᱟᱦᱟᱜ ᱱᱟᱥᱮᱱᱟᱜ ᱞᱤᱧ ᱛᱚᱸᱜᱮ ᱧᱚᱜᱟᱜᱼᱟ, ᱟᱨ ᱚᱱᱟ ᱛᱟᱭᱚᱢ ᱱᱟᱦᱟᱜ ᱟᱹᱵᱤᱱ ᱡᱟᱦᱟᱱᱟᱜ ᱠᱩᱠᱞᱤ ᱨᱮ ᱚᱸᱰᱮ ᱱᱟᱦᱟᱜ ᱞᱤᱧ, ᱢᱟᱱᱮ, ᱚᱱᱛᱮ ᱞᱤᱧ ᱛᱚᱸᱜᱮᱭᱟ ᱱᱟᱦᱟᱜ᱾ ᱟᱹᱵᱤᱱ ᱡᱟᱦᱟᱸ ᱱᱟᱦᱟᱜ ᱱᱚᱣᱟ ᱱᱤᱢ ᱰᱷᱟᱹᱨᱣᱟᱹᱜ ᱠᱟᱛᱷᱟ ᱟᱠᱚ ᱠᱚ ᱢᱮᱱᱮᱜᱼᱟ, ᱟᱫᱚ ᱥᱮᱸᱜᱮᱞ ᱵᱟᱞᱟ ᱞᱤᱧ ᱠᱩᱞᱤ ᱠᱚᱣᱟ ᱱᱟᱦᱟᱜ, ᱛᱮᱦᱮᱧ ᱟᱹᱵᱤᱱᱟᱜ ᱵᱷᱤᱰᱤᱭᱳ ᱡᱩᱫᱤ ᱱᱟᱦᱟᱜ ᱠᱚ ᱧᱮᱞᱟ, ᱟᱨ ᱨᱤᱯᱞᱟᱭ ᱢᱟ ᱟᱹᱰᱤ ᱚᱥᱛᱟᱫ ᱠᱟᱱᱟ ᱠᱚ, ᱞᱚᱜᱚᱱ ᱠᱚ ᱨᱤᱯᱞᱟᱭ ᱫᱟᱲᱮᱭᱟᱜᱼᱟ ᱩᱱᱠᱩ ᱫᱚ, ᱪᱤᱠᱟᱹ ᱟᱹᱰᱤ ᱞᱚᱜᱚᱱ ᱦᱟᱹᱥᱩ ᱠᱚᱣᱟ ᱩᱱᱠᱩ᱾ ᱟᱫᱚ ᱱᱟᱦᱟᱜ ᱱᱚᱣᱟ ᱞᱤᱧ ᱠᱩᱞᱤ ᱠᱚᱣᱟ, ᱚᱠᱟ ᱞᱮᱠᱟ ᱠᱚ ᱱᱤᱢ ᱰᱷᱟᱹᱨᱣᱟᱹᱜ ᱠᱚᱣᱟ, ᱚᱱᱟ ᱠᱟᱹᱴᱤᱡ ᱠᱚ ᱞᱟᱹᱭ ᱨᱩᱣᱟᱹᱲ ᱧᱚᱜ ᱢᱟ᱾ ᱟᱵᱚᱣᱟᱜ ᱥᱚᱢᱟᱡᱽ ᱨᱮ ᱱᱤᱢ ᱰᱷᱟᱹᱨᱣᱟᱹᱜ ᱨᱮᱭᱟᱜ ᱵᱮᱵᱚᱥᱛᱷᱟ ᱚᱠᱟ ᱞᱮᱠᱟ ᱢᱮᱱᱟᱜᱼᱟ? ᱦᱮᱸ᱾ ᱡᱩᱫᱤ ᱠᱚ ᱵᱟᱰᱟᱭᱟ, ᱮᱱᱠᱷᱟᱱ ᱠᱚ ᱞᱟᱹᱭ ᱨᱩᱣᱟᱹᱲ ᱠᱟᱜ ᱢᱟ᱾ ᱪᱤᱠᱟᱹᱛᱮ ᱱᱤᱢ ᱰᱷᱟᱹᱨᱣᱟᱹᱜ ᱨᱮᱭᱟᱜ ᱵᱮᱵᱚᱥᱛᱷᱟ ᱟᱢ ᱵᱟᱢ ᱵᱟᱰᱟᱭᱟ, ᱚᱠᱟ ᱫᱚᱠᱚ ᱢᱮᱛᱟᱜᱟᱜ ᱠᱟᱱᱟ ᱱᱤᱢ ᱰᱷᱟᱹᱨᱣᱟᱹᱜ? ᱟᱨ ᱚᱱᱟ ᱡᱚᱠᱷᱚᱱ ᱟᱢᱮᱢ ᱪᱮᱫᱟ, ᱟᱫᱚ ᱱᱟᱜ ᱵᱷᱤᱰᱤᱭᱳ ᱢᱤᱫᱴᱟᱝ ᱵᱮᱱᱟᱣ ᱢᱮ ᱥᱟᱞᱠᱷᱟᱱ ᱢᱩᱨᱢᱩ, ᱟᱨ ᱫᱚᱲᱦᱟ ᱱᱟᱜ ᱟᱨᱦᱚᱸ ᱟᱲᱟᱜᱽ ᱢᱮ ᱱᱚᱝᱠᱟ ᱜᱮ᱾ ᱱᱤᱢ ᱰᱷᱟᱹᱨᱣᱟᱹᱜ ᱫᱚ ᱪᱮᱫ ᱠᱚ ᱢᱮᱛᱟᱜᱟᱜᱼᱟ? ᱚᱠᱟ ᱞᱮᱠᱟ ᱠᱚ ᱱᱤᱢ ᱰᱷᱟᱹᱨᱣᱟᱹᱜ? ᱟᱹᱛᱷᱟᱹᱲᱤ᱾ ᱦᱳᱭ, ᱵᱟᱝ, ᱚᱱᱟ ᱫᱚ ᱱᱟᱦᱟᱜ ᱟᱠᱚ ᱠᱚ ᱞᱟᱹᱭᱟ᱾ ᱵᱟᱠᱷᱟᱱ ᱟᱵᱚᱣᱟᱜ ᱞᱟᱹᱭ ᱪᱮᱫᱟᱜ ᱠᱟᱛᱷᱟ ᱜᱮ ᱱᱟᱦᱟᱜ ᱟᱠᱚ ᱠᱚ ᱞᱟᱹᱭ ᱨᱩᱣᱟᱹᱲ ᱜᱚᱫ ᱠᱟᱜᱼᱟ᱾ ᱯᱟᱪᱷᱮ ᱥᱟᱞᱠᱷᱟᱱ ᱢᱩᱨᱢᱩ ᱫᱚᱭ ᱵᱟᱲᱟᱭ ᱟᱠᱟᱫ ᱜᱮ, ᱦᱟᱸᱰᱮ ᱡᱷᱟᱲᱠᱷᱚᱸᱰ ᱨᱮ ᱡᱚ 60ᱴᱤ ᱢᱟᱹᱡᱷᱤ ᱫᱩᱲᱩᱵ ᱠᱟᱛᱮ ᱠᱚ ᱱᱤᱢ ᱰᱷᱟᱹᱨᱣᱟᱹᱜ ᱠᱮᱫᱮᱭᱟ᱾ ᱦᱳᱭ, ᱟᱫᱚ ᱚᱱᱟ ᱜᱮ ᱱᱟᱦᱟᱜ ᱞᱟᱹᱭ ᱨᱩᱣᱟᱹᱲ ᱢᱟ, ᱪᱮᱫ ᱞᱮᱠᱟ ᱠᱚ ᱱᱤᱢ ᱰᱷᱟᱹᱨᱣᱟᱹᱜ ᱠᱚᱣᱟ᱾ ᱚᱱᱟ ᱦᱤᱥᱟᱹᱵ ᱛᱮᱜᱮ ᱱᱟᱦᱟᱜ ᱱᱚᱰᱮ ᱠᱞᱤᱭᱚᱨᱤᱴᱤ ᱮᱢᱟᱭ ᱪᱮ ᱜᱩᱨᱩ ᱜᱚᱢᱠᱮ ᱛᱤᱱᱟᱹᱜ ᱟᱹᱛᱩ ᱛᱮ, ᱛᱤᱱᱟᱹᱜ ᱫᱤᱥᱚᱢ ᱛᱮ, ᱛᱤᱱᱟᱹᱜ ᱯᱚᱱᱚᱛ ᱛᱮ ᱠᱚ ᱱᱤᱢ ᱰᱷᱟᱹᱨᱣᱟᱹᱜ ᱠᱮᱫᱮᱭᱟ, ᱚᱱᱟ ᱠᱟᱹᱴᱤᱡ ᱮ ᱞᱟᱹᱭᱟ ᱮᱱᱠᱷᱟᱱ᱾ ᱚᱱᱟᱛᱮ ᱥᱟᱞᱠᱷᱟᱱ ᱢᱩᱨᱢᱩᱧ ᱠᱩᱥᱪᱮᱱ ᱠᱟᱢ ᱠᱟᱱᱟ ᱱᱚᱣᱟ ᱫᱚ᱾ ᱪᱮᱫ ᱞᱮᱠᱟ ᱠᱚ ᱱᱤᱢ ᱰᱟᱹᱨᱣᱟᱹᱜ ᱠᱚᱣᱟ, ᱚᱱᱟ ᱱᱟᱦᱟᱜ ᱠᱟᱹᱴᱤᱡ ᱛᱟᱞᱟᱝ ᱱᱮᱠᱥᱴ ᱵᱷᱤᱰᱤᱭᱳ ᱨᱮᱫᱚ ᱟᱢ ᱞᱟᱹᱭ ᱨᱩᱣᱟᱹᱲ ᱠᱟᱜ ᱢᱮ᱾ ᱟᱪᱪᱷᱟ, ᱟᱨ ᱢᱤᱫᱴᱟᱝ ᱠᱟᱛᱷᱟ ᱱᱟᱦᱟᱜ, ᱡᱟᱦᱟᱸ ᱵᱤᱱ ᱠᱩᱞᱤ ᱠᱮᱫ ᱞᱤᱧᱟ ᱱᱟᱦᱟᱜ, ᱟᱠᱚ ᱥᱮᱸᱜᱮᱞ ᱵᱤᱨᱳᱫᱷ ᱨᱮᱠᱚ, ᱡᱟᱦᱟᱸ ᱥᱮᱸᱜᱮᱞ ᱥᱟᱞᱜᱟᱜ ᱠᱟᱱᱟ, ᱱᱚᱣᱟ ᱫᱚ ᱱᱟᱦᱟᱜ ᱠᱚ ᱢᱮᱛᱟᱜ ᱠᱟᱱᱟ, ᱡᱟᱦᱟᱸ ᱡᱟᱹᱛᱤᱭᱟᱜ ᱟᱨ ᱟᱹᱨᱤᱪᱟᱹᱞᱤ ᱛᱟᱭ ᱢᱮᱱᱟᱜᱼᱟ, ᱡᱟᱦᱟᱸ ᱡᱟᱹᱛᱤ ᱜᱮ, ᱟᱵᱚ ᱛᱮᱦᱮᱧ ᱥᱟᱱᱛᱟᱲ ᱥᱩᱢᱩᱝᱟᱜ ᱠᱟᱛᱷᱟ ᱫᱚ ᱵᱟᱝ ᱠᱟᱱᱟ, ᱡᱟᱦᱟᱸ ᱡᱟᱹᱛᱤᱭᱟᱜ ᱜᱮ, ᱡᱟᱦᱟᱸ ᱜᱮ ᱱᱟᱦᱟᱜ ᱟᱹᱨᱤᱪᱟᱹᱞᱤ ᱢᱤᱫᱴᱟᱝ ᱥᱟᱵ ᱠᱟᱛᱮ ᱜᱮᱠᱚ ᱦᱮᱡ ᱟᱠᱟᱱᱟ᱾ ᱚᱱᱟ ᱟᱹᱨᱤᱪᱟᱹᱞᱤ ᱠᱷᱚᱱᱟᱜ ᱟᱹᱵᱤᱱ ᱡᱩᱫᱤ ᱟᱹᱨᱤᱪᱟᱹᱞᱤ ᱵᱤᱱ ᱵᱚᱫᱚᱞᱟᱭ ᱠᱟᱱᱟ, ᱚᱱᱟᱨᱮ ᱡᱩᱫᱤ ᱚᱥᱚᱝᱜᱚᱛᱚᱜ ᱠᱟᱱᱟᱭ, ᱮᱱᱠᱷᱟᱱ ᱫᱚ ᱱᱟᱦᱟᱜ ᱵᱤᱨᱳᱫᱷ ᱵᱤᱱ ᱜᱮᱭᱟ᱾ ᱪᱮᱫᱟᱜ? ᱛᱮᱦᱮᱧ ᱟᱵᱚ ᱡᱩᱫᱤ ᱱᱟᱜᱟᱢ ᱵᱚᱱ ᱪᱟᱞᱟᱜᱼᱟ, ᱟᱵᱚᱣᱟᱜ ᱵᱤᱱᱛᱤ ᱛᱮᱵᱚᱱ ᱪᱟᱞᱟᱜᱼᱟ, ᱱᱚᱣᱟ ᱡᱟᱹᱛᱤ ᱥᱟᱢᱴᱟᱣ ᱟᱠᱟᱱᱟ ᱪᱮᱫ ᱞᱮᱠᱟᱛᱮ? ᱱᱚᱣᱟ ᱡᱟᱹᱛᱤ ᱵᱮᱨᱮᱫ ᱟᱠᱟᱱᱟ ᱪᱮᱫ ᱞᱮᱠᱟᱛᱮ? ᱚᱱᱟ ᱡᱤᱱᱤᱥᱴᱟ ᱛᱮᱦᱮᱧ ᱡᱩᱫᱤ ᱟᱵᱚ ᱵᱚᱱ ᱪᱟᱞᱟᱜᱼᱟ, ᱱᱤᱛᱚᱜ ᱫᱷᱟᱹᱨᱤᱡ ᱦᱚᱸ ᱟᱡ ᱢᱟ ᱱᱟᱦᱟᱜ ᱵᱟᱭ ᱠᱩᱥᱤᱭᱟᱜ ᱜᱮᱭᱟ, ᱥᱮᱛᱟ ᱯᱩᱥᱤ ᱞᱮᱠᱟᱭ ᱧᱮᱞ ᱠᱚᱣᱟ᱾ ᱡᱟᱦᱟᱸᱭ ᱠᱚ ᱞᱩᱜᱩ ᱵᱩᱨᱩ ᱨᱮᱠᱚ ᱡᱟᱣᱨᱟᱜᱼᱟ, ᱩᱱᱠᱩ ᱢᱟ ᱥᱮᱛᱟ ᱠᱚ ᱯᱩᱥᱤ ᱠᱚᱭ ᱢᱮᱛᱟ ᱠᱚᱣᱟ᱾ ᱢᱟᱱᱮ ᱡᱟᱦᱟᱸ ᱞᱮᱠᱟ ᱤᱧ ᱢᱟ ᱡᱟᱦᱟᱸᱧ ᱠᱟᱬᱟ ᱜᱮᱭᱟ, ᱪᱤᱠᱟᱹᱛᱮ ᱪᱚᱥᱢᱟᱧ ᱦᱚᱨᱚᱜᱮᱜᱼᱟ? ᱟᱫᱚ ᱥᱟᱞᱠᱷᱟᱱ ᱢᱩᱨᱢᱩ ᱦᱚᱸ ᱢᱤᱫᱴᱟᱝ ᱪᱚᱥᱢᱟᱭ ᱠᱤᱨᱤᱧ ᱢᱟ, ᱟᱨ ᱠᱤᱨᱤᱧ ᱠᱟᱛᱮ ᱪᱟᱞᱟᱜ ᱢᱟᱭ ᱫᱚᱨᱵᱟᱨ ᱪᱟᱹᱴᱟᱹᱱᱤ ᱨᱮ, ᱪᱟᱞᱟᱜ ᱢᱟᱭ ᱛᱮᱦᱮᱧ ᱫᱷᱟᱹᱨᱤᱡ ᱦᱚᱸ ᱯᱟᱹᱴᱭᱟᱹ ᱚᱸᱰᱮ ᱪᱮᱫ ᱠᱚ ᱢᱮᱱᱟ ᱚᱱᱮ? ᱛᱮᱦᱮᱧ ᱫᱷᱟᱹᱨᱤᱡ ᱦᱚᱸ ᱪᱮᱫ ᱵᱤᱱ ᱞᱟᱹᱭ ᱠᱮᱭᱟ? ᱵᱟᱭ ᱟᱸᱡᱚᱢ ᱴᱷᱤᱠᱟᱹ ᱞᱮᱱᱟ᱾ ᱛᱮᱦᱮᱧ ᱫᱷᱟᱹᱨᱤᱡ ᱦᱚᱸ? ᱦᱳᱭ, ᱢᱟᱱᱮ ᱛᱮᱦᱮᱧ ᱫᱷᱟᱹᱨᱤᱡ ᱱᱟᱦᱟᱜ ᱡᱟᱦᱟᱸ ᱫᱚᱨᱵᱟᱨ ᱪᱟᱹᱴᱟᱹᱱᱤ ᱨᱮ ᱯᱟᱹᱴᱭᱟᱹ ᱵᱚᱸᱜᱟ ᱠᱚ ᱟᱨ ᱢᱟᱹᱱᱢᱤ ᱠᱚ ᱡᱮᱛᱮ ᱵᱮᱲᱮ ᱠᱚ ᱪᱟᱨᱪᱟ ᱞᱟᱜᱼᱟ ᱨᱟᱭᱨᱤᱛ ᱠᱟᱛᱷᱟ, ᱚᱱᱟ ᱯᱟᱹᱴᱭᱟᱹ ᱡᱟᱦᱟᱸ ᱱᱟᱦᱟᱜ ᱚᱸᱰᱮ ᱱᱤᱛᱚᱜ ᱫᱷᱟᱹᱨᱤᱡ ᱦᱚᱸ ᱯᱟᱥᱟᱬ ᱟᱠᱟᱱᱟ, ᱚᱸᱰᱮ ᱥᱤᱫᱷᱚ ᱟᱠᱟᱱᱟ ᱚᱱᱟ ᱯᱟᱹᱴᱭᱟᱹ, ᱚᱱᱟ ᱠᱚ ᱧᱮᱞ ᱟᱹᱜᱩᱭ ᱢᱟ᱾ ᱪᱮᱫ ᱨᱟᱭ, ᱪᱮᱫ ᱨᱤᱛ, ᱢᱟᱹᱱᱢᱤ ᱠᱚ ᱱᱟᱯᱟᱭ ᱨᱮ ᱛᱟᱦᱮᱱ ᱞᱟᱹᱜᱤᱫ ᱵᱚᱸᱜᱟ ᱵᱩᱨᱩ ᱥᱟᱞᱟᱜ ᱪᱮᱫ ᱞᱮᱠᱟ ᱠᱚ ᱟᱪᱟᱨ ᱞᱮᱜᱼᱟ ᱠᱚ, ᱵᱤᱪᱟᱹᱨ ᱞᱮᱜᱼᱟ ᱠᱚ, ᱛᱮᱦᱮᱧ ᱫᱷᱟᱹᱨᱤᱡ ᱟᱵᱚᱣᱟᱜ ᱡᱟᱦᱟᱸ ᱵᱤᱱᱛᱤ ᱨᱮ, ᱠᱟᱛᱷᱟ ᱨᱮ, ᱡᱟᱦᱟᱸ ᱜᱟᱢᱟᱱ ᱨᱮ ᱢᱮᱱᱟᱜᱼᱟ, ᱚᱱᱟ ᱠᱚ ᱡᱚᱠᱷᱚᱱ ᱟᱵᱚ ᱵᱚᱱ ᱥᱮᱬᱟ ᱟᱠᱟᱜᱼᱟ ᱚᱸᱰᱮ ᱠᱷᱚᱱᱟᱜ, ᱱᱚᱣᱟ ᱡᱟᱹᱛᱤ, ᱱᱚᱣᱟ ᱥᱟᱶᱛᱟ ᱨᱮᱱᱟᱜ ᱠᱟᱛᱷᱟ ᱡᱚᱠᱷᱚᱱ ᱟᱵᱚ ᱵᱚᱱ ᱥᱮᱬᱟ ᱥᱮᱪᱮᱫ ᱟᱠᱟᱱᱟ, ᱛᱚ ᱚᱱᱟ ᱠᱚ ᱟᱫᱚ ᱟᱡ ᱮ ᱧᱮᱞ ᱟᱹᱜᱩᱭ ᱢᱟ᱾ ᱧᱮᱞ ᱟᱹᱜᱩ ᱠᱟᱛᱮ ᱱᱚᱣᱟ ᱡᱟᱹᱛᱤ ᱞᱟᱹᱜᱤᱫ ᱛᱮ ᱛᱤᱱᱟᱹᱜ ᱫᱚᱨᱵᱟᱨ ᱠᱟᱛᱮ, ᱛᱤᱱᱟᱹᱜ ᱵᱚᱸᱜᱟ ᱵᱩᱨᱩ ᱥᱟᱞᱟᱜ ᱫᱩᱲᱩᱵ ᱠᱟᱛᱮ ᱱᱚᱣᱟ ᱠᱟᱛᱷᱟ, ᱱᱚᱣᱟ ᱡᱟᱹᱛᱤ ᱥᱟᱶᱛᱟ ᱨᱮ ᱱᱟᱯᱟᱭ ᱨᱮ ᱛᱟᱦᱮᱱ ᱞᱟᱹᱜᱤᱫ, ᱢᱟᱹᱱᱢᱤ ᱟᱨ ᱵᱚᱸᱜᱟ ᱵᱩᱨᱩ ᱠᱚ ᱥᱟᱞᱟᱜ ᱱᱟᱯᱟᱭ ᱨᱮ ᱛᱟᱦᱮᱱ ᱞᱟᱹᱜᱤᱫ, ᱢᱟᱹᱱᱢᱤ ᱠᱚ ᱟᱪᱮᱫ ᱥᱮᱪᱮᱫᱚᱜ ᱞᱟᱹᱜᱤᱫ ᱛᱮ ᱛᱤᱱᱟᱹᱜ ᱜᱟᱱ ᱠᱟᱛᱷᱟ ᱚᱸᱰᱮ ᱠᱚ ᱪᱟᱨᱪᱟ ᱨᱟᱠᱟᱵ ᱞᱮᱫ ᱛᱟᱦᱮᱸᱫ, ᱚᱱᱟ ᱠᱟᱛᱷᱟ ᱟᱡ ᱚᱱᱟ ᱫᱚᱨᱵᱟᱨ ᱪᱟᱹᱴᱟᱹᱱᱤ ᱨᱮ ᱪᱟᱞᱟᱣ ᱠᱟᱛᱮ ᱧᱮᱞ ᱟᱹᱜᱩᱭ ᱢᱟ, ᱢᱟᱹᱱᱢᱤ ᱠᱚ ᱟᱨ ᱵᱚᱸᱜᱟ ᱠᱚᱣᱟᱜ ᱫᱩᱲᱩᱵ ᱨᱮᱭᱟᱜ ᱟᱭᱛᱟᱱ ᱡᱟᱭᱜᱟ᱾ ᱟᱨ ᱚᱱᱟ ᱜᱮ ᱱᱟᱦᱟᱜ ᱞᱤᱧ ᱠᱩᱞᱤᱭᱮᱭᱟ᱾ ᱟᱨ ᱚᱱᱟ ᱛᱟᱭᱚᱢ ᱥᱟᱞᱠᱷᱟᱱ ᱢᱩᱨᱢᱩ ᱟᱨ ᱛᱤᱱᱟᱹᱜ ᱵᱟᱝ ᱚᱠᱟ ᱨᱮᱠᱚ ᱫᱩᱲᱩᱵ ᱟᱠᱟᱱᱟ ᱡᱟᱹᱛᱤ ᱥᱟᱶᱛᱟ ᱞᱟᱹᱜᱤᱫ, ᱱᱚᱣᱟ ᱡᱟᱹᱛᱤ ᱨᱮᱱᱟᱜ ᱨᱟᱭ ᱵᱚᱫᱚᱞ ᱞᱟᱹᱜᱤᱫ ᱵᱟᱠᱚ ᱫᱩᱲᱩᱵᱼᱟ᱾ ᱟᱡ ᱢᱟᱹᱱ ᱢᱟᱹᱱ ᱛᱮᱜᱮ ᱟᱡᱟᱜ ᱨᱟᱭ ᱢᱤᱫᱴᱟᱝ ᱮ ᱪᱟᱹᱞᱩᱭᱮᱫᱼᱟ᱾ ᱟᱡ ᱢᱟᱹᱱ ᱢᱟᱹᱱ ᱛᱮᱜᱮ ᱥᱮᱸᱜᱮᱞ ᱧᱩᱛᱩᱢᱮᱜᱼᱟᱭ᱾ ᱱᱩᱱᱟᱹᱜ ᱪᱮᱨᱦᱟ ᱡᱟᱹᱛᱤ, ᱥᱟᱱᱛᱟᱲ ᱡᱟᱹᱛᱤ ᱛᱮᱦᱮᱧ ᱥᱮᱸᱜᱮᱞ ᱥᱚᱢᱟᱡᱽ ᱮ ᱢᱮᱛᱟᱜᱟᱜ ᱠᱟᱱᱟ᱾ ᱟᱫᱚ ᱚᱱᱟᱜᱮ ᱟᱫᱚ ᱞᱟᱦᱟ ᱵᱷᱤᱰᱤᱭᱳ ᱠᱚᱨᱮ ᱞᱤᱧ ᱢᱮᱱ ᱵᱟᱲᱟ ᱟᱠᱟᱫ ᱜᱮᱭᱟ, ᱟᱢ ᱡᱩᱫᱤ ᱥᱮᱸᱜᱮᱞ ᱥᱚᱢᱟᱡᱽ ᱩᱱᱟᱹᱜ ᱜᱮᱢ ᱢᱟᱱᱮ ᱨᱟᱹᱥᱠᱟᱹᱣᱟᱜ ᱠᱟᱱᱟ, ᱮᱱᱠᱷᱟᱱ ᱟᱢ ᱡᱟᱱᱟᱢ ᱚᱰᱚᱠ ᱠᱚᱢ ᱜᱤᱫᱽᱨᱟᱹ, ᱟᱨ ᱟᱠᱚ ᱠᱚ ᱡᱟᱦᱟᱸᱭ ᱠᱚᱠᱚ ᱡᱟᱱᱟᱢ ᱚᱰᱚᱠ ᱠᱚ, ᱩᱱᱠᱩ ᱫᱚ ᱥᱮᱸᱜᱮᱞ ᱡᱟᱹᱛᱤᱜ ᱢᱟᱠᱚ᱾ ᱟᱨ ᱱᱚᱣᱟ ᱡᱟᱦᱟᱸ ᱯᱤᱞᱪᱩ ᱜᱟᱲᱟ ᱨᱮᱱ ᱢᱮᱱᱟᱜ ᱟᱠᱟᱫ ᱠᱚᱣᱟ, ᱱᱩᱠᱩ ᱡᱟᱦᱟᱸ ᱥᱟᱱᱛᱟᱲ ᱦᱚᱯᱚᱱ ᱠᱚ ᱢᱮᱱᱟᱜ ᱟᱠᱟᱫ ᱠᱚᱣᱟ, ᱠᱷᱮᱨᱣᱟᱲ ᱨᱮᱱ ᱵᱤᱨᱟᱹᱫ ᱨᱮᱱ ᱦᱚᱲ ᱢᱮᱱᱟᱜ ᱠᱚᱣᱟ, ᱱᱩᱠᱩ ᱫᱚ ᱟᱞᱚᱭ ᱦᱮᱞᱚᱠ ᱦᱚᱪᱚ ᱠᱚᱢᱟ᱾ ᱮᱱᱠᱷᱟᱱ ᱱᱚᱝᱠᱟᱱᱟᱜ ᱠᱟᱛᱷᱟ ᱠᱷᱚᱱᱟᱜ ᱡᱩᱫᱤ ᱟᱹᱵᱤᱱ ᱵᱟᱹᱲᱛᱤᱜ ᱠᱟᱱᱟ, ᱮᱱᱠᱷᱟᱱ ᱫᱚ ᱥᱮᱸᱜᱮᱞ ᱫᱚ ᱟᱡᱟᱜ ᱵᱤᱨᱳᱫᱷ ᱨᱮ ᱥᱮᱸᱜᱮᱞ ᱫᱚ ᱥᱟᱞᱜᱟᱜ ᱜᱮᱭᱟ, ᱟᱡ ᱠᱚ ᱵᱤᱨᱳᱫᱷᱮ ᱜᱮᱭᱟ᱾ ᱚᱱᱟ ᱠᱷᱟᱹᱛᱤᱨ ᱛᱮ ᱱᱟᱜ ᱛᱮᱦᱮᱧ ᱡᱟᱦᱟᱸ ᱜᱮ ᱱᱟᱜ ᱫᱤᱥᱚᱢ ᱨᱮ ᱜᱚᱦᱟ ᱨᱮᱜᱮ ᱪᱟᱞᱟᱜ ᱠᱟᱱᱟ, ᱚᱸᱰᱮ ᱜᱮ ᱥᱮᱸᱜᱮᱞ ᱫᱚ ᱯᱩᱨᱟᱹ ᱠᱚ ᱛᱤᱨᱯᱤ ᱤᱬᱤᱡ ᱜᱚᱫ ᱠᱟᱜ ᱠᱟᱱᱟ᱾ ᱟᱨ ᱛᱮᱦᱮᱧ ᱱᱮᱰᱮ ᱢᱟ ᱱᱮᱰᱮ ᱜᱚᱴᱟ ᱫᱤᱥᱚᱢ ᱜᱮ ᱱᱩᱭᱟᱜ ᱫᱚ ᱢᱟᱹᱱ ᱢᱮᱱᱛᱮ ᱫᱚ ᱱᱟᱜ ᱪᱮᱫ ᱦᱚᱸ ᱵᱟᱭ ᱥᱟᱨᱮᱡᱚᱜᱼᱟ᱾ ᱛᱮᱦᱮᱧ ᱮᱠ ᱢᱟ ᱵᱟᱨᱚᱢᱵᱟᱨ ᱜᱮᱞᱤᱧ ᱢᱮᱱᱟ, ᱡᱟᱹᱛᱤ ᱫᱷᱚᱨᱚᱢ ᱨᱮᱱᱟᱜ ᱠᱟᱛᱷᱟ ᱟᱢ ᱪᱮᱫ ᱮᱢ ᱪᱟᱨᱪᱟᱭᱟ? ᱡᱟᱹᱛᱤ ᱫᱷᱚᱨᱚᱢ ᱢᱟ ᱟᱢ ᱜᱮ ᱵᱟᱢ ᱪᱤᱱᱦᱟᱹᱣ ᱟᱠᱟᱫᱼᱟ᱾ ᱡᱟᱹᱛᱤ ᱪᱮᱫ ᱠᱟᱱᱟ ᱚᱱᱟ ᱜᱮ ᱵᱟᱢ ᱵᱟᱲᱟᱭᱟ᱾ ᱟᱢᱮᱢ ᱢᱮᱱᱟ ᱠᱚᱲᱟ ᱡᱟᱹᱛᱤ, ᱠᱩᱲᱤ ᱡᱟᱹᱛᱤ, ᱤᱱᱟᱹᱜ ᱜᱮ ᱱᱟᱦᱟᱜ ᱮᱢ ᱪᱮᱫ ᱟᱠᱟᱫᱼᱟ᱾ ᱠᱤᱱᱛᱩ ᱵᱟᱥᱛᱚᱵ ᱨᱮ ᱡᱟᱹᱛᱤ ᱪᱮᱫ ᱠᱟᱱᱟ, ᱡᱟᱹᱛᱤ ᱚᱠᱟ ᱞᱮᱠᱟᱛᱮ ᱦᱮᱡ ᱟᱠᱟᱱᱟ, ᱥᱚᱢᱟᱡᱽ ᱚᱠᱟ ᱞᱮᱠᱟᱛᱮ ᱦᱮᱡ ᱟᱠᱟᱱᱟ, ᱚᱱᱟ ᱫᱚ ᱟᱢ ᱫᱚ ᱵᱟᱢ ᱵᱟᱲᱟᱭᱟ ᱟᱢ ᱫᱚ᱾ ᱟᱨ ᱫᱷᱚᱨᱚᱢ ᱠᱟᱛᱷᱟ ᱢᱟ ᱫᱩᱨᱮᱨ ᱠᱟᱛᱷᱟ ᱠᱟᱱᱟ, ᱫᱷᱚᱨᱚᱢ ᱢᱟ ᱟᱢ ᱪᱮᱫ ᱮᱢ ᱵᱟᱲᱟᱭᱟ, ᱟᱢ ᱢᱟ ᱵᱮᱫᱷᱚᱨᱢᱤ ᱦᱚᱲ ᱠᱟᱱᱟᱢ᱾ ᱪᱮᱫ ᱠᱷᱟᱹᱛᱤᱨ ᱟᱨ ᱫᱷᱚᱨᱚᱢ ᱧᱩᱛᱩᱢ ᱛᱮᱢ ᱟᱞᱚᱵᱮᱫ ᱠᱚᱣᱟ, ᱚᱱᱟ ᱦᱚᱸ ᱠᱟᱹᱴᱤᱡ ᱞᱤᱧ ᱞᱟᱹᱭ ᱧᱚᱜ ᱛᱟᱨᱟ ᱟᱢᱟ᱾ ᱚᱠᱟ ᱨᱮᱫᱚᱢ ᱧᱟᱢ ᱠᱟᱱᱟ ᱥᱟᱨᱱᱟ ᱫᱷᱚᱨᱚᱢ, ᱚᱠᱟ ᱨᱮᱫᱚᱢ ᱧᱟᱢ ᱠᱟᱱᱟ ST ᱡᱩᱲᱩ? ᱡᱩᱲᱩ ᱥᱟᱞᱠᱷᱟᱱ ᱢᱩᱨᱢᱩ, ᱱᱤᱭᱟᱹ ᱢᱟᱲᱟᱝ ᱠᱞᱤᱭᱟᱨᱚᱜ ᱢᱮ ᱡᱮ ᱥᱟᱨᱱᱟ ᱫᱷᱚᱨᱚᱢ ᱟᱨ ST ᱡᱩᱲᱩ ᱢᱤᱫ ᱫᱷᱟᱣ ᱛᱮ ᱵᱟᱨᱭᱟ ᱡᱩᱲᱩ ᱫᱚ ᱵᱟᱭ ᱧᱟᱢᱚᱜᱼᱟ᱾ ᱟᱢ ᱚᱱᱟ ᱠᱞᱤᱭᱟᱨ ᱢᱟᱲᱟᱝᱚᱜ ᱢᱮ, ᱟᱨ ᱱᱮᱠᱥᱴ ᱵᱷᱤᱰᱤᱭᱳ ᱨᱮ ᱱᱟᱦᱟᱜ ᱨᱤᱯᱞᱟᱭ ᱮᱢ ᱨᱩᱣᱟᱹᱲᱟᱹᱧ ᱢᱮ᱾ ᱪᱤᱠᱟᱹᱛᱮ ᱟᱢ ᱟᱹᱰᱤ ᱦᱟᱛᱟᱝᱟᱱ ᱦᱚᱲ ᱠᱟᱱᱟᱢ, ᱫᱤᱥᱚᱢ ᱢᱚᱬᱮ ᱯᱚᱱᱚᱛ ᱪᱮ ᱮᱭᱟᱭ ᱯᱚᱱᱚᱛ ᱨᱮ ᱛᱟᱢ ᱟᱢᱟᱜ ᱚᱨᱜᱟᱱᱟᱭᱡᱮᱥᱚᱱ ᱪᱟᱹᱞᱩᱜ ᱠᱟᱱᱟ᱾ ᱟᱢ ᱱᱤᱱᱟᱹᱜ ᱞᱟᱹᱭ ᱨᱩᱣᱟᱹᱲᱟᱹᱧ ᱢᱮ ᱡᱮ ᱢᱤᱫᱴᱮᱱ ST ᱡᱩᱲᱩ ᱪᱮᱫᱟᱜ ᱮᱢ ᱧᱟᱢ ᱠᱟᱱᱟ ᱟᱨ ᱢᱤᱫᱴᱮᱱ ᱥᱟᱨᱱᱟ ᱫᱷᱚᱨᱚᱢ ᱪᱮᱫᱟᱜ ᱮᱢ ᱧᱟᱢ ᱠᱟᱱᱟ, ᱟᱨ ᱵᱟᱱᱟᱨᱮᱢ ᱧᱟᱢᱟ ᱢᱮᱱᱛᱮ ᱪᱮᱫ ᱞᱮᱠᱟᱛᱮᱢ ᱯᱟᱹᱛᱭᱟᱹᱣ ᱦᱚᱪᱚᱭᱮᱫ ᱠᱚᱣᱟ ᱦᱚᱲ? ᱪᱤᱠᱟᱹᱛᱮᱢ ᱵᱞᱮᱠᱢᱮᱞ ᱮᱫ ᱠᱚᱣᱟ ᱯᱟᱪᱷᱮ? ᱵᱞᱮᱠᱢᱮᱞ ᱮᱫ ᱠᱚ ᱠᱷᱟᱱ ᱫᱚ ᱱᱟᱦᱟᱜ ᱟᱢ ᱠᱚ ᱵᱞᱮᱠᱢᱮᱞ ᱢᱮ ᱜᱮᱭᱟ ᱱᱚᱝᱠᱟ ᱜᱮ᱾ ᱦᱚᱸ᱾ ᱚᱱᱟᱛᱮ ᱡᱩᱫᱤ ᱥᱟᱨᱱᱟ ᱫᱷᱚᱨᱚᱢ ᱨᱮᱱᱟᱜ ᱠᱟᱛᱷᱟ ᱟᱢᱮᱢ ᱜᱟᱯᱟᱞ ᱢᱟᱨᱟᱜ ᱠᱟᱱᱟ, ᱥᱟᱨᱱᱟ ᱫᱷᱚᱨᱚᱢ ᱨᱮᱭᱟᱜ ᱠᱟᱛᱷᱟ ᱡᱩᱫᱤᱢ ᱜᱟᱯᱟᱞ ᱢᱟᱨᱟᱜ ᱠᱟᱱᱟ, ᱮᱱᱠᱷᱟᱱ ᱢᱤᱫᱴᱟᱝ ᱯᱚᱠᱠᱷᱚ ᱥᱟᱵ ᱩᱨᱤᱡ ᱢᱮ᱾ ᱮᱠ ᱫᱚ ST ᱡᱩᱲᱩ ᱥᱟᱵᱮᱫ ᱠᱷᱟᱱ ᱥᱟᱵ ᱩᱨᱤᱡ ᱢᱮ, ᱟᱨ ᱥᱟᱨᱱᱟ ᱫᱷᱚᱨᱚᱢ ᱮᱢ ᱥᱟᱵᱮᱫ ᱠᱷᱟᱱ ᱥᱟᱵ ᱩᱨᱤᱡ ᱢᱮ᱾ ᱢᱤᱫ ᱫᱷᱟᱣ ᱨᱮᱫᱚ ᱵᱟᱨᱭᱟ ᱫᱚ ᱟᱞᱚᱢ ᱥᱟᱵ ᱩᱨᱤᱡᱟ᱾ ᱮᱠᱟᱞ ᱜᱮ᱾ ᱦᱚᱸ, ᱨᱚᱢᱮᱥ᱾ ᱮᱱᱠᱷᱟᱱ ᱱᱤᱲᱚᱢᱚᱬᱤ ᱜᱚᱢᱠᱮ, ᱱᱚᱜᱼᱚᱭ ᱡᱮ ᱥᱮᱸᱜᱮᱞ ᱡᱟᱦᱟᱸ ᱞᱮᱠᱟ ᱠᱚ ᱵᱤᱨᱳᱫᱷ, ᱢᱟᱱᱮ ᱵᱤᱨᱳᱫᱷ ᱠᱚ ᱥᱟᱢᱱᱟᱭᱮᱜᱼᱟ, ᱫᱟᱞ ᱛᱚᱞ ᱦᱚᱪᱚᱜ ᱠᱟᱱᱟ ᱠᱚ, ᱢᱟᱱᱮ ᱛᱚᱞ ᱠᱟᱛᱮᱫ ᱠᱚ ᱰᱷᱟᱠᱟ ᱰᱷᱩᱠᱩ ᱚᱰᱚᱠ ᱮᱫ ᱠᱚᱣᱟ ᱴᱚᱞᱟ ᱠᱷᱚᱱᱟᱜ, ᱱᱚᱝᱠᱟᱱ ᱥᱛᱷᱤᱛᱤ ᱧᱮᱞᱚᱜ ᱠᱟᱱᱟ᱾ ᱟᱨ ᱦᱚᱞᱟ ᱜᱮ ᱱᱚᱜᱼᱚᱭ ᱫᱚᱨᱠᱩᱴᱤᱭᱟᱹ ᱟᱹᱛᱩ ᱨᱮᱠᱚ ᱫᱩᱯᱲᱩᱵ ᱮᱱᱟ, ᱢᱤᱫᱴᱟᱝ ᱢᱟᱨᱟᱝ ᱫᱩᱯᱲᱩᱵ, ᱡᱟᱦᱟᱸ ᱨᱮᱫᱚ ᱢᱟᱱᱮ ᱟᱹᱰᱤ ᱥᱟᱺᱜᱤᱧ ᱥᱟᱺᱜᱤᱧ ᱠᱷᱚᱱ ᱯᱟᱨᱜᱟᱱᱟ ᱠᱚ ᱥᱮᱴᱮᱨ ᱞᱮᱱᱟ, ᱯᱩᱨᱟᱹ ᱢᱚᱭᱩᱨᱵᱷᱚᱸᱡᱽ, ᱵᱟᱞᱮᱥᱚᱨ ᱨᱮᱱ ᱠᱚ ᱚᱸᱰᱮ ᱥᱮᱴᱮᱨ ᱠᱟᱛᱮ ᱠᱚ ᱫᱩᱲᱩᱵ ᱞᱮᱱᱟ, ᱥᱮᱸᱜᱮᱞ ᱵᱤᱨᱳᱫᱷ ᱨᱮ ᱢᱤᱫᱴᱟᱝ ᱨᱟᱭ ᱠᱚ ᱯᱟᱨᱤᱛ ᱠᱮᱜᱼᱟ᱾ ᱪᱮᱫ ᱱᱚᱣᱟ ᱨᱮᱱᱟᱝ ᱢᱩᱲᱚ ᱠᱟᱨᱚᱱ ᱪᱮᱫ ᱠᱟᱱᱟ? ᱢᱟᱱᱮ ᱪᱮᱫ ᱞᱮᱠᱟᱨᱮ ᱱᱚᱣᱟ ᱮᱦᱚᱵᱚᱜ ᱠᱟᱱᱟ? ᱱᱩᱠᱩ ᱵᱤᱨᱳᱫᱷ ᱠᱚ ᱥᱟᱢᱱᱟᱭᱮᱫ ᱨᱮᱦᱚᱸ ᱪᱮᱫ ᱞᱮᱠᱟᱨᱮ ᱩᱱᱟᱹᱜ ᱠᱮᱴᱮᱡ ᱥᱟᱺᱦᱤᱡ ᱠᱚ ᱪᱷᱩᱴᱟᱹᱣ ᱠᱚᱜ ᱠᱟᱱ ᱜᱮᱭᱟ? ᱱᱚᱣᱟ ᱫᱚ, ᱨᱚᱢᱮᱥ ᱵᱟᱹᱵᱩ, ᱟᱹᱰᱤ ᱪᱮᱨᱦᱟ ᱠᱟᱛᱷᱟ ᱵᱤᱱ ᱠᱩᱥᱪᱮᱱ ᱠᱮᱜᱼᱟ, ᱟᱹᱞᱤᱧ ᱚᱱᱟ ᱨᱮᱭᱟᱜ ᱪᱮᱨᱦᱟ ᱞᱤᱧ ᱞᱟᱹᱭᱟ᱾ ᱧᱮᱞ ᱵᱤᱱ, ᱱᱚᱣᱟ ᱫᱤᱥᱚᱢ ᱨᱮᱫᱚ ᱪᱟᱸᱫᱚ ᱵᱚᱸᱜᱟ ᱢᱮᱱᱛᱮ ᱢᱤᱫᱴᱟᱝ ᱠᱟᱛᱷᱟ ᱢᱮᱱᱟᱜᱼᱟ᱾ ᱡᱚᱛᱚ ᱞᱮᱠᱟᱱ ᱢᱟᱹᱱᱢᱤ ᱟᱬᱜᱚ ᱟᱠᱟᱫ ᱠᱚᱣᱟᱭ, ᱨᱟᱭ ᱵᱮᱱᱟᱣ ᱦᱚᱪᱚ ᱟᱠᱟᱫ ᱠᱚᱣᱟ, ᱡᱚᱛᱚ ᱞᱮᱠᱟᱱᱟᱜ ᱚᱸᱰᱮ ᱠᱷᱚᱱ ᱜᱮ ᱟᱹᱰᱤᱜᱟᱱ ᱵᱤᱵᱷᱟᱜᱽ ᱨᱮᱠᱚ ᱢᱮᱱᱟᱜ ᱟᱠᱟᱫ ᱵᱚᱱᱟ᱾ ᱛᱮᱦᱮᱧ ᱡᱟᱦᱟᱸ ᱞᱮᱠᱟ ᱜᱮ ᱟᱹᱰᱤᱜᱟᱱ ᱫᱷᱚᱨᱢᱚ ᱟᱠᱟᱱᱟ ᱵᱚ, ᱟᱹᱰᱤ ᱞᱮᱠᱟ ᱩᱭᱦᱟᱹᱨ ᱵᱤᱪᱟᱹᱨ ᱵᱷᱤᱱᱟᱹ ᱠᱟᱛᱮ᱾ ᱢᱮᱱᱠᱷᱟᱱ ᱪᱟᱸᱫᱚ ᱵᱚᱸᱜᱟ ᱨᱮᱱᱟᱜ ᱠᱟᱛᱷᱟ ᱫᱚ ᱱᱚᱣᱟ ᱠᱷᱟᱹᱛᱤᱨ ᱞᱤᱧ ᱢᱮᱱᱮᱜᱼᱟ, ᱱᱚᱣᱟ ᱡᱟᱦᱟᱸ ᱥᱟᱨᱱᱟ ᱫᱷᱚᱨᱚᱢ ᱨᱮᱱᱟᱜ ᱠᱟᱛᱷᱟ, ᱥᱟᱱᱛᱟᱲ ᱡᱟᱹᱛᱤ ᱨᱮᱱᱟᱜ ᱠᱟᱛᱷᱟ, ᱵᱟᱠᱷᱟᱱ ᱟᱹᱫᱤᱵᱟᱹᱥᱤ ᱵᱷᱤᱛᱨᱤ ᱨᱮ ᱥᱟᱱᱛᱟᱲ ᱠᱚᱜᱮ ᱵᱤᱥᱛᱤ ᱱᱚᱣᱟ ᱫᱚ ᱱᱟᱦᱟᱜ ᱠᱚ ᱥᱟᱵ ᱫᱚᱦᱚ ᱟᱠᱟᱫᱼᱟ, ᱮᱴᱟᱜ ᱠᱚᱫᱚ ᱠᱚ ᱦᱤᱲᱤᱧ ᱤᱫᱤ ᱠᱮᱜᱼᱟ, ᱟᱫ ᱤᱫᱤᱭᱮᱱᱟ ᱠᱚ᱾ ᱟᱹᱫᱤᱵᱟᱹᱥᱤ ᱵᱷᱤᱛᱨᱤ ᱠᱷᱚᱱ ᱦᱚᱸ ᱚᱠᱚᱭ ᱠᱚᱪᱚ ᱫᱷᱚᱨᱚᱢ ᱦᱚᱸᱠᱚ ᱟᱫ ᱤᱫᱤ ᱠᱮᱜᱼᱟ, ᱨᱟᱭ ᱦᱚᱸᱠᱚ ᱟᱫ ᱠᱮᱜᱼᱟ, ᱥᱚᱢᱟᱡᱽ ᱦᱚᱸᱠᱚ ᱟᱫ ᱤᱫᱤ ᱠᱮᱜᱼᱟ᱾ ᱢᱮᱱᱠᱷᱟᱱ ᱢᱤᱫᱴᱟᱝ ᱡᱟᱹᱛᱤ ᱜᱮ ᱢᱮᱱᱟᱜ ᱵᱚᱱᱟ, ᱩᱱᱠᱩ ᱫᱚ ᱠᱟᱱᱟ ᱠᱚ ᱥᱟᱱᱛᱟᱲ ᱡᱟᱹᱛᱤ᱾ ᱱᱩᱠᱩ ᱡᱟᱹᱛᱤ ᱫᱚ ᱡᱚᱛᱚ ᱠᱷᱚᱱ ᱱᱤᱨᱲᱟᱹ ᱟᱨ ᱱᱟᱯᱟᱭ ᱟᱨ ᱠᱮᱴᱮᱡ ᱟᱨ ᱵᱚᱸᱜᱟ ᱛᱩᱨ ᱨᱮᱱᱟᱜ ᱠᱟᱛᱷᱟ ᱠᱚ ᱪᱟᱨᱪᱟᱭᱟ᱾ ᱪᱟᱸᱫᱚ ᱵᱚᱸᱜᱟ ᱦᱚᱨᱛᱮ ᱡᱚᱛᱚᱣᱟᱜ ᱠᱚ ᱪᱟᱞᱟᱜᱼᱟ᱾ ᱱᱚᱣᱟ ᱨᱮᱫᱚ ᱥᱟᱨᱱᱟ ᱫᱷᱚᱨᱚᱢ ᱫᱚ ᱢᱩᱲ ᱠᱟᱛᱷᱟ ᱠᱟᱱᱟ᱾ ᱱᱚᱣᱟ ᱫᱷᱚᱨᱚᱢ ᱠᱷᱚᱱ ᱜᱮ ᱱᱚᱣᱟ ᱡᱟᱹᱛᱤ ᱨᱮᱱᱟᱜ ᱠᱮᱴᱮᱡ ᱵᱚᱸᱜᱟ ᱵᱩᱨᱩ, ᱡᱟᱦᱮᱨ ᱜᱟᱲ, ᱫᱮᱵᱟ ᱥᱮᱵᱟ ᱟᱨ ᱡᱟᱦᱟᱸ ᱜᱮ ᱢᱟᱱᱮ ᱵᱩᱨᱩ ᱵᱚᱸᱜᱟ, ᱡᱚᱢᱥᱤᱢ ᱵᱚᱸᱜᱟ ᱟᱨ ᱵᱟᱠᱷᱟᱱ ᱡᱟᱦᱟᱸ ᱛᱤᱱᱟᱹᱜ ᱜᱮ ᱵᱚᱸᱜᱟ ᱵᱩᱨᱩ ᱨᱮᱱᱟᱜ ᱵᱤᱫᱷᱤ ᱵᱤᱫᱷᱟᱱ ᱡᱚᱛᱚ ᱠᱷᱚᱱ ᱠᱮᱴᱮᱡ ᱱᱚᱣᱟ ᱥᱟᱨᱱᱟ ᱫᱷᱚᱨᱚᱢ ᱨᱮᱭᱟᱜ ᱨᱟᱭ ᱨᱮ ᱢᱮᱱᱟᱜᱼᱟ᱾ ᱢᱮᱱᱠᱷᱟᱱ ᱡᱟᱦᱟᱸᱭ ᱠᱚ ᱥᱟᱨᱱᱟ ᱫᱷᱚᱨᱚᱢ ᱪᱮᱛᱟᱱ ᱨᱮ ᱵᱟᱹᱲᱤᱡᱟᱜ ᱠᱟᱛᱷᱟ ᱠᱚ ᱪᱟᱨᱪᱟᱭᱮᱜᱼᱟ, ᱵᱟᱹᱲᱤᱡᱟᱜ ᱡᱤᱱᱤᱥ ᱠᱚ ᱠᱟᱹᱢᱤᱭᱮᱜᱼᱟ, ᱱᱚᱣᱟ ᱫᱚ ᱪᱟᱸᱫᱚ ᱵᱚᱸᱜᱟ ᱱᱚᱝᱠᱟᱭ ᱜᱤᱰᱤᱭᱮᱫ ᱠᱚᱣᱟ, ᱱᱩᱠᱩ ᱦᱚᱲ ᱫᱚ ᱥᱮᱛᱟ ᱞᱮᱠᱟ ᱠᱚ ᱞᱟᱜᱟ ᱠᱚᱣᱟ ᱟᱨ ᱫᱟᱞ ᱫᱟᱞ ᱛᱮ ᱱᱚᱣᱟ ᱡᱟᱹᱛᱤ ᱠᱷᱚᱱ ᱠᱚ ᱥᱟᱦᱟ ᱠᱚᱣᱟ᱾ ᱱᱚᱣᱟ ᱫᱚ ᱥᱟᱫᱷᱟᱨᱚᱱ ᱢᱟᱹᱱᱢᱤᱭᱟᱜ ᱠᱟᱹᱢᱤ ᱫᱚ ᱵᱟᱝ ᱠᱟᱱᱟ᱾ ᱟᱹᱛᱩ ᱫᱤᱥᱚᱢ ᱨᱮ ᱡᱟᱦᱟᱸ ᱛᱤᱱᱟᱹᱜ ᱜᱮ ᱱᱩᱠᱩ ᱦᱚᱲ ᱠᱚ ᱩᱭᱦᱟᱹᱨᱮᱜᱼᱟ, ᱱᱚᱣᱟ ᱫᱚ ᱪᱮᱫ ᱪᱚᱝ, ᱪᱮᱫ ᱫᱷᱚᱨᱢᱚ ᱨᱮᱱᱟᱜ ᱪᱮᱫ ᱪᱚᱝ ᱟᱞᱦᱟ ᱢᱤᱫᱴᱟᱝ ᱦᱤᱡᱩᱜ ᱠᱟᱱᱟ, ᱱᱚᱣᱟ ᱟᱞᱦᱟ ᱛᱮ ᱩᱱᱠᱩ ᱫᱚ ᱚᱱᱠᱟ ᱠᱚ ᱨᱟᱹᱜᱤᱜ ᱠᱟᱱᱟ, ᱨᱮᱸᱜᱟᱣᱜ ᱠᱟᱱᱟ ᱠᱚ, ᱟᱨ ᱚᱱᱟ ᱟᱞᱦᱟ ᱛᱮᱜᱮ ᱱᱩᱠᱩ ᱦᱚᱲ ᱩᱱᱟᱹᱜ ᱠᱚ ᱢᱟᱱᱮ ᱞᱟᱜᱟ ᱦᱚᱪᱚᱜ ᱠᱟᱱᱟ᱾ ᱢᱮᱱᱠᱷᱟᱱ ᱱᱩᱠᱩ ᱫᱚ ᱱᱟᱜ ᱵᱩᱰᱟᱹᱜ ᱥᱮᱫ ᱠᱚ ᱪᱟᱞᱟᱜ ᱠᱟᱱᱟ᱾ ᱱᱚᱣᱟ ᱡᱟᱹᱛᱤ, ᱱᱚᱣᱟ ᱥᱟᱶᱛᱟ, ᱱᱚᱣᱟ ᱫᱷᱚᱨᱚᱢ ᱨᱮ ᱡᱩᱫᱤ ᱵᱟᱢ ᱠᱩᱥᱤᱭᱟᱜ ᱠᱷᱟᱱ ᱥᱟᱦᱟᱜ ᱢᱮ᱾ ᱪᱮᱠᱟᱛᱮ ᱟᱹᱰᱤᱜᱟᱱ ᱠᱚ ᱠᱷᱨᱤᱥᱴᱟᱱ ᱟᱠᱟᱱᱟ, ᱟᱹᱰᱤᱜᱟᱱ ᱠᱚ ᱦᱤᱱᱫᱩ ᱟᱠᱟᱱᱟ, ᱟᱹᱰᱤᱜᱟᱱ ᱠᱚ ᱪᱤᱞᱤ ᱟᱠᱟᱱ ᱠᱚ ᱪᱚᱝ᱾ ᱢᱮᱱᱠᱷᱟᱱ ᱱᱚᱣᱟ ᱨᱮ ᱪᱮᱫᱟᱜ ᱮᱢ ᱪᱷᱮᱲᱠᱷᱟᱱᱤᱭᱟ? ᱱᱚᱣᱟ ᱥᱟᱨᱱᱟ ᱫᱷᱚᱨᱚᱢ ᱨᱮ ᱪᱮᱫᱟᱜ ᱢᱟᱱᱮ ᱵᱚᱭᱟᱱᱮᱢ ᱮᱢᱟ? ᱥᱟᱨᱱᱟ ᱫᱷᱚᱨᱚᱢ ᱤᱫᱤ ᱠᱟᱛᱮ, ᱥᱟᱶᱛᱟ ᱤᱫᱤ ᱠᱟᱛᱮ, ᱨᱟᱭ ᱤᱫᱤ ᱠᱟᱛᱮ, ᱫᱷᱚᱨᱚᱢ ᱤᱫᱤ ᱠᱟᱛᱮ ᱪᱮᱫᱟᱜ ᱮᱢ ᱵᱟᱹᱲᱤᱡᱟ? ᱱᱚᱣᱟ ᱫᱚ ᱪᱟᱸᱫᱚ ᱵᱚᱸᱜᱟ ᱥᱟᱞᱟᱜ ᱮᱢ ᱠᱷᱮᱞᱮᱜᱼᱟ, ᱱᱩᱠᱩ ᱟᱹᱛᱩ ᱫᱤᱥᱚᱢ ᱢᱟᱹᱱᱢᱤ ᱠᱚ ᱥᱟᱞᱟᱜ ᱫᱚ ᱵᱟᱝ ᱠᱟᱱᱟ᱾ ᱚᱱᱟ ᱠᱷᱟᱹᱛᱤᱨ ᱛᱮ ᱪᱟᱸᱫᱚ ᱵᱚᱸᱜᱟ ᱱᱚᱣᱟᱭ ᱜᱤᱰᱤᱭᱮᱫ ᱠᱚᱣᱟ, ᱡᱟᱦᱟᱸ ᱪᱮ ᱵᱟᱹᱭ ᱵᱟᱹᱭ ᱛᱮ, ᱵᱟᱹᱭ ᱵᱟᱹᱭ ᱛᱮ ᱱᱚᱣᱟ ᱫᱚ ᱱᱚᱝᱠᱟ ᱨᱟᱹᱯᱩᱫᱚᱜᱼᱟ, ᱱᱚᱝᱠᱟ ᱪᱟᱵᱟᱜᱼᱟ, ᱱᱚᱣᱟ ᱠᱚᱫᱚ ᱡᱚᱛᱚ ᱟᱫ ᱪᱟᱵᱟᱜ ᱞᱟᱹᱜᱤᱫ ᱱᱟᱜ ᱡᱟᱦᱟᱸᱭ ᱱᱚᱣᱟ ᱥᱟᱨᱱᱟ ᱫᱷᱚᱨᱚᱢ ᱵᱤᱨᱩᱫᱷ ᱛᱮ ᱨᱚᱲ ᱟᱠᱟᱫᱼᱟᱭ, ᱩᱱᱤ ᱦᱚᱲ ᱫᱚ ᱵᱟᱹᱭ ᱵᱟᱹᱭ ᱛᱮ ᱯᱤᱲᱟᱹ ᱧᱟᱢᱮᱭᱟ ᱟᱨᱮ ᱞᱟᱜᱟ ᱦᱚᱪᱚᱜᱼᱟᱭ, ᱫᱟᱞ ᱦᱚᱪᱚᱜᱼᱟᱭ, ᱱᱩᱭ ᱫᱚ ᱵᱟᱹᱲᱤᱡ ᱛᱮᱜᱮ ᱪᱟᱞᱟᱜᱼᱟᱭ᱾ ᱡᱟᱦᱟᱸ ᱤᱫᱤ ᱠᱟᱛᱮ ᱱᱩᱠᱩ ᱦᱚᱲ ᱱᱤᱛᱚᱜ ᱡᱤᱞᱦᱤ ᱠᱟᱛᱮ ᱡᱚᱠᱷᱚᱱ ᱠᱚ ᱵᱚᱞᱚ ᱟᱠᱟᱱᱟ, ᱱᱩᱠᱩ ᱫᱚ ᱯᱟᱯ ᱮ ᱵᱚᱞᱚ ᱟᱠᱟᱫ ᱠᱚᱣᱟ᱾ ᱱᱩᱠᱩᱣᱟᱜ ᱢᱚᱱᱮ ᱡᱤᱣᱤ ᱨᱮᱫᱚ ᱯᱟᱯ ᱵᱚᱞᱚ ᱟᱠᱟᱱᱟ᱾ ᱱᱚᱣᱟ ᱯᱟᱯ ᱠᱷᱚᱸᱰᱚᱱ ᱞᱟᱹᱜᱤᱫ ᱛᱮᱜᱮ ᱱᱩᱠᱩ ᱫᱚ ᱚᱱᱟ ᱦᱚᱨ ᱛᱮᱠᱚ ᱵᱚᱞᱚᱱ ᱠᱟᱱᱟ᱾ ᱥᱚᱛ ᱦᱚᱨ ᱨᱮ ᱵᱟᱠᱷᱟᱱ ᱥᱟᱨᱱᱟ ᱫᱷᱚᱨᱚᱢ ᱨᱮ ᱡᱟᱦᱟᱸ ᱠᱚ ᱵᱚᱞᱚ ᱟᱠᱟᱱᱟ, ᱱᱚᱣᱟ ᱠᱚ ᱵᱤᱨᱳᱫᱷ ᱟᱠᱟᱫᱼᱟ, ᱱᱩᱠᱩ ᱫᱚ ᱯᱤᱲᱟᱹ ᱧᱟᱢᱮᱫ ᱠᱚᱣᱟ ᱟᱨ ᱟᱹᱰᱤ ᱥᱚᱠᱛᱚ ᱠᱚ ᱞᱟᱜᱟ ᱦᱚᱪᱚᱜᱼᱟ, ᱫᱟᱞ ᱦᱚᱪᱚᱜᱼᱟ ᱠᱚ᱾ ᱢᱮᱱᱠᱷᱟᱱ ᱱᱩᱠᱩ ᱫᱚᱠᱚ ᱵᱟᱹᱭ ᱮᱱᱟ, ᱯᱟᱜᱚᱞ ᱮᱱᱟ ᱠᱚ, ᱡᱟᱦᱟᱸ ᱤᱫᱤ ᱠᱟᱛᱮ ᱫᱟᱞ ᱛᱚᱞ ᱪᱮᱫ ᱦᱚᱸ ᱵᱟᱭ ᱦᱟᱹᱥᱩᱭᱮᱫ ᱠᱚᱣᱟ᱾ ᱢᱮᱱᱠᱷᱟᱱ ᱱᱩᱠᱩ ᱫᱚ ᱱᱟᱦᱟᱜ ᱵᱟᱹᱭ ᱵᱟᱹᱭ ᱛᱮᱠᱚ ᱪᱟᱵᱟᱜ ᱥᱮᱫ ᱠᱚ ᱪᱟᱞᱟᱜ ᱠᱟᱱᱟ᱾ ᱱᱚᱣᱟ ᱫᱚ ᱟᱫᱚ ᱥᱮᱸᱜᱮᱞ ᱚᱵᱷᱤᱡᱟᱱ ᱦᱚᱸ ᱵᱟᱭ ᱛᱟᱦᱮᱱᱟ, ᱪᱮᱫ ᱦᱚᱸ ᱵᱟᱭ ᱛᱟᱦᱮᱱᱟ᱾ ᱟᱨ ᱱᱚᱣᱟ ᱥᱟᱨᱱᱟ ᱫᱷᱚᱨᱚᱢ ᱤᱫᱤ ᱠᱟᱛᱮ ᱡᱟᱦᱟᱸ ᱛᱤᱱᱟᱹᱜ ᱜᱮ ᱜᱩᱨᱩ ᱠᱚ ᱚᱰᱚᱠ ᱟᱠᱟᱱᱟ, ᱡᱩᱢ ᱢᱤᱴᱤᱝ ᱨᱤᱧ ᱧᱮᱞ ᱟᱠᱟᱫ ᱛᱮᱦᱮᱧ, ᱡᱟᱦᱟᱸᱭ ᱱᱟᱜ ᱥᱚᱢᱟᱭ ᱠᱤᱥᱠᱩᱣᱟᱜ ᱠᱟᱛᱷᱟ, ᱱᱩᱭ ᱦᱚᱸ ᱱᱟᱜ ᱚᱠᱛᱚ ᱥᱮᱴᱮᱨᱚᱜ ᱠᱟᱱᱟ, ᱚᱱᱟ ᱨᱮ ᱱᱟᱜ ᱮ ᱵᱟᱡᱟᱣ ᱞᱟᱹᱜᱤᱫ᱾ ᱱᱚᱣᱟ ᱫᱚ ᱪᱟᱸᱫᱚᱣᱟᱜ ᱠᱟᱛᱷᱟ ᱠᱟᱱᱟ, ᱤᱱᱠᱟᱹᱱᱟᱜ ᱠᱟᱛᱷᱟ ᱫᱚ ᱵᱟᱝ ᱠᱟᱱᱟ᱾ ᱨᱚᱢᱮᱥ ᱵᱟᱹᱵᱩ, ᱴᱷᱤᱠᱟᱹ ᱠᱟᱜ ᱵᱤᱱ ᱟᱨ ᱫᱤᱥᱚᱢ ᱦᱚᱲ ᱠᱚ ᱱᱚᱣᱟ ᱵᱤᱪᱟᱹᱨ ᱯᱮ᱾ ᱱᱚᱣᱟ ᱥᱟᱨᱱᱟ ᱫᱷᱚᱨᱚᱢ ᱫᱚ ᱪᱟᱸᱫᱚ ᱵᱚᱸᱜᱟᱜ ᱠᱟᱱᱟ᱾ ᱚᱠᱚᱭ ᱱᱚᱣᱟ ᱫᱤᱥᱚᱢ ᱫᱷᱟᱹᱨᱛᱤ ᱨᱮ ᱡᱟᱦᱟᱸ ᱛᱤᱱᱟᱹᱜ ᱜᱮ ᱫᱷᱚᱨᱢᱚ ᱢᱮᱱᱟᱜ ᱟᱠᱟᱫ ᱠᱚᱣᱟ, ᱡᱟᱹᱛᱤᱭᱟᱱ ᱦᱚᱲ ᱢᱮᱱᱟᱜ ᱟᱠᱟᱫ ᱠᱚᱣᱟ, ᱱᱚᱣᱟ ᱥᱟᱨᱱᱟ ᱫᱷᱚᱨᱚᱢ ᱫᱚ ᱚᱠᱚᱭ ᱦᱚᱸ ᱵᱟᱠᱚ ᱤᱬᱤᱡ ᱫᱟᱲᱮᱭᱟᱜᱼᱟ᱾ ᱡᱟᱦᱟᱸ ᱦᱤᱞᱳᱜ ᱱᱚᱣᱟ ᱥᱟᱨᱱᱟ ᱫᱷᱚᱨᱚᱢ ᱤᱬᱤᱡᱚᱜᱼᱟ, ᱤᱱᱟᱹ ᱦᱤᱞᱳᱜ ᱦᱚᱲ ᱠᱚ ᱴᱷᱤᱠᱟᱹᱭᱟ᱾ ᱚᱱᱟᱛᱮ ᱡᱟᱦᱟᱸᱭ ᱠᱚᱠᱚ ᱞᱟᱜᱟᱜ ᱠᱟᱱᱟ ᱛᱮᱦᱮᱧ ᱥᱮᱸᱜᱮᱞ ᱚᱵᱷᱤᱡᱟᱱ ᱠᱚ ᱡᱟᱦᱟᱸ ᱞᱮᱠᱟ ᱦᱟᱹᱱᱤ ᱱᱟᱹᱭᱟᱜ ᱵᱷᱤᱰᱤᱭᱳ ᱟᱹᱜᱩ ᱠᱟᱛᱮ ᱱᱚᱣᱟ ᱠᱚ ᱵᱚᱫᱱᱟᱢᱮᱜᱼᱟ, ᱛᱮᱦᱮᱧ ᱥᱟᱨᱱᱟ ᱫᱷᱚᱨᱚᱢ ᱢᱮᱱ ᱠᱟᱛᱮ ᱡᱚᱠᱷᱚᱱ ᱦᱟᱱᱟ ᱱᱟᱣᱟ ᱠᱚ ᱵᱚᱭᱟᱱᱮᱜᱼᱟ, ᱱᱚᱣᱟ ᱠᱚᱫᱚ ᱪᱮᱫ ᱦᱚᱸ ᱵᱟᱭ ᱛᱟᱦᱮᱱᱟ᱾ ᱱᱚᱣᱟ ᱠᱚᱫᱚ ᱩᱱᱠᱩ ᱦᱚᱲ ᱫᱚ ᱱᱚᱝᱠᱟ ᱫᱤᱥᱚᱢ ᱦᱚᱲ ᱚᱠᱚᱭ ᱪᱚ ᱥᱚᱛ ᱦᱚᱲ ᱠᱚ ᱚᱰᱚᱠᱚᱜᱼᱟ, ᱚᱠᱚᱭ ᱪᱚ ᱵᱤᱨ ᱞᱮᱠᱟᱱ ᱦᱚᱲ ᱠᱚ ᱚᱰᱚᱠᱚᱜᱼᱟ, ᱟᱨ ᱚᱠᱟ ᱞᱮᱠᱟᱛᱮ ᱪᱚ ᱱᱚᱣᱟ ᱨᱮᱱᱟᱜ ᱱᱚᱝᱠᱟ ᱠᱚ ᱵᱟᱹᱲᱤᱡᱟ ᱟᱨ ᱱᱚᱝᱠᱟ ᱠᱚ ᱞᱟᱜᱟ ᱠᱚᱣᱟ, ᱱᱚᱝᱠᱟ ᱱᱚᱣᱟ ᱫᱷᱟᱹᱨᱛᱤ ᱨᱮ ᱱᱟᱢ ᱱᱤᱥᱟᱱ ᱠᱚ ᱪᱟᱵᱟ ᱩᱛᱟᱹᱨᱟ᱾ ᱚᱱᱟᱛᱮ ᱱᱤᱱᱟᱹᱜ ᱱᱚᱣᱟ ᱵᱷᱤᱰᱤᱭᱳ ᱨᱤᱧ ᱢᱮᱱ ᱠᱟᱜ ᱠᱟᱱᱟ, ᱱᱚᱣᱟ ᱪᱮᱛᱟᱱ ᱨᱮ ᱡᱟᱦᱟᱸ ᱦᱚᱲ ᱜᱮ ᱥᱟᱨᱱᱟ ᱫᱷᱚᱨᱚᱢ ᱪᱮᱛᱟᱱ ᱨᱮᱱᱟᱜ ᱵᱟᱹᱲᱤᱡᱟᱜ ᱪᱮ ᱥᱟᱨᱱᱟ ᱫᱷᱚᱨᱚᱢ ᱪᱮᱛᱟᱱ ᱨᱮ ᱵᱟᱹᱲᱤᱡ ᱠᱟᱛᱷᱟ ᱠᱚ ᱨᱟᱠᱟᱵᱮᱜᱼᱟ, ᱪᱟᱨᱪᱟᱭᱮᱜᱼᱟ ᱠᱚ, ᱱᱩᱠᱩ ᱫᱚ ᱱᱚᱣᱟ ᱫᱤᱥᱚᱢ ᱨᱮ ᱵᱟᱹᱭ ᱵᱟᱹᱭ ᱛᱮ ᱟᱠᱚ ᱦᱚᱸᱠᱚ ᱵᱟᱹᱲᱤᱡᱚᱜᱼᱟ᱾ ᱧᱮᱞ ᱠᱟᱜ ᱵᱤᱱ, ᱱᱩᱱᱟᱹᱜ ᱥᱮᱫᱟᱭ ᱠᱷᱚᱱᱮ ᱢᱮᱱ ᱠᱮᱜᱼᱟ ᱥᱟᱞᱠᱷᱟᱱ, ᱤᱧ ᱡᱚᱛᱚ ᱤᱧ ᱪᱤᱠᱟᱹ ᱟᱹᱜᱩ ᱠᱮᱜᱼᱟ, ᱢᱮᱱᱠᱷᱟᱱ ᱪᱮᱫ ᱦᱚᱸ ᱵᱟᱭ ᱫᱟᱲᱮᱭᱟᱫᱼᱟ ᱟᱨ ᱵᱟᱭ ᱫᱟᱲᱮᱭᱟᱜᱼᱟ᱾ ᱱᱤᱛᱚᱜ ᱠᱚ ᱞᱟᱜᱟᱭᱮᱭᱟ, ᱥᱮᱛᱟ ᱯᱩᱥᱤ ᱞᱮᱠᱟ ᱠᱚ ᱞᱟᱜᱟᱭᱮᱭᱟ᱾ ᱱᱚᱝᱠᱟ ᱜᱮ ᱡᱟᱦᱟᱸ ᱜᱮ ᱟᱠᱚᱣᱟᱜ ᱡᱩᱢ ᱢᱤᱴ ᱨᱤᱧ ᱧᱮᱞ ᱟᱠᱟᱫᱼᱟ, ᱡᱟᱦᱟᱸ ᱜᱮ ᱥᱮᱸᱜᱮᱞ ᱚᱵᱷᱤᱡᱟᱱ ᱠᱚ ᱢᱮᱱ ᱠᱮᱜᱼᱟ ᱡᱮ ᱥᱚᱢᱟᱭ ᱠᱤᱥᱠᱩ ᱦᱚᱸ ᱱᱚᱣᱟᱭ ᱵᱤᱨᱳᱫ ᱟᱠᱟᱫᱼᱟ, ᱩᱱᱤ ᱫᱚ ᱱᱚᱣᱟ ᱠᱷᱚᱱ ᱵᱤᱥᱛᱤ ᱱᱟᱦᱟᱜ ᱮ ᱞᱟᱜᱟ ᱦᱚᱪᱚᱜ ᱨᱮᱭᱟᱜ ᱚᱠᱛᱚ ᱥᱮᱴᱮᱨ ᱡᱟᱨᱟ ᱪᱟᱵᱟ ᱟᱠᱟᱱᱟ᱾ ᱚᱱᱟ ᱤᱫᱤ ᱠᱟᱛᱮ ᱮᱠᱟᱞ ᱜᱮ᱾ ᱮᱠᱟᱞ ᱜᱮ᱾ ᱟᱪᱪᱷᱟ, ᱦᱮᱸ, ᱡᱟᱦᱟᱸ ᱞᱮᱠᱟ ᱵᱚᱱ ᱧᱮᱞᱮᱫ ᱠᱟᱱ, ᱱᱩᱠᱩ ᱢᱟᱱᱮ ᱛᱤᱸᱜᱩ ᱠᱮᱴᱮᱡ ᱠᱚᱜ ᱠᱟᱱ ᱜᱮᱭᱟ ᱠᱚ, ᱮᱱ ᱨᱮᱦᱚᱸ ᱠᱚ ᱞᱟᱜᱟ ᱦᱚᱪᱚᱜ ᱠᱟᱱᱟ, ᱚᱠᱟ ᱨᱮᱠᱚ ᱢᱟᱱᱮ ᱫᱟᱞ ᱦᱚᱪᱚᱜ ᱠᱟᱱᱟ, ᱮᱱ ᱨᱮᱦᱚᱸ ᱠᱚ ᱵᱟᱠᱚ ᱟᱸᱡᱚᱢᱮᱜᱼᱟ᱾ ᱟᱪᱪᱷᱟ, ᱱᱚᱜᱼᱚᱭ ᱡᱮ ᱟᱨ ᱢᱤᱫᱴᱮᱱ ᱠᱟᱛᱷᱟ ᱦᱚᱸ ᱨᱟᱠᱟᱵᱼᱟ ᱵᱷᱩᱵᱮᱱᱫᱨᱚ ᱜᱚᱢᱠᱮ, ᱡᱟᱦᱟᱸ ᱞᱮᱠᱟ ᱱᱩᱠᱩᱣᱟᱜ ᱠᱟᱹᱢᱤ ᱠᱟᱡᱽ ᱠᱚ ᱧᱮᱞ ᱠᱟᱛᱮᱫ, ᱦᱮᱸ ᱪᱮ, ᱵᱮᱨᱮᱞ ᱫᱟᱜ ᱛᱮ ᱵᱚᱸᱜᱟ, ᱵᱮᱨᱮᱞ ᱫᱟᱜ ᱛᱮ ᱡᱮᱛᱮᱭᱟᱜ ᱛᱚᱨᱟᱣ, ᱦᱮᱸ, ᱟᱨ ᱱᱟᱛᱮ ᱵᱮᱨᱮᱞ ᱫᱟᱜ ᱛᱮᱠᱚ ᱵᱟᱯᱞᱟᱜᱼᱟ ᱟᱨ ᱵᱟᱯᱞᱟ ᱨᱮ ᱱᱟᱛᱮ ᱯᱟᱹᱨᱣᱟᱹ ᱠᱚ ᱟᱹᱜᱩ ᱠᱟᱛᱮ ᱠᱚ ᱧᱩᱭᱟ, ᱱᱚᱣᱟ ᱢᱟᱵᱚ ᱵᱟᱲᱟᱭ ᱠᱟᱫ ᱜᱮᱭᱟ ᱟᱨ ᱧᱮᱞᱚᱜ ᱠᱟᱱ ᱜᱮᱭᱟ᱾ ᱟᱪᱪᱷᱟ, ᱱᱩᱠᱩ ᱥᱟᱞᱟᱜ ᱢᱤᱫᱴᱟᱝ ᱱᱚᱣᱟ ᱦᱚᱸᱠᱚ ᱱᱤᱛᱚᱝ ᱠᱚ ᱡᱟᱭᱜᱟ ᱡᱟᱭᱜᱟ ᱨᱮ ᱧᱮᱞᱚᱜᱚᱜ ᱠᱟᱱᱟ ᱫᱚ, ᱛᱩᱯᱩᱱᱟᱹᱭ ᱜᱷᱟᱴ ᱨᱮ ᱱᱩᱠᱩ ᱵᱟᱝᱵᱚ ᱟᱬᱜᱚ ᱦᱚᱪᱚ ᱟᱠᱚᱣᱟ, ᱟᱨ ᱱᱩᱠᱩ ᱥᱟᱞᱟᱜ ᱵᱟᱯᱞᱟ ᱦᱚᱸ ᱵᱟᱝᱵᱚ ᱵᱟᱯᱞᱟᱜᱼᱟ᱾ ᱢᱤᱫᱴᱟᱝ ᱚᱱᱠᱟᱱ ᱜᱷᱚᱴᱚᱱᱟ ᱦᱩᱭᱮᱱ ᱜᱮᱭᱟ, ᱢᱟᱱᱮ ᱵᱟᱹᱦᱩ ᱦᱚᱸᱠᱚ ᱟᱹᱜᱩ ᱨᱩᱣᱟᱹᱲ ᱠᱮᱫᱮᱭᱟ, ᱱᱚᱝᱠᱟᱱ ᱜᱷᱚᱴᱚᱱᱟ ᱧᱮᱞ ᱧᱟᱢ ᱟᱠᱟᱱᱟ᱾ ᱱᱚᱣᱟ ᱫᱚ ᱛᱤᱱᱟᱹᱝ ᱡᱚᱛᱷᱟᱛ ᱠᱟᱱᱟ? ᱫᱚ ᱱᱩᱠᱩ ᱥᱟᱞᱟᱜ ᱵᱟᱯᱞᱟ ᱦᱚᱸ ᱵᱟᱝᱵᱚ ᱵᱟᱯᱞᱟᱜᱼᱟ᱾ ᱢᱤᱫᱴᱟᱝ ᱡᱤᱱᱤᱥᱴᱟ ᱱᱟᱦᱟᱜ ᱱᱚᱰᱮ ᱟᱨ ᱢᱤᱫᱴᱟᱝ ᱞᱤᱧ ᱨᱚᱲ ᱵᱟᱹᱲᱤᱡ ᱧᱚᱜ ᱠᱟᱜᱼᱟ᱾ ᱠᱟᱛᱷᱟ ᱱᱟᱜ ᱦᱩᱭᱩᱜ ᱠᱟᱱᱟ, ᱟᱵᱚ ᱡᱟᱹᱛᱤ ᱨᱮᱱ ᱦᱚᱲ ᱫᱚ ᱥᱟᱱᱛᱟᱲ ᱫᱚ ᱥᱟᱱᱛᱟᱲ ᱥᱟᱞᱟᱜ ᱜᱮᱵᱚᱱ ᱵᱟᱯᱞᱟᱜᱼᱟ᱾ ᱟᱫᱚ ᱱᱩᱠᱩ ᱢᱟ ᱱᱟᱦᱟᱜ ᱠᱚ ᱥᱮᱸᱜᱮᱞᱚᱜ ᱠᱟᱱ ᱫᱚ, ᱯᱟᱪᱷᱮ ᱥᱮᱸᱜᱮᱞ ᱫᱚ ᱡᱟᱹᱛᱤ ᱠᱟᱱᱟ ᱛᱟᱠᱚ? ᱥᱮᱸᱜᱮᱞ ᱫᱚ ᱯᱟᱪᱷᱮ ᱡᱟᱹᱛᱤ ᱠᱟᱱᱟ ᱛᱟᱠᱚ? ᱪᱮᱫ ᱞᱮᱠᱟᱛᱮ ᱱᱟᱦᱟᱜ ᱚᱱᱟ ᱠᱟᱛᱷᱟ ᱞᱤᱧ ᱢᱮᱱᱮᱜᱼᱟ? ᱡᱟᱦᱟᱸᱭ ᱦᱚᱲ ᱠᱚ ᱥᱮᱸᱜᱮᱞ ᱨᱮ ᱱᱟᱦᱟᱜ ᱠᱚ ᱚᱨᱥᱚᱝ ᱨᱮᱠᱚ ᱪᱟᱞᱟᱜ ᱠᱟᱱᱟ, ᱩᱱᱠᱩ ᱫᱚ ᱟᱹᱛᱩ ᱠᱷᱚᱱ ᱦᱚᱸ ᱱᱟᱦᱟᱜ ᱠᱚ ᱵᱟᱦᱨᱮᱜ ᱠᱟᱱᱟ᱾ ᱟᱹᱛᱩ ᱠᱷᱚᱱᱟᱜ ᱵᱟᱦᱨᱮ ᱢᱟᱱᱮ ᱫᱚ ᱱᱚᱝᱠᱟ ᱟᱠᱟᱱᱟ, ᱛᱮᱦᱮᱧ ᱥᱟᱞᱠᱷᱟᱱ ᱢᱩᱨᱢᱩ ᱡᱚᱠᱷᱚᱱ ᱥᱟᱱᱛᱟᱲᱤ ᱵᱷᱟᱥᱟ ᱢᱚᱨᱪᱟᱭ ᱵᱮᱱᱟᱣ ᱞᱟᱜᱼᱟ, ᱟᱨ ᱚᱱᱟ ᱵᱮᱲᱟ ᱨᱮᱫᱚ ᱛᱮᱦᱮᱧ ᱚᱱᱠᱟ ᱦᱚᱲ ᱠᱚ ᱡᱟᱣᱨᱟ ᱞᱮᱱᱟ᱾ ᱟᱵᱚ ᱠᱚᱦᱚᱸ ᱵᱚ ᱪᱟᱞᱟᱣ ᱞᱮᱱ ᱜᱮᱭᱟ, ᱨᱟᱸᱪᱤ ᱠᱚ, ᱠᱳᱞᱠᱟᱛᱟ ᱠᱚ, ᱟᱵᱚ ᱠᱚᱦᱚᱸ ᱠᱚ ᱟᱹᱭᱩᱨ ᱞᱮᱫ ᱵᱚᱱᱟ, ᱪᱟᱞᱟᱣ ᱞᱮᱱᱟ ᱵᱚᱱ᱾ ᱢᱮᱱᱠᱷᱟᱱ ᱱᱩᱭ ᱡᱮᱛᱮ ᱵᱮᱲᱮ ᱧᱮᱞ ᱠᱮᱜᱼᱟᱭ ᱟᱹᱰᱤᱜᱟᱱ ᱥᱟᱸᱜᱮ ᱦᱚᱲ ᱠᱚ ᱡᱟᱣᱨᱟᱜ ᱠᱟᱱᱟ, ᱮᱱᱠᱷᱟᱱ ᱱᱚᱰᱮ ᱥᱟᱞᱟ ᱪᱮᱫᱟᱜ ᱱᱚᱣᱟ ᱨᱮᱭᱟᱜ ᱯᱷᱟᱭᱫᱟ ᱵᱟᱹᱧ ᱩᱴᱷᱟᱹᱣᱟ? ᱮᱱᱠᱷᱟᱱ ᱩᱱᱤ ᱫᱚ ᱪᱮᱫ ᱮ ᱪᱤᱠᱟ ᱠᱮᱜᱼᱟ? ᱢᱤᱫᱴᱟᱝ ᱯᱚᱞᱤᱴᱤᱠᱟᱞ ᱯᱟᱨᱴᱤ ᱵᱮᱱᱟᱣ ᱠᱮᱜᱼᱟ᱾ ᱵᱤᱡᱮᱯᱤ ᱠᱷᱚᱱ ᱢᱟᱠᱚ ᱞᱟᱜᱟ ᱠᱮᱫᱮᱭᱟ᱾ ᱮᱱᱠᱷᱟᱱ ᱯᱚᱞᱤᱴᱤᱠᱟᱞ ᱯᱟᱨᱴᱤ ᱢᱤᱫᱴᱟᱝ ᱵᱮᱱᱟᱣ ᱠᱮᱜᱼᱟ᱾ ᱯᱚᱞᱤᱴᱤᱠᱟᱞ ᱯᱟᱨᱴᱤ ᱡᱮᱛᱮ ᱵᱮᱲᱮ ᱵᱮᱱᱟᱣ ᱠᱮᱜᱼᱟᱭ, ᱟᱡ ᱮ ᱪᱤᱱᱛᱟᱹ ᱠᱮᱜᱼᱟ, ᱥᱟᱞᱟ ᱡᱷᱟᱲᱠᱷᱚᱸᱰ ᱫᱤᱥᱚᱢ ᱨᱤᱧ ᱛᱟᱦᱮᱱᱟ, ᱢᱟᱱᱮ ᱮᱠᱫᱚᱢ ᱤᱧ ᱫᱚᱧ ᱢᱩᱠᱠᱷᱚ ᱢᱚᱱᱛᱨᱤ ᱩᱛᱟᱹᱨᱚᱜᱼᱟ᱾ ᱩᱱᱟᱹᱜ ᱡᱤᱞᱤᱧ ᱮ ᱩᱭᱦᱟᱹᱨ ᱠᱮᱜᱼᱟ᱾ ᱮᱱᱠᱷᱟᱱ ᱡᱮᱛᱮ ᱵᱮᱲᱮ ᱩᱱᱟᱹᱜ ᱡᱤᱞᱤᱧ ᱮ ᱩᱭᱦᱟᱹᱨ ᱠᱮᱜᱼᱟ, ᱮᱱᱠᱷᱟᱱ ᱯᱚᱞᱤᱴᱤᱠᱟᱞ ᱨᱮ ᱟᱬᱜᱚᱭᱮᱱᱟᱭ᱾ ᱯᱚᱞᱤᱴᱤᱠᱟᱞ ᱨᱮ ᱟᱬᱜᱚᱭᱮᱱ ᱠᱷᱟᱱ ᱪᱮᱫ ᱮ ᱪᱤᱠᱟᱭᱮᱱᱟ? ᱚᱸᱰᱮ ᱦᱚᱸᱠᱚ ᱞᱟᱜᱟ ᱠᱮᱫᱮᱭᱟ ᱯᱚᱞᱤᱴᱤᱠᱥ ᱠᱷᱚᱱ ᱦᱚᱸ᱾ ᱮᱱᱠᱷᱟᱱ ᱱᱤᱛᱚᱜ ᱫᱚ ᱩᱱᱤ ᱫᱚ ᱪᱮᱫ ᱮ ᱪᱤᱠᱟᱭᱮᱜᱼᱟ? ᱥᱟᱞᱠᱷᱟᱱ ᱢᱩᱨᱢᱩ ᱫᱚ ᱱᱚᱜᱼᱚᱭ ᱱᱟᱦᱟᱜ ᱮ ᱫᱟᱬᱟᱱ ᱠᱟᱱᱟ, ᱡᱟᱦᱟᱸ ᱞᱮᱠᱟ ᱱᱩᱠᱩ ᱡᱟᱦᱟᱸᱭ ᱠᱚ ᱟᱹᱛᱩ ᱫᱤᱥᱚᱢ ᱨᱮ ᱱᱟᱦᱟᱜ ᱪᱟᱠᱟᱲ ᱵᱷᱩᱣᱟᱹᱜ ᱦᱚᱲ, ᱡᱟᱦᱟᱸᱭ ᱦᱚᱲ ᱠᱚ ᱵᱟᱨᱚᱱ ᱟᱠᱟᱫ ᱠᱚᱣᱟ, ᱟᱨ ᱵᱟᱝᱠᱷᱟᱱ ᱫᱚ ᱡᱟᱦᱟᱸᱭ ᱱᱟᱦᱟᱜ ᱥᱟᱶᱛᱟ ᱥᱚᱢᱟᱡᱽ ᱠᱷᱚᱱ ᱚᱠᱚᱭ ᱠᱚ ᱪᱷᱩᱨ ᱚᱰᱚᱠ ᱟᱠᱟᱱᱟ, ᱚᱠᱚᱭ ᱪᱚ ᱱᱟᱢ ᱜᱟᱹᱞᱛᱤ ᱠᱷᱟᱱ ᱢᱟ ᱟᱵᱚᱣᱟᱜ ᱦᱚᱸ ᱟᱫᱟᱞᱚᱛ ᱢᱮᱱᱟᱜ ᱜᱮᱭᱟ ᱪᱮ? ᱫᱷᱚᱨᱚᱢ ᱟᱠᱷᱲᱟ ᱨᱮ ᱢᱤᱫᱴᱟᱝ ᱟᱫᱟᱞᱚᱛ ᱛᱟᱵᱚᱱ ᱢᱮᱱᱟᱜ ᱜᱮᱭᱟ᱾ ᱚᱱᱟ ᱫᱷᱚᱨᱚᱢ ᱟᱠᱷᱲᱟ ᱨᱮ ᱡᱚᱠᱷᱚᱱ ᱟᱵᱚ ᱵᱚ ᱵᱤᱪᱟᱹᱨᱮᱜᱼᱟ ᱵᱚ, ᱨᱟᱭᱮᱜᱼᱟ ᱵᱚᱱ, ᱢᱤᱫ ᱪᱟᱨᱮᱡ ᱵᱚᱱ ᱥᱟᱦᱟᱭᱮᱫ ᱠᱚᱣᱟ, ᱵᱟᱠᱷᱟᱱ ᱢᱤᱫ ᱥᱤᱠᱟᱹ ᱵᱟᱨ ᱥᱤᱠᱟᱹ ᱡᱟᱦᱟᱸᱭ ᱜᱮᱵᱚᱱ ᱰᱟᱸᱰᱚᱢᱮᱫ ᱠᱚᱣᱟ, ᱩᱱᱤ ᱦᱚᱲ ᱫᱚ ᱛᱟᱭᱚᱢ ᱫᱚ ᱡᱚᱠᱷᱚᱱ ᱱᱟᱜ ᱟᱡᱟᱜ ᱢᱚᱱ ᱪᱮᱫ ᱪᱚ ᱱᱟᱜ ᱵᱟᱭ ᱢᱚᱱ ᱥᱟᱱᱛᱤ ᱠᱚᱜ, ᱮᱱᱠᱷᱟᱱ ᱩᱱᱤ ᱫᱚ ᱱᱟᱜ ᱴᱚᱞᱟ ᱨᱮ ᱠᱷᱚᱱ ᱠᱚ ᱥᱟᱦᱟᱭᱮ ᱠᱟᱱᱟ᱾ ᱮᱱᱠᱷᱟᱱ ᱟᱫᱚ ᱩᱱᱤ ᱡᱟᱦᱟᱸᱭ ᱦᱚᱲ ᱠᱚ ᱥᱟᱦᱟᱭᱮ ᱠᱟᱱᱟ, ᱩᱱᱤ ᱥᱟᱶᱛᱟ ᱨᱮᱭᱟᱜ ᱵᱮᱵᱚᱥᱛᱷᱟ ᱜᱮ ᱵᱟᱭ ᱵᱟᱲᱟᱭᱟ᱾ ᱵᱟᱠᱷᱟᱱ ᱟᱵᱚᱣᱟᱜ ᱵᱮᱵᱚᱥᱛᱷᱟ ᱫᱚ ᱢᱮᱱᱟᱜᱼᱟ, ᱡᱩᱫᱤ ᱟᱹᱛᱩ ᱨᱤᱱᱤᱡ ᱢᱟᱹᱡᱷᱤ ᱡᱩᱫᱤ ᱟᱢᱮ ᱥᱟᱦᱟ ᱠᱮᱫ ᱢᱮᱭᱟ, ᱮᱱᱠᱷᱟᱱ ᱫᱚ ᱯᱩᱲᱥᱤ ᱢᱟᱹᱡᱷᱤ ᱴᱷᱮᱱ ᱪᱟᱞᱟᱣ ᱠᱟᱛᱮ ᱚᱱᱟ ᱟᱹᱛᱩ ᱨᱤᱱᱤᱡ ᱢᱟᱹᱡᱷᱤᱢ ᱫᱚᱨᱵᱟᱨ ᱫᱟᱲᱮᱭᱟᱭᱟ ᱡᱮ ᱪᱮᱫᱟᱜ ᱤᱧᱮ ᱥᱟᱦᱟ ᱠᱤᱫᱤᱧᱟ ᱢᱮᱱᱛᱮ᱾ ᱟᱨ ᱡᱩᱫᱤ ᱚᱸᱰᱮ ᱠᱷᱚᱱ ᱦᱚᱸ ᱟᱢᱟᱜ ᱡᱩᱫᱤ ᱢᱚᱱᱨᱮ ᱵᱟᱭ, ᱢᱟᱱᱮ ᱢᱚᱱᱨᱮ ᱵᱟᱢ ᱢᱟᱨᱛᱚᱠ ᱞᱮᱱᱟ, ᱮᱱᱠᱷᱟᱱ ᱫᱚ ᱟᱢ ᱫᱚ ᱟᱨᱦᱚᱸ ᱱᱟᱜ ᱯᱟᱨᱜᱟᱱᱟ ᱴᱷᱮᱱᱮᱢ ᱟᱹᱯᱤᱞ ᱫᱟᱲᱮᱭᱟᱜᱼᱟ᱾ ᱟᱡ ᱴᱷᱮᱱ ᱪᱟᱞᱟᱣ ᱠᱟᱛᱮ, "ᱦᱮᱸ ᱯᱟᱨᱜᱟᱱᱟ, ᱤᱧ ᱢᱟ ᱢᱟᱥᱮ ᱟᱹᱛᱩ ᱨᱮᱠᱚ ᱱᱚᱝᱠᱟ ᱱᱚᱝᱠᱟ ᱠᱤᱫᱤᱧᱟ, ᱢᱤᱫ ᱪᱟᱨᱮᱡ ᱠᱚ ᱥᱟᱦᱟ ᱨᱮᱭᱟᱜ ᱠᱚ ᱡᱳᱡᱚᱱᱟᱭᱮᱫᱼᱟ, ᱤᱧ ᱢᱟ ᱡᱟᱹᱛᱤ ᱥᱟᱶᱛᱟ ᱥᱟᱞᱟᱜ ᱛᱟᱦᱮᱱ ᱜᱮ ᱥᱟᱱᱟᱧ ᱠᱟᱱᱟ, ᱢᱮᱱᱠᱷᱟᱱ ᱟᱹᱛᱩ ᱦᱚᱲ ᱪᱮᱫ ᱠᱚ ᱪᱮᱫ ᱤᱧ ᱵᱟᱹᱲᱤᱡ ᱠᱮᱜᱼᱟ ᱩᱱᱟᱹᱜ ᱥᱚᱠᱛᱚ ᱡᱮ ᱛᱮᱦᱮᱧ ᱟᱹᱛᱩ ᱦᱚᱲ ᱤᱧ ᱠᱚ ᱥᱟᱦᱟᱭᱤᱧ ᱠᱟᱱᱟ?" ᱠᱤᱱᱛᱩ ᱚᱱᱟ ᱵᱮᱵᱚᱥᱛᱷᱟ ᱨᱮ ᱩᱱᱤ ᱵᱟᱭ ᱪᱟᱞᱟᱣ ᱠᱟᱱᱟ᱾ ᱩᱱᱤ ᱫᱚ ᱚᱠᱟ ᱵᱮᱵᱚᱥᱛᱷᱟ ᱨᱮ ᱪᱟᱞᱟᱜ ᱠᱟᱱᱟᱭ? ᱚᱱᱟ ᱥᱮᱸᱜᱮᱞ ᱵᱮᱵᱚᱥᱛᱷᱟ ᱨᱮ ᱪᱟᱞᱟᱜ ᱠᱟᱱᱟᱭ᱾ ᱥᱮᱸᱜᱮᱞ ᱠᱷᱚᱱ ᱜᱮ ᱱᱟᱦᱟᱜ ᱮ ᱥᱮᱸᱜᱮᱞᱚᱜ ᱠᱟᱱᱟ᱾ ᱟᱫᱚ ᱱᱚᱜᱼᱚ ᱱᱚᱝᱠᱟᱱ ᱠᱚ ᱡᱩᱫᱤ ᱥᱮᱸᱜᱮᱞ ᱨᱮᱠᱚ ᱪᱟᱞᱟᱜᱼᱟ, ᱮᱱᱠᱷᱟᱱ ᱩᱱᱤ ᱢᱚᱛᱚ ᱱᱟᱦᱟᱜ ᱛᱮᱦᱮᱧ ᱫᱚ ᱵᱷᱟᱹᱜᱤ ᱞᱮᱠᱟ ᱢᱮᱱ ᱞᱮᱠᱷᱟᱱ ᱫᱚ ᱱᱟᱦᱟᱜ ᱫᱟᱜᱟᱵᱟᱹᱡᱽ ᱦᱚᱲ ᱠᱟᱱᱟᱭ᱾ ᱪᱤᱠᱟᱹᱛᱮ ᱟᱹᱛᱩ ᱨᱤᱱᱤᱡ ᱢᱟᱹᱡᱷᱤ ᱟᱨ ᱱᱚᱣᱟ ᱡᱟᱹᱛᱤ ᱨᱤᱱᱤᱡ ᱥᱟᱶᱛᱟ ᱨᱮᱱᱟᱜ ᱵᱤᱪᱟᱹᱨ ᱟᱪᱟᱨ ᱵᱟᱭ ᱠᱩᱥᱤᱭᱟᱫ ᱠᱷᱟᱹᱛᱤᱨ ᱮ ᱮᱠᱞᱟᱭᱮᱱᱟ᱾ ᱮᱱᱠᱷᱟᱱ ᱱᱚᱝᱠᱟᱱ ᱦᱚᱲ ᱫᱚ ᱱᱟᱦᱟᱜ ᱚᱠᱚᱭ ᱠᱤᱢᱤᱱᱮᱭᱟ ᱱᱚᱣᱟ ᱡᱟᱹᱛᱤ ᱨᱤᱱ ᱦᱚᱲ? ᱚᱱᱟ ᱠᱷᱟᱹᱛᱤᱨ ᱛᱮ ᱱᱩᱠᱩ ᱫᱚ ᱱᱟᱦᱟᱜ ᱟᱪᱟᱨ ᱚᱱᱟ ᱵᱟᱯᱞᱟ ᱨᱮ, ᱵᱷᱟᱸᱰᱟᱱ ᱨᱮ ᱠᱟᱹᱡ ᱠᱟᱹᱡ ᱛᱮ ᱱᱟᱦᱟᱜ ᱠᱚ ᱥᱟᱦᱟ ᱤᱫᱤᱭᱮᱫ ᱠᱚᱣᱟ᱾ ᱪᱮᱫ ᱠᱷᱟᱹᱛᱤᱨ? ᱛᱮᱦᱮᱧ ᱟᱵᱚ ᱡᱚᱠᱷᱚᱱ ᱵᱚᱱ ᱵᱷᱟᱸᱰᱟᱱᱚᱜᱼᱟ ᱟᱨ ᱡᱤᱞᱤᱧ ᱰᱟᱦᱟᱨ ᱟᱵᱚ ᱡᱚᱠᱷᱚᱱ ᱵᱚᱱ ᱪᱟᱞᱟᱜᱼᱟ, ᱮᱱᱠᱷᱟᱱ ᱚᱸᱰᱮᱱᱟᱜ ᱡᱟᱦᱟᱸ ᱜᱷᱟᱴ ᱯᱟᱨᱜᱟᱱᱟ ᱟᱵᱚ ᱪᱮᱫ ᱮ ᱠᱩᱞᱤ ᱵᱚᱱᱟ? ᱦᱟᱱᱟ ᱥᱮ ᱠᱩᱞᱤ ᱵᱚᱱᱟ? ᱦᱮᱸ᱾ ᱟᱹᱛᱩ ᱨᱤᱱᱤᱡ ᱱᱟᱦᱟᱜ ᱚᱸᱰᱮ ᱠᱩᱞᱤ ᱵᱚᱱᱟᱭ ᱪᱮᱫ ᱢᱟᱥᱮ? ᱟᱵᱚ ᱱᱟᱦᱟᱜ ᱡᱟᱦᱟᱸᱭ ᱦᱚᱨ ᱛᱮ ᱟᱹᱭᱩᱨᱤᱡ ᱡᱟᱦᱟᱸᱭ ᱛᱟᱦᱮᱱᱟᱭ ᱠᱷᱟᱱᱫᱟᱨ, ᱠᱷᱟᱱᱫᱟᱨ ᱛᱟᱢᱮ ᱚᱠᱚᱭ ᱠᱟᱱᱟ? ᱡᱩᱫᱤ ᱟᱢ ᱜᱮ ᱡᱩᱫᱤᱢ ᱮᱠᱞᱟ ᱠᱚᱜᱼᱟ, ᱮᱱᱠᱷᱟᱱ ᱟᱢ ᱠᱷᱟᱱᱫᱟᱨ ᱨᱮᱱᱟᱜ ᱨᱤᱯᱳᱨᱴ ᱮᱢ ᱮᱢ ᱫᱟᱲᱮᱭᱟᱜᱼᱟ ᱠᱤ? ᱚᱠᱚᱭ ᱛᱟᱢ ᱟᱹᱛᱩ ᱨᱤᱱᱤᱡ ᱠᱷᱟᱱᱫᱟᱨ ᱮ ᱛᱟᱦᱮᱸ ᱠᱚᱜᱼᱟ? ᱵᱟᱭ ᱛᱟᱦᱮᱱᱟ᱾ ᱡᱚᱠᱷᱚᱱ ᱡᱩᱫᱤ ᱠᱷᱟᱱᱫᱟᱨ ᱡᱩᱫᱤ ᱵᱟᱭ ᱛᱟᱦᱮᱱ ᱠᱟᱱᱟ, ᱮᱱᱠᱷᱟᱱ ᱫᱚ ᱜᱷᱟᱴ ᱯᱟᱨᱜᱟᱱᱟ ᱚᱸᱰᱮ ᱱᱟᱦᱟᱜ ᱵᱟᱭ ᱡᱚᱵᱮ ᱦᱚᱪᱚᱣᱟᱭ ᱠᱟᱱᱟ᱾ ᱪᱤᱠᱟᱹᱛᱮ? ᱟᱢ ᱫᱚ ᱦᱚᱲ ᱫᱚ ᱪᱮᱫ ᱪᱚᱢ ᱵᱟᱹᱲᱤᱡ ᱟᱠᱟᱜᱼᱟ, ᱚᱱᱟ ᱠᱷᱟᱹᱛᱤᱨ ᱛᱮ ᱱᱟᱦᱟᱜ ᱛᱮᱦᱮᱧ ᱟᱢ ᱫᱚ ᱱᱟᱦᱟᱜ ᱱᱚᱰᱮ ᱫᱚ ᱤᱧᱟᱹᱜ ᱜᱷᱟᱴ ᱨᱮᱫᱚ ᱱᱟᱦᱟᱜ ᱱᱤᱨᱟᱹᱭ ᱜᱷᱟᱴ ᱠᱟᱱᱟ, ᱱᱚᱣᱟ ᱫᱚ ᱱᱤᱨᱲᱟᱹ ᱦᱚᱲᱟᱜ ᱜᱷᱟᱴ ᱠᱟᱱᱟ, ᱚᱱᱟᱛᱮ ᱱᱟᱦᱟᱜ ᱱᱤᱨᱲᱟᱹ ᱦᱚᱲ ᱴᱷᱮᱱ ᱜᱮ ᱱᱟᱦᱟᱜ ᱟᱢ, ᱤᱧ ᱫᱩᱧ ᱵᱚᱦᱮᱞ ᱦᱚᱪᱚ ᱟᱠᱚᱣᱟ, ᱡᱟᱝ ᱵᱟᱦᱟ ᱫᱩᱧ ᱦᱤᱨᱞᱟᱹ ᱦᱚᱪᱚ ᱟᱠᱚᱣᱟ᱾ ᱮᱱᱠᱷᱟᱱ ᱱᱚᱝᱠᱟᱱ ᱦᱚᱲ ᱡᱚᱠᱷᱚᱱ ᱵᱟᱭ ᱪᱟᱞᱟᱜᱼᱟ, ᱮᱱᱠᱷᱟᱱ ᱫᱚ ᱜᱷᱟᱴ ᱯᱟᱨᱜᱟᱱᱟᱭ ᱞᱟᱜᱟ ᱨᱩᱣᱟᱹᱲᱮᱭᱟ ᱪᱮ ᱵᱟᱝᱟ? ᱦᱚᱸ᱾ ᱰᱮᱯᱷᱤᱱᱮᱴᱞᱤ ᱞᱟᱜᱟ ᱨᱩᱣᱟᱹᱲᱮᱭᱟ᱾ ᱮᱱᱠᱷᱟᱱ ᱟᱫᱚ ᱱᱚᱝᱠᱟᱱᱟᱜ ᱜᱮ ᱵᱟᱯᱞᱟ ᱠᱟᱛᱷᱟ, ᱡᱚᱠᱷᱚᱱ ᱡᱩᱫᱤ ᱢᱤᱫᱴᱟᱝ ᱠᱩᱲᱤ ᱵᱟᱯᱞᱟ ᱡᱟᱶᱟᱭᱮᱱᱟᱭ ᱟᱡᱟᱜ ᱟᱹᱛᱩ ᱨᱮ, ᱠᱟᱛᱷᱟ ᱚᱠᱟᱨᱮ ᱵᱷᱤᱲᱟᱹᱣᱟᱭ? ᱠᱳᱨᱴ ᱨᱮᱢᱟ ᱪᱟᱞᱟᱣ ᱠᱟᱛᱮ ᱢᱟ ᱵᱟᱭ ᱵᱮᱵᱚᱥᱛᱷᱟ, ᱵᱟᱭ ᱵᱷᱤᱲᱟᱹᱣ ᱫᱟᱲᱮᱭᱟᱜᱼᱟ ᱪᱮ? ᱥᱚᱝᱵᱤᱫᱷᱟᱱ ᱨᱮ ᱪᱟᱞᱟᱣ ᱠᱟᱛᱮ ᱵᱷᱤᱲᱟᱹᱣ ᱛᱮ ᱠᱟᱛᱷᱟ, ᱚᱱᱟ ᱟᱹᱛᱩ ᱨᱤᱱᱤᱡ ᱢᱟᱹᱡᱷᱤ ᱴᱷᱮᱱᱮ ᱵᱷᱤᱲᱟᱹᱣᱟ᱾ ᱟᱫᱚ ᱢᱟᱹᱡᱷᱤ ᱜᱮ ᱛᱟᱢ ᱵᱟᱹᱱᱩᱜ ᱮ ᱠᱷᱟᱱ ᱫᱚ ᱟᱫᱚ ᱚᱠᱚᱭ ᱴᱷᱮᱱ ᱠᱟᱛᱷᱟ ᱫᱚᱭ ᱵᱷᱤᱲᱟᱹᱣᱟ? ᱛᱟᱢ ᱫᱚ ᱠᱟᱹᱡ ᱠᱟᱹᱡ ᱛᱮ ᱵᱮᱵᱚᱥᱛᱷᱟ ᱪᱮᱛᱟᱱ ᱛᱮ ᱛᱟᱢ ᱫᱚ ᱠᱚ ᱦᱤᱡᱩᱜ ᱠᱟᱱᱟ, ᱟᱨ ᱛᱟᱢ ᱫᱚ ᱩᱱᱠᱩ ᱫᱚ ᱠᱟᱹᱡ ᱠᱟᱹᱡ ᱛᱮ ᱱᱟᱦᱟᱜ ᱥᱟᱹᱜᱟᱹᱭ ᱠᱚ ᱛᱚᱯᱟᱜᱮᱜᱼᱟ᱾ ᱟᱫᱚ ᱚᱱᱟᱛᱮ ᱟᱹᱞᱤᱧ ᱞᱤᱧ ᱢᱮᱱᱮᱜᱼᱟ, ᱟᱨ ᱱᱚᱣᱟ ᱞᱮᱠᱟ ᱛᱮᱜᱮ ᱱᱚᱣᱟ ᱢᱟᱱᱮ ᱥᱟᱢᱱᱟᱜ ᱠᱟᱱᱟ, ᱜᱷᱚᱴᱚᱱᱟ ᱠᱚ ᱦᱤᱡᱩᱜ ᱠᱟᱱᱟ, ᱫᱚ ᱵᱟᱠᱚ ᱵᱟᱯᱞᱟᱜ ᱠᱟᱱᱟ᱾ ᱟᱨ ᱛᱩᱯᱩᱱᱟᱹᱭ ᱜᱷᱟᱴ ᱨᱮ ᱢᱟᱱᱮ ᱯᱩᱨᱟᱹ ᱟᱞᱟᱜᱽ ᱡᱟᱹᱛᱤ ᱞᱮᱠᱟ ᱢᱤᱫᱴᱟᱝ ᱠᱚ ᱴᱨᱤᱴ ᱦᱚᱪᱚᱜ ᱠᱟᱱᱟ᱾ ᱱᱚᱣᱟ ᱟᱫᱚ ᱚᱱᱟ ᱢᱟ ᱱᱟᱦᱟᱜ ᱧᱮᱞᱚᱜ ᱠᱟᱱᱟ᱾ ᱚᱱᱟ ᱢᱟ ᱱᱟᱦᱟᱜ ᱧᱮᱞᱚᱜ ᱠᱟᱱᱟ, ᱱᱚᱣᱟ ᱢᱟ ᱟᱠᱚ ᱛᱮᱜᱮ ᱠᱚ ᱟᱞᱟᱜᱚᱜ ᱠᱟᱱᱟ ᱪᱮ, ᱮᱱᱠᱷᱟᱱ ᱫᱚ ᱱᱚᱣᱟ ᱥᱟᱶᱛᱟ ᱨᱮ ᱱᱟᱦᱟᱜ ᱚᱠᱟ ᱞᱮᱠᱟ ᱵᱤᱱ ᱛᱩᱞᱩᱡ ᱮᱭᱟ? ᱵᱟᱹᱵᱤᱱ ᱥᱚᱢᱵᱷᱚᱵ ᱫᱟᱲᱮᱭᱟᱜᱼᱟ᱾ ᱦᱚᱸ, ᱱᱚᱝᱠᱟ ᱢᱟᱱᱮ ᱢᱤᱫᱴᱟᱝ ᱧᱮᱞᱚᱜᱚᱜ ᱠᱟᱱᱟ᱾ ᱟᱪᱪᱷᱟ, ᱱᱚᱣᱟ ᱠᱷᱟᱴᱚ ᱢᱟᱪᱷᱟᱛᱮ ᱱᱤᱲᱚᱢᱚᱬᱤ ᱜᱚᱢᱠᱮ ᱟᱹᱵᱤᱱ ᱴᱷᱮᱱ ᱠᱷᱚᱱ ᱵᱟᱲᱟᱭ ᱥᱟᱱᱟ ᱞᱤᱧᱟ, ᱱᱚᱣᱟ ᱛᱤᱱᱟᱹᱜ ᱡᱚᱛᱷᱟᱛᱚᱜ ᱠᱟᱱᱟ? ᱫᱚ ᱱᱩᱠᱩ ᱵᱟᱵᱚ ᱵᱟᱯᱞᱟᱜᱼᱟ, ᱱᱩᱠᱩ ᱥᱟᱞᱟᱜ ᱵᱟᱞᱟ ᱥᱟᱠᱟ ᱠᱚᱵᱚ ᱵᱟᱹᱜᱤ ᱩᱛᱟᱹᱨᱟ᱾ ᱱᱚᱣᱟ ᱨᱮᱱᱟᱜ ᱫᱚ ᱢᱤᱫᱴᱟᱝ ᱩᱫᱟᱦᱚᱨᱚᱱ ᱞᱤᱧ ᱞᱟᱹᱭᱟ᱾ ᱱᱚᱣᱟ ᱜᱷᱚᱴᱚᱱᱟ ᱫᱚ ᱟᱞᱮ ᱥᱮᱫ ᱨᱮ ᱦᱩᱭ ᱟᱠᱟᱱᱟ᱾ ᱡᱚᱠᱷᱚᱱ ᱥᱮᱸᱜᱮᱞ ᱟᱹᱛᱩ ᱨᱤᱱᱤᱡ, ᱥᱮᱸᱜᱮᱞ ᱚᱵᱷᱤᱡᱟᱱ ᱚᱲᱟᱜ ᱨᱤᱱᱤᱡ ᱡᱚᱠᱷᱚᱱ ᱠᱩᱲᱤ, ᱢᱟᱱᱮ ᱵᱟᱹᱦᱩ ᱢᱤᱫᱴᱟᱝ ᱞᱮ ᱟᱹᱜᱩ ᱠᱮᱫᱮᱭᱟ, ᱟᱞᱮ ᱚᱱᱟᱨᱮ ᱟᱹᱰᱤ ᱡᱳᱨ ᱠᱚ ᱮᱴᱠᱮᱴᱚᱬᱮᱭᱮᱱᱟ᱾ ᱚᱱᱟᱨᱮ ᱟᱹᱰᱤ ᱜᱟᱱ ᱠᱮᱥ ᱠᱚ ᱦᱩᱭᱮᱱᱟ, ᱮᱢᱟᱱ ᱠᱚ ᱦᱩᱭᱮᱱᱟ᱾ ᱩᱱᱠᱩ ᱢᱟ ᱥᱚᱝᱵᱤᱫᱷᱟᱱ ᱪᱮᱛᱟᱱ ᱨᱮᱠᱚ ᱪᱟᱞᱟᱜᱼᱟ ᱛᱚ᱾ ᱦᱮᱸ᱾ ᱢᱩᱪᱟᱹᱫ ᱨᱮ ᱞᱟᱥᱴ ᱨᱮ ᱟᱞᱮᱭᱤᱡ ᱠᱚᱲᱟ ᱠᱚ ᱡᱤᱦᱚᱞ ᱦᱚᱪᱚ ᱠᱮᱫᱮ ᱛᱮ ᱩᱱᱤ ᱵᱮᱪᱟᱨᱟ ᱚᱠᱟ ᱫᱚᱥ ᱚᱠᱟ ᱠᱟᱨᱚᱱ ᱛᱮ ᱩᱱᱤ ᱫᱚ ᱡᱤᱦᱚᱞ ᱠᱷᱟᱱᱟ ᱨᱮᱜᱮ ᱵᱚᱸᱜᱟᱭᱮᱱᱟᱭ᱾ ᱟᱹᱰᱤ ᱱᱚᱣᱟ ᱫᱚ ᱫᱩᱠ ᱨᱮᱱᱟᱜ ᱠᱟᱛᱷᱟ ᱱᱚᱰᱮ ᱞᱤᱧ ᱞᱟᱹᱭ ᱠᱮᱜᱼᱟ᱾ ᱱᱚᱣᱟ ᱨᱮᱭᱟᱜ ᱮᱵᱷᱤᱰᱮᱱᱥ ᱫᱚ ᱢᱮᱱᱟᱜᱼᱟ ᱟᱹᱞᱤᱧ ᱴᱷᱮᱱ᱾ ᱢᱮᱱᱠᱷᱟᱱ ᱟᱵᱚ ᱵᱷᱚᱵᱮᱱ ᱵᱟᱹᱵᱩ ᱛᱟᱹᱠᱤᱱ ᱦᱚᱸᱠᱤᱱ ᱵᱟᱲᱟᱭ ᱜᱮᱭᱟ᱾ ᱛᱚᱵᱮ ᱱᱚᱜᱼᱚᱭ ᱡᱟᱦᱟᱸ ᱞᱮᱠᱟᱱᱟᱜ ᱠᱟᱛᱷᱟ ᱜᱷᱚᱴᱚᱱᱟ ᱦᱩᱭᱮᱱᱟ, ᱱᱚᱣᱟ ᱠᱟᱛᱷᱟ ᱠᱚ ᱪᱮᱛᱟᱱ ᱨᱮ ᱡᱚᱛᱚ ᱜᱮ ᱥᱮᱸᱜᱮᱞ ᱚᱵᱷᱤᱡᱟᱱ ᱪᱮᱛᱟᱱ ᱨᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚ, ᱱᱩᱠᱩ ᱨᱤᱱ ᱵᱟᱹᱦᱩ ᱠᱚ ᱪᱮ ᱱᱩᱠᱩ ᱨᱤᱱ ᱠᱩᱲᱤ ᱜᱤᱫᱽᱨᱟᱹ ᱠᱚ ᱟᱵᱚ ᱮᱴᱟᱜ ᱠᱚ ᱵᱷᱩᱞ ᱛᱮᱠᱚ ᱟᱹᱜᱩᱭᱮᱫ ᱠᱚᱣᱟ᱾ ᱡᱩᱫᱤ ᱠᱚ ᱟᱹᱜᱩ ᱟᱠᱟᱫ ᱠᱚ ᱠᱷᱟᱱ ᱟᱹᱰᱤ ᱞᱮᱠᱟᱱ ᱠᱮᱥ ᱢᱚᱠᱚᱨᱫᱚᱢᱟ ᱨᱮᱠᱚ ᱧᱩᱨᱩᱜ ᱠᱟᱱᱟ᱾ ᱚᱱᱟ ᱤᱫᱤ ᱠᱟᱛᱮ ᱱᱩᱠᱩ ᱡᱟᱦᱟᱸ ᱞᱮᱠᱟᱱ ᱥᱚᱢᱟᱡᱽ ᱠᱷᱚᱱ ᱮᱴᱟᱜ ᱨᱟᱭ ᱠᱚ ᱵᱟᱹᱜᱤᱭᱟᱫᱼᱟ, ᱱᱩᱠᱩ ᱫᱚ ᱡᱟᱦᱟᱸᱭ ᱟᱵᱚᱣᱟᱜ ᱥᱚᱢᱟᱡᱽ ᱠᱷᱚᱱ ᱠᱚ ᱵᱟᱹᱜᱤ ᱟᱠᱟᱫᱼᱟ, ᱩᱱᱠᱩ ᱫᱚ ᱱᱟᱦᱟᱜ ᱮᱴᱟᱜ ᱨᱟᱭ ᱠᱚ ᱪᱟᱞᱟᱣ ᱟᱠᱟᱱᱟ, ᱮᱴᱟᱜ ᱫᱷᱚᱨᱢᱚ ᱠᱚ ᱵᱚᱞᱚ ᱟᱠᱟᱱᱟ᱾ ᱮᱱᱠᱷᱟᱱ ᱩᱱᱠᱩ ᱫᱚᱠᱚ ᱮᱴᱟᱜ ᱫᱷᱚᱨᱚᱢ ᱠᱟᱱᱟ, ᱢᱮᱱᱮ ᱫᱚ ᱩᱱᱠᱩ ᱫᱚ ᱡᱟᱦᱟᱸ ᱞᱮᱠᱟ ᱟᱵᱚ ᱫᱚ ᱦᱟᱯᱲᱟᱢ ᱠᱚᱫᱚ ᱵᱷᱤᱛᱟᱹᱨ ᱨᱮ ᱦᱟᱺᱰᱤ ᱵᱚ ᱵᱚᱸᱜᱟ ᱟᱠᱚᱣᱟ, ᱱᱩᱠᱩ ᱫᱚ ᱵᱮᱨᱮᱞ ᱫᱟᱜ ᱢᱟᱱᱮ ᱫᱚ ᱦᱟᱺᱰᱤ ᱫᱚ ᱵᱟᱠᱚ ᱵᱚᱸᱜᱟ ᱟᱠᱚᱣᱟ᱾ ᱟᱵᱚ ᱫᱚ ᱵᱮᱨᱮᱞ ᱫᱟᱜ ᱫᱚ ᱜᱟᱹᱥᱤ ᱵᱩᱲᱦᱤ ᱛᱤᱱ ᱡᱚᱦᱚᱜ ᱱᱟᱦᱟᱜ ᱪᱷᱩᱛ ᱠᱚ ᱦᱩᱭᱮᱱᱟ, ᱪᱷᱩᱛ ᱦᱮᱡ ᱠᱟᱛᱮ ᱱᱟᱦᱟᱜ ᱚᱱᱟ ᱫᱩᱣᱟᱹᱨ ᱦᱟᱱᱟ ᱥᱟ ᱱᱚᱣᱟ ᱥᱟ ᱨᱮ ᱚᱱᱟ ᱵᱮᱨᱮᱞ ᱫᱟᱜ ᱠᱚ ᱵᱚᱸᱜᱟ ᱧᱚᱜ ᱦᱚᱪᱚᱭᱮᱭᱟ᱾ ᱱᱚᱣᱟ ᱫᱚ ᱟᱵᱚᱣᱟᱜ ᱚᱱᱟ ᱵᱮᱵᱚᱥᱛᱷᱟ ᱢᱮᱱᱟᱜᱼᱟ᱾ ᱟᱫᱚ ᱱᱩᱠᱩ ᱫᱚ ᱱᱚᱜᱼᱚ ᱱᱚᱝᱠᱟᱱ ᱠᱚ ᱠᱷᱟᱹᱛᱤᱨ ᱛᱮᱜᱮ ᱱᱩᱠᱩ ᱨᱮᱱ ᱠᱩᱲᱤ ᱠᱚ ᱤᱫᱤ ᱠᱟᱛᱮ ᱟᱨ ᱱᱩᱠᱩ ᱥᱟᱞᱟᱜ ᱥᱚᱝᱥᱟᱨ ᱫᱚ ᱱᱟᱦᱟᱜ ᱟᱸᱴ ᱜᱮᱭᱟ᱾ ᱚᱱᱟ ᱢᱮᱱᱛᱮ ᱛᱮᱦᱮᱧ ᱡᱟᱦᱟᱸ ᱞᱮᱠᱟ ᱵᱟᱵᱮᱱ ᱛᱤᱠᱤᱱ ᱠᱤᱱ ᱞᱟᱹᱭ ᱠᱮᱜᱼᱟ ᱡᱮ ᱱᱩᱠᱩ ᱫᱚ ᱡᱚᱛᱚᱣᱟᱜ ᱨᱮᱜᱮ ᱠᱚ ᱮᱴᱟᱜ ᱜᱮᱭᱟ, ᱥᱚᱢᱟᱡᱽ ᱠᱷᱚᱱ ᱦᱚᱸ, ᱫᱷᱚᱨᱚᱢ ᱠᱷᱚᱱ ᱦᱚᱸ, ᱨᱟᱭ ᱠᱷᱚᱱ ᱦᱚᱸ, ᱱᱩᱠᱩ ᱥᱟᱞᱟᱜ ᱵᱟᱝ ᱟᱱᱟᱱᱤᱭᱟᱹ, ᱵᱟᱝ ᱵᱟᱯᱞᱟᱜ ᱜᱮ ᱵᱮᱥᱟ, ᱪᱮ ᱱᱩᱠᱩ ᱫᱚ ᱡᱟᱝ ᱵᱟᱦᱟ ᱛᱩᱯᱩ ᱦᱚᱸ ᱱᱩᱠᱩᱣᱟᱜ ᱫᱚ ᱡᱚᱛᱷᱟᱛ ᱵᱟᱝ ᱠᱟᱱᱟ, ᱚᱱᱟ ᱛᱮᱜᱮ ᱜᱷᱟᱴ ᱯᱟᱨᱜᱟᱱᱟ ᱠᱚ ᱡᱚᱛᱚ ᱠᱚ ᱮᱥᱮᱫᱮᱫ ᱠᱚᱣᱟ᱾ ᱚᱱᱟᱛᱮ ᱱᱩᱠᱩ ᱫᱚ ᱱᱟᱦᱟᱜ ᱟᱠᱚ ᱟᱠᱚ ᱛᱮᱜᱮ, ᱮᱱᱟ ᱨᱮᱞᱤᱧ ᱢᱮᱱ ᱠᱮᱜᱼᱟ, ᱱᱩᱠᱩ ᱫᱚ ᱡᱚᱛᱚᱣᱟᱜ ᱠᱷᱚᱱ ᱠᱚ ᱥᱟᱦᱟ ᱤᱫᱤᱜ ᱠᱟᱱᱟ ᱟᱨ ᱟᱠᱚ ᱛᱮᱜᱮ ᱵᱟᱹᱲᱤᱡ ᱦᱚᱨ ᱠᱚ ᱪᱟᱞᱟᱜ ᱠᱟᱱᱟ᱾ ᱵᱟᱲᱟᱭ ᱵᱟᱲᱟᱭ ᱛᱩᱞᱩᱡ ᱛᱮᱜᱮ ᱛᱮᱦᱮᱧ ᱟᱠᱚᱣᱟᱜ ᱥᱚᱢᱟᱡᱽ ᱠᱷᱚᱱ ᱱᱟᱯᱟᱭ ᱥᱟᱱᱛᱟᱲ ᱥᱚᱢᱟᱡᱽ ᱢᱮᱱᱟᱜᱼᱟ, ᱵᱟᱠᱷᱟᱱ ᱫᱚ ᱟᱵᱚ ᱟᱹᱫᱤᱵᱟᱹᱥᱤ ᱥᱚᱢᱟᱡᱽ ᱵᱷᱤᱛᱨᱤ ᱨᱮ, ᱟᱹᱫᱤᱵᱟᱹᱥᱤ ᱵᱷᱤᱛᱨᱤ ᱨᱮᱠᱚ ᱛᱟᱦᱮᱸ ᱨᱮᱱᱟᱜ ᱠᱟᱛᱷᱟ, ᱱᱩᱠᱩ ᱫᱚ ᱱᱟᱦᱟᱜ ᱮᱴᱟᱜ ᱥᱮᱫ ᱠᱚ ᱪᱟᱞᱟᱜ ᱞᱟᱹᱜᱤᱫ᱾ ᱱᱩᱠᱩ ᱫᱚᱠᱚ ᱟᱫᱚᱜ ᱠᱟᱱᱟ, ᱱᱩᱠᱩ ᱫᱚᱠᱚ ᱵᱤᱵᱷᱨᱟᱱᱛᱚᱭᱮᱱᱟ᱾ ᱚᱱᱟᱛᱮ ᱱᱩᱠᱩ ᱥᱟᱞᱟᱜ ᱦᱟᱱᱟ ᱱᱤᱭᱟᱹ ᱦᱚᱨ ᱠᱚ ᱛᱟᱭᱚᱢ ᱫᱚ ᱟᱫᱮᱜᱼᱟ᱾ ᱦᱚᱨ ᱠᱚ ᱟᱫᱮᱨ ᱞᱮᱠᱟ ᱢᱤᱫᱴᱟᱝ ᱦᱩᱭᱩᱜ ᱠᱟᱱᱟ᱾ ᱟᱫᱚ ᱢᱟᱱᱮ ᱢᱤᱫ ᱡᱟᱦᱟᱸ ᱨᱮ ᱢᱤᱫᱴᱟᱝ ᱟᱹᱫᱤᱵᱟᱹᱥᱤ ᱢᱮᱱᱠᱷᱟᱱ ᱢᱤᱫᱴᱟᱝ ᱜᱚᱴ ᱮᱱᱟᱝ ᱜᱮ ᱟᱹᱫᱤᱵᱟᱹᱥᱤ, ᱢᱤᱫ ᱦᱚᱲ ᱮᱠᱞᱟ ᱛᱮᱫᱚ ᱟᱹᱫᱤᱵᱟᱹᱥᱤ ᱨᱮᱱᱟᱝ ᱡᱟᱦᱟᱸ ᱠᱨᱟᱭᱴᱮᱨᱤᱭᱟ ᱚᱱᱟ ᱦᱚᱸ ᱵᱟᱭ ᱯᱷᱩᱞᱯᱷᱤᱞ ᱫᱟᱲᱮᱭᱟᱜᱼᱟ᱾ ᱢᱮᱱᱠᱷᱟᱱ ᱚᱸᱰᱮ ᱠᱷᱚᱱ ᱱᱩᱠᱩ ᱠᱚ ᱥᱟᱦᱟᱜ ᱠᱟᱱᱟ, ᱜᱚᱴ ᱠᱷᱚᱱ ᱠᱚ ᱵᱷᱮᱜᱟᱨᱚᱜ ᱠᱟᱱ ᱞᱮᱠᱟ ᱢᱤᱫᱴᱟᱝ ᱦᱩᱭᱩᱜ ᱠᱟᱱᱟ᱾ ᱟᱨ ᱚᱱᱟ ᱞᱟᱹᱜᱤᱫ ᱜᱮ ᱱᱚᱣᱟ ᱠᱚ ᱢᱟᱱᱮ ᱟᱭᱤᱱ ᱞᱟᱜᱟᱣ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱟᱨ ᱚᱠᱛᱚ ᱵᱤᱱ ᱮᱢ ᱠᱮᱜᱼᱟ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱫᱚ ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱧᱮᱞ ᱠᱟᱛᱮ ᱠᱚ ᱵᱟᱲᱟᱭ ᱫᱟᱲᱮᱭᱟᱜᱼᱟ᱾ ᱢᱟ ᱢᱩᱪᱟᱹᱫ ᱨᱮ ᱥᱟᱱᱟᱢ ᱠᱚ ᱡᱚᱦᱟᱨ ᱜᱮ, ᱟᱹᱰᱤ ᱟᱹᱰᱤ ᱥᱟᱨᱦᱟᱣ ᱜᱚᱢᱠᱮ᱾ ᱡᱚᱦᱟᱨ, ᱡᱚᱦᱟᱨ᱾ ᱡᱚᱦᱟᱨ, ᱡᱚᱦᱟᱨ, ᱡᱚᱦᱟᱨ᱾